ᱥᱟᱱᱟᱢ ᱠᱚ ᱡᱚᱦᱟᱨ᱾ ᱥᱟᱱᱟᱢ ᱠᱷᱚᱱ ᱞᱟᱦᱟᱨᱮ ᱤᱥᱚᱨ ᱵᱟ ᱟᱹᱰᱤ ᱜᱩᱱ ᱢᱟᱱᱟᱣ ᱡᱚᱦᱟᱨ ᱤᱧ ᱮᱢᱟᱭ ᱠᱟᱱᱟ, ᱪᱮᱫᱟᱜ ᱡᱮ ᱜᱚᱴᱟ ᱦᱟᱯᱛᱟ ᱟᱵᱚ ᱥᱟᱶ ᱥᱚᱸᱜᱮ ᱛᱮ ᱛᱟᱦᱮᱸ ᱞᱮᱱᱟ ᱟᱨ ᱱᱤᱭᱟᱹ ᱥᱟᱵᱟᱛ ᱫᱤᱱ ᱨᱮ ᱱᱚᱰᱮ ᱟᱹᱜᱩ ᱥᱮᱴᱮᱨ ᱠᱟᱜ ᱵᱚᱱ ᱛᱮ ᱟᱹᱰᱤ ᱟᱹᱰᱤ ᱥᱟᱨᱦᱟᱣ᱾ ᱟᱨ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱟᱯᱮ ᱠᱚ ᱡᱚᱛᱚ ᱜᱚᱜᱚ ᱵᱟᱵᱟ ᱵᱚᱭᱦᱟ ᱢᱤᱥᱨᱟᱧ ᱟᱛᱟᱝ ᱟᱫᱮᱨᱮᱫ ᱯᱮᱭᱟ᱾ ᱫᱮᱞᱟ ᱱᱤᱭᱟᱹ ᱥᱟᱵᱟᱛ ᱥᱠᱩᱞ ᱯᱨᱳᱜᱨᱟᱢ ᱞᱟᱦᱟᱭ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱟᱫᱚ ᱫᱮᱞᱟ ᱱᱤᱭᱟᱹ ᱥᱟᱵᱟᱛ ᱥᱠᱩᱞ ᱯᱨᱳᱜᱨᱟᱢ ᱮᱦᱚᱵ ᱞᱟᱦᱟ ᱨᱮᱵᱚᱱ ᱠᱚᱭ ᱡᱚᱝᱟ᱾ ᱮ ᱟᱞᱮ ᱨᱮᱱ ᱥᱟᱱᱟᱢ ᱫᱟᱲᱮᱭᱟᱱ ᱡᱳᱨ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱤᱧ ᱮᱢᱟᱢ ᱠᱟᱱᱟ ᱵᱟᱵᱟ, ᱪᱮᱫᱟᱜ ᱡᱮ ᱟᱢ ᱫᱚ ᱡᱟᱱᱟᱢ ᱠᱷᱚᱡ ᱞᱟᱹᱭ ᱠᱟᱛᱮ ᱱᱤᱛ ᱫᱷᱟᱹᱵᱤᱡ ᱟᱹᱰᱤ ᱢᱚᱡᱽ ᱮᱢ ᱨᱩᱠᱷᱤᱭᱟᱹ ᱟᱨ ᱵᱟᱧᱪᱟᱣ ᱮᱢ ᱫᱚᱦᱚ ᱠᱚ ᱞᱮᱛᱮ ᱵᱟᱵᱟ, ᱟᱹᱰᱤ ᱟᱹᱰᱤ ᱥᱟᱨᱦᱟᱣ ᱤᱧ ᱮᱢᱟᱢ ᱠᱟᱱᱟ᱾ ᱟᱨ ᱱᱤᱭᱟᱹ ᱥᱚᱢᱚᱭ ᱵᱤᱥᱮᱥ ᱠᱟᱭᱛᱮ ᱤᱧ ᱠᱚᱭ ᱫᱟ ᱵᱟᱵᱟ, ᱚᱠᱟᱴᱟᱜ ᱫᱚ ᱱᱤᱭᱟᱹ ᱥᱟᱵᱟᱛ ᱥᱠᱩᱞ ᱯᱨᱳᱜᱨᱟᱢ ᱢᱮᱱᱟᱜ ᱛᱟᱞᱮᱭᱟ, ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ ᱵᱟᱵᱟ, ᱡᱟᱛᱮ ᱚᱠᱟ ᱠᱚ ᱟᱢ ᱨᱮᱱ ᱵᱮᱴᱟ ᱫᱟᱨᱟ ᱞᱮ ᱟᱸᱡᱚᱢᱟ, ᱟᱞᱮᱭᱟᱜ ᱢᱚᱱᱮ ᱚᱱᱛᱚᱨ ᱨᱮᱞᱮ ᱨᱮᱵᱮᱫ ᱫᱚᱦᱚ ᱫᱟᱲᱮᱭᱟᱜᱼᱟ ᱟᱨ ᱚᱱᱠᱟ ᱞᱮᱠᱟ ᱮᱴᱟᱜ ᱦᱚᱲ ᱠᱚᱦᱚᱸ ᱞᱮ ᱞᱟᱹᱭ ᱫᱟᱲᱮᱭᱟᱠᱚ ᱛᱮ ᱟᱢᱟᱜ ᱜᱮ ᱢᱟᱱ ᱟᱨ ᱢᱚᱦᱤᱢᱟ ᱦᱩᱭ ᱫᱟᱲᱮ ᱠᱚᱜ ᱢᱟ ᱵᱟᱵᱟ᱾ ᱱᱤᱭᱟᱹ ᱥᱟᱵᱟᱛ ᱥᱠᱩᱞ ᱨᱮ ᱵᱟᱵᱟ ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱟᱨ ᱪᱮᱫ ᱤᱧ ᱠᱚᱭᱟ, ᱠᱚᱭ ᱞᱟᱦᱟ ᱨᱮᱫᱚ ᱡᱚᱛᱚᱣᱟᱜ ᱜᱮᱢ ᱵᱟᱰᱟᱭ ᱜᱮᱭᱟ᱾ ᱱᱤᱭᱟᱹ ᱦᱚᱯᱚᱱ ᱱᱮᱦᱚᱨ ᱠᱚᱭ ᱡᱤᱣᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱮᱰᱟᱢ ᱯᱨᱤᱭᱟᱝᱠᱟ ᱠᱤᱥᱠᱩ ᱴᱷᱮᱱ ᱠᱷᱚᱱ᱾ ᱡᱚᱛᱚ ᱠᱚ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱫᱚ ᱵᱷᱟᱨᱚᱛ ᱫᱤᱥᱚᱢ ᱨᱮᱭᱟᱜ ᱚᱢᱨᱤᱛᱥᱚᱨ ᱡᱟᱭᱜᱟ ᱠᱷᱚᱱ ᱦᱤᱡᱩᱜ ᱠᱟᱱᱟ᱾ ᱟᱨ ᱛᱮᱦᱮᱧᱟᱜ ᱵᱚᱦᱚᱜ ᱠᱟᱛᱷᱟᱭ ᱢᱮᱱᱮᱫ ᱠᱟᱱᱟ, ᱚᱲᱟᱜ ᱨᱮ ᱠᱩᱞ᱾ ᱚᱞᱚᱜᱤᱡ ᱫᱚ ᱠᱟᱱᱟᱭ ᱥᱟᱢᱥᱚᱱ ᱜᱩᱞᱟᱢ ᱢᱟᱹᱥᱤ᱾ ᱜᱩᱞᱟᱢ ᱢᱟᱹᱥᱤ ᱫᱚ ᱤᱥᱚᱨ ᱵᱟᱵᱚᱫ ᱛᱮ ᱟᱹᱰᱤ ᱟᱸᱴ ᱵᱟᱰᱟᱭ ᱥᱟᱱᱟᱭᱮᱫᱮ ᱛᱟᱦᱮᱱᱟ᱾ ᱚᱱᱟ ᱤᱭᱟᱹᱛᱮ ᱩᱱᱤᱭᱟᱜ ᱢᱚᱱᱮ ᱨᱮ ᱟᱭᱢᱟ ᱠᱩᱠᱞᱤ ᱠᱚ ᱛᱟᱦᱮᱸ ᱠᱟᱱᱟ᱾ ᱟᱨ ᱠᱟᱹᱴᱤᱡ ᱠᱷᱚᱱ ᱜᱮ ᱱᱩᱭ ᱫᱚ ᱟᱡ ᱵᱟᱵᱟ ᱥᱚᱸᱜᱮ ᱦᱟᱸᱰᱮ ᱱᱟᱰᱮ ᱫᱮᱣᱟ ᱥᱮᱣᱟᱭ ᱞᱟᱹᱜᱤᱫ ᱮ ᱪᱟᱞᱟᱜ ᱠᱟᱱ ᱛᱟᱦᱮᱱᱟ᱾ ᱢᱮᱱᱠᱷᱟᱱ ᱨᱚᱵᱤᱵᱟᱨ ᱦᱤᱞᱳᱜ ᱫᱚ ᱟᱡ ᱵᱟᱵᱟ ᱛᱟᱹᱠᱤᱱ ᱡᱩᱫᱟᱹ ᱡᱩᱫᱟᱹ ᱜᱤᱨᱡᱟᱹ ᱚᱲᱟᱜ ᱛᱮᱠᱤᱱ ᱪᱟᱞᱟᱜ ᱠᱟᱱ ᱛᱟᱦᱮᱱᱟ᱾ ᱟᱨ ᱟᱡ ᱵᱟᱵᱟ ᱫᱚ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱚᱠᱟᱴᱟᱜ ᱫᱷᱚᱨᱚᱢᱤᱧ ᱯᱟᱸᱡᱟᱭᱟ᱾ ᱢᱮᱱᱠᱷᱟᱱ ᱩᱱᱤ ᱫᱚ ᱡᱤᱥᱩ ᱢᱟᱹᱥᱤ ᱨᱮᱜᱮ ᱡᱟᱹᱥᱛᱤ ᱫᱚᱭ ᱯᱟᱹᱛᱭᱟᱹᱜ ᱠᱟᱱ ᱛᱟᱦᱮᱱᱟ ᱟᱨ ᱚᱱᱟᱛᱮ ᱤᱥᱟᱹᱭ ᱫᱷᱚᱨᱚᱢ ᱜᱮ ᱯᱟᱸᱡᱟᱣᱟᱱᱮ ᱜᱚᱴᱟ ᱠᱮᱫᱟ᱾ ᱟᱨ ᱚᱱᱟᱛᱮ ᱚᱲᱟᱜ ᱨᱮᱜᱮ ᱜᱤᱨᱡᱟᱹᱜ ᱠᱚ ᱮᱦᱚᱵ ᱠᱮᱫᱟ᱾ ᱟᱫᱚ ᱱᱩᱭ ᱫᱚ ᱟᱹᱰᱤ ᱟᱸᱴ ᱡᱤᱥᱩ ᱢᱟᱹᱥᱤ ᱨᱮ ᱯᱟᱹᱛᱭᱟᱹᱜ ᱠᱟᱱ ᱛᱟᱦᱮᱱᱟ ᱟᱨ ᱟᱹᱰᱤ ᱟᱸᱴ ᱢᱚᱱᱮ ᱛᱟᱦᱮᱸ ᱠᱟᱱ ᱛᱟᱭᱟ ᱡᱮ ᱱᱩᱭ ᱫᱚ ᱡᱤᱥᱩ ᱧᱮᱞᱮ᱾ ᱟᱫᱚ ᱚᱱᱟᱛᱮ ᱡᱟᱣᱜᱮ ᱠᱚᱭᱮᱫ ᱛᱟᱦᱮᱱᱟ ᱠᱤ, "ᱯᱨᱚᱵᱷᱩ, ᱤᱧ ᱴᱷᱮᱡ ᱥᱚᱫᱚᱨᱚᱜ ᱢᱮ, ᱤᱧ ᱫᱚ ᱟᱢ ᱟᱹᱰᱤ ᱟᱸᱴ ᱧᱮᱧᱮᱞ ᱥᱟᱱᱟᱧ ᱠᱟᱱᱟ᱾" ᱟᱫᱚ ᱵᱟᱭᱵᱮᱞ ᱯᱟᱲᱦᱟᱜ ᱱᱩᱭ ᱫᱚ ᱟᱹᱰᱤ ᱟᱸᱴᱮ ᱠᱩᱥᱤᱭᱟᱜ ᱠᱟᱱ ᱛᱟᱦᱮᱱᱟ᱾ ᱚᱱᱟᱛᱮ ᱟᱛᱳ ᱠᱷᱚᱡ ᱵᱟᱦᱨᱮ ᱨᱮ ᱢᱤᱫᱴᱮᱱ ᱠᱟᱹᱴᱤᱡ ᱢᱟᱨᱟᱝ ᱮ ᱚᱲᱟᱜ ᱠᱮᱫᱟ᱾ ᱪᱮᱫᱟᱜ ᱡᱮ ᱟᱛᱳ ᱨᱮᱫᱚ ᱢᱤᱫᱴᱮᱡ ᱦᱚᱸ ᱤᱥᱟᱹᱭ ᱦᱚᱲ ᱵᱟᱠᱚ ᱛᱟᱦᱮᱸ ᱠᱟᱱᱟ, ᱚᱱᱟᱛᱮ ᱥᱟᱺᱜᱤᱧ ᱨᱮ ᱵᱟᱭᱵᱮᱞ ᱯᱟᱲᱦᱟᱜ ᱞᱟᱹᱜᱤᱫ ᱮ ᱚᱲᱟᱜ ᱠᱮᱫᱟ᱾ ᱟᱨ ᱚᱸᱰᱮ ᱯᱟᱲᱦᱟᱜ ᱠᱟᱱ ᱛᱟᱦᱮᱱᱟ᱾ ᱱᱩᱭ ᱫᱚ ᱟᱹᱰᱤ ᱫᱟᱭᱟᱣᱟᱱ ᱦᱚᱲᱮ ᱛᱟᱦᱮᱸ ᱠᱟᱱᱟ᱾ ᱟᱨ ᱢᱤᱫ ᱫᱚᱢ ᱢᱤᱫᱴᱮᱡ ᱟᱛᱳ ᱨᱮᱱ ᱦᱚᱲᱮ ᱨᱩᱣᱟᱹᱭᱮᱱ ᱠᱷᱟᱱ ᱱᱩᱭ ᱫᱚᱠᱚ ᱦᱚᱦᱚᱣᱟᱫᱮᱭᱟ ᱠᱚᱭ ᱡᱚᱝ ᱞᱟᱹᱜᱤᱫ, ᱟᱨ ᱱᱩᱭ ᱫᱚ ᱚᱸᱰᱮ ᱥᱮᱱ ᱠᱟᱛᱮ ᱮ ᱠᱚᱭ ᱠᱮᱫᱟ᱾ ᱟᱨ ᱛᱤᱨᱮ ᱠᱚᱭ ᱠᱮᱫ ᱠᱷᱟᱱ ᱩᱱᱤ ᱦᱚᱲ ᱫᱚᱭ ᱵᱩᱜᱤᱭᱮᱱᱟ᱾ ᱟᱨ ᱱᱚᱣᱟ ᱠᱚ ᱧᱮᱞ ᱠᱟᱛᱮ ᱟᱛᱳ ᱨᱮᱱ ᱦᱚᱲ ᱫᱚ ᱩᱱᱤ ᱫᱷᱚᱨᱚᱢ ᱦᱚᱲ ᱠᱚ ᱧᱩᱛᱩᱢ ᱠᱮᱫᱮᱭᱟ, ᱟᱨ ᱚᱱᱟ ᱟᱰᱮ ᱯᱟᱥᱮ ᱫᱚ ᱫᱷᱚᱨᱚᱢ ᱦᱚᱲ ᱢᱮᱱ ᱠᱟᱛᱮ ᱠᱚ ᱵᱟᱰᱟᱭ ᱠᱮᱫᱮᱭᱟ᱾ ᱟᱨ ᱱᱩᱭ ᱫᱚ ᱚᱱᱮ ᱟᱛᱳ ᱵᱟᱦᱨᱮ ᱨᱮ ᱠᱟᱹᱴᱤᱡ ᱢᱟᱨᱟᱝ ᱮ ᱚᱲᱟᱜ ᱟᱠᱟᱫ ᱛᱟᱦᱮᱸᱫ, ᱚᱸᱰᱮ ᱡᱟᱣᱜᱮ ᱵᱟᱭᱵᱮᱞᱮ ᱯᱟᱲᱦᱟᱜ ᱠᱟᱱ ᱛᱟᱦᱮᱱᱟ ᱟᱨ ᱫᱟᱱᱤᱭᱮᱞᱟᱜ ᱟᱨ ᱡᱚᱦᱚᱱ ᱥᱚᱫᱚᱨ ᱯᱩᱛᱷᱤ ᱟᱹᱰᱤ ᱟᱸᱴ ᱢᱚᱱᱮ ᱞᱟᱜᱟᱣ ᱠᱟᱛᱮ ᱯᱟᱲᱦᱟᱜ ᱠᱟᱱ ᱛᱟᱦᱮᱱᱟ᱾ ᱟᱨ ᱚᱸᱰᱮ ᱦᱚᱸ ᱯᱟᱲᱦᱟᱜ ᱠᱟᱱ ᱛᱟᱦᱮᱸ ᱡᱚᱠᱷᱮᱡ ᱩᱱᱤ ᱫᱚᱭ ᱠᱚᱭᱮᱫ ᱛᱟᱦᱮᱱᱟ ᱡᱮ, "ᱯᱨᱚᱵᱷᱩ, ᱤᱧ ᱫᱚ ᱟᱢ ᱧᱮᱧᱮᱞ ᱥᱟᱱᱟᱧ ᱠᱟᱱᱟ, ᱚᱱᱟᱛᱮ ᱤᱧ ᱴᱷᱮᱡ ᱥᱚᱫᱚᱨᱚᱜ ᱢᱮ᱾" ᱟᱨ ᱢᱤᱫ ᱫᱤᱱ ᱪᱮᱫ ᱱᱚᱝᱠᱟᱭ ᱠᱚᱭ ᱠᱮᱫᱟ ᱟᱨ ᱵᱟᱭᱵᱮᱞᱮ ᱯᱟᱲᱦᱟᱜ ᱠᱟᱱ ᱛᱟᱦᱮᱱᱟ᱾ ᱟᱫᱚ ᱟᱰᱮ ᱯᱟᱥᱮ ᱵᱩᱡᱷᱟᱹᱣ ᱠᱮᱫᱟ ᱩᱱᱤ ᱴᱷᱮᱡ ᱡᱟᱦᱟᱸᱭ ᱦᱮᱱᱟᱭᱟ᱾ ᱟᱫᱚ ᱛᱤᱨᱮ ᱪᱚᱴ ᱥᱮᱫ ᱮ ᱠᱚᱭᱚᱜ ᱠᱮᱫᱟ, ᱩᱱᱨᱮ ᱢᱤᱫᱴᱮᱱ ᱠᱩᱞ ᱮ ᱧᱮᱞ ᱧᱟᱢ ᱠᱮᱫᱮᱭᱟ᱾ ᱟᱨ ᱩᱱᱤ ᱠᱩᱞ ᱮ ᱧᱮᱞ ᱠᱮᱫᱮ ᱠᱷᱟᱡ ᱱᱩᱭ ᱫᱚ ᱟᱹᱰᱤ ᱟᱸᱴᱮ ᱵᱚᱛᱚᱨ ᱮᱱᱟ᱾ ᱟᱨ ᱤᱱᱟᱹ ᱵᱚᱛᱚᱨᱮᱱ ᱥᱟᱶ ᱜᱮ ᱢᱤᱫᱴᱮᱡ ᱟᱲᱟᱝ ᱮ ᱟᱸᱡᱚᱢ ᱠᱮᱫᱟ ᱟᱨ ᱢᱮᱛᱟᱭ ᱠᱟᱱᱟ, "ᱟᱞᱚᱢ ᱵᱚᱛᱚᱨᱚᱜᱼᱟ, ᱢᱟ ᱱᱩᱭ ᱡᱚᱴᱮᱫᱮᱢ᱾" ᱟᱫᱚ ᱱᱩᱭ ᱢᱮᱱ ᱠᱮᱫᱟ, "ᱵᱟᱝ, ᱤᱧ ᱫᱚ ᱵᱟᱹᱧ ᱡᱚᱴᱮᱫᱮᱭᱟ, ᱱᱩᱭ ᱴᱷᱮᱡ ᱤᱧ ᱥᱩᱨ ᱞᱮᱱ ᱠᱷᱟᱡ ᱤᱧ ᱫᱚᱭ ᱜᱚᱡᱮᱧᱟ᱾" ᱟᱫᱚ ᱚᱱᱟ ᱟᱲᱟᱝ ᱟᱨᱦᱚᱸᱭ ᱢᱮᱛᱟᱭ ᱠᱟᱱᱟ, "ᱵᱟᱝ, ᱵᱟᱭ ᱜᱚᱡ ᱢᱮᱭᱟ, ᱟᱢ ᱫᱚ ᱵᱚᱦᱚᱜ ᱠᱷᱚᱡ ᱪᱟᱲᱵᱚᱝ ᱦᱟᱹᱵᱤᱡ ᱡᱚᱴᱮᱫᱮᱢ᱾" ᱟᱨ ᱩᱱᱤ ᱫᱚᱭ ᱛᱷᱟᱨ ᱛᱷᱟᱨᱟᱣ ᱛᱮ ᱪᱟᱞᱟᱣ ᱮᱱᱟ ᱟᱨ ᱩᱱᱤ ᱠᱩᱞ ᱫᱚ ᱵᱚᱦᱚᱜ ᱠᱷᱚᱡ ᱪᱟᱲᱵᱚᱝ ᱦᱟᱹᱵᱤᱡ ᱮ ᱥᱟᱵ ᱠᱮᱫᱮᱭᱟ᱾ ᱟᱨ ᱤᱱᱟᱹ ᱛᱟᱭᱚᱢ ᱱᱩᱭ ᱠᱩᱞ ᱫᱚ ᱚᱸᱰᱮ ᱠᱷᱚᱱ ᱵᱟᱦᱨᱮ ᱛᱮ ᱩᱰᱩᱠ ᱮᱱᱟ ᱟᱨ ᱵᱟᱦᱨᱮ ᱨᱮᱭᱟᱜ ᱫᱷᱩᱲᱤ ᱠᱚ ᱚᱴᱟᱝ ᱠᱟᱛᱮ ᱮ ᱪᱟᱞᱟᱣ ᱮᱱᱟ᱾ ᱟᱨ ᱤᱱᱟᱹ ᱛᱟᱭᱚᱢ ᱱᱩᱭ ᱫᱚ ᱵᱟᱭᱵᱮᱞ ᱯᱟᱲᱦᱟᱜ ᱮ ᱫᱷᱩᱨᱟᱹᱣ ᱮᱱᱟ᱾ ᱟᱨᱮ ᱯᱟᱲᱦᱟᱜ ᱠᱟᱱ ᱛᱟᱦᱮᱱᱟ ᱡᱚᱦᱚᱱ ᱥᱚᱫᱚᱨ 5:5᱾ ᱚᱸᱰᱮ ᱧᱮᱞᱮᱫ ᱛᱟᱦᱮᱱᱟ ᱠᱤ ᱭᱟᱹᱦᱩᱫᱟ ᱠᱚᱨᱮᱱ ᱠᱩᱞ᱾ ᱟᱨ ᱱᱚᱣᱟ ᱯᱟᱲᱦᱟᱣ ᱠᱟᱛᱮ ᱩᱱᱤ ᱫᱚ ᱟᱹᱰᱤ ᱟᱸᱴᱮ ᱵᱚᱛᱚᱨᱚᱜ ᱠᱟᱱ ᱛᱟᱦᱮᱱᱟ, ᱢᱮᱱᱠᱷᱟᱱ ᱩᱱᱤ ᱠᱩᱞᱮ ᱡᱚᱴᱮᱫ ᱠᱮᱫᱮᱭᱟ ᱵᱚᱦᱚᱜ ᱠᱷᱚᱡ ᱪᱟᱲᱵᱚᱝ ᱦᱟᱹᱵᱤᱡ, ᱟᱨ ᱩᱱᱤ ᱠᱩᱞ ᱫᱚ ᱫᱷᱩᱲᱤ ᱰᱤᱜᱽᱞᱟᱹᱣ ᱠᱟᱛᱮ ᱚᱸᱰᱮ ᱠᱷᱚᱱᱮ ᱩᱰᱩᱠ ᱪᱟᱞᱟᱣ ᱮᱱᱟ᱾ ᱟᱨ ᱱᱩᱭ ᱫᱚ ᱵᱟᱭᱵᱮᱞ ᱯᱟᱲᱦᱟᱜ ᱮ ᱮᱦᱚᱵ ᱠᱮᱫᱟ᱾ ᱟᱫᱚ ᱥᱮᱛᱟᱜ ᱮᱱ ᱠᱷᱟᱱ ᱢᱤᱫᱴᱮᱱ ᱜᱚᱜᱚ ᱦᱚᱲ ᱩᱱᱤ ᱞᱟᱹᱜᱤᱫ ᱡᱚᱢᱟᱜ ᱮ ᱟᱹᱜᱩᱭᱮᱫ ᱛᱟᱦᱮᱱᱟ᱾ ᱟᱨ ᱛᱤᱨᱮ ᱩᱱᱤᱭᱟᱜ ᱫᱩᱣᱟᱹᱨ ᱴᱷᱮᱱᱮ ᱥᱚᱫᱚᱨ ᱮᱱᱟ, ᱩᱱᱤ ᱫᱚ ᱠᱩᱞᱟᱜ ᱯᱟᱸᱡᱟᱭ ᱧᱮᱞ ᱠᱮᱫᱟ᱾ ᱟᱨ ᱱᱚᱣᱟ ᱯᱟᱸᱡᱟ ᱧᱮᱞ ᱠᱟᱛᱮ ᱩᱱᱤ ᱟᱭᱳ ᱦᱚᱲ ᱫᱚ ᱟᱹᱰᱤ ᱟᱸᱴᱮ ᱵᱚᱛᱚᱨ ᱮᱱᱟ ᱟᱨ ᱡᱚᱢᱟᱜ ᱮ ᱵᱟᱹᱜᱤ ᱦᱚᱴᱚ ᱟᱫᱟ ᱟᱨ ᱟᱛᱳ ᱛᱮ ᱧᱤᱨ ᱨᱩᱣᱟᱹᱲ ᱮᱱᱟ᱾ ᱟᱨ ᱡᱚᱛᱚ ᱦᱚᱲ ᱨᱟᱜ ᱨᱟᱜ ᱛᱮ ᱞᱟᱹᱭᱟᱫ ᱠᱚᱣᱟ ᱡᱮ ᱩᱱᱤ ᱫᱷᱚᱨᱚᱢ ᱦᱚᱲ ᱫᱚᱠᱚ ᱜᱚᱡ ᱠᱮᱫᱮᱭᱟ, ᱩᱱᱤ ᱫᱚᱭ ᱜᱚᱡ ᱮᱱᱟ᱾ ᱟᱨ ᱱᱚᱣᱟ ᱟᱸᱡᱚᱢ ᱠᱟᱛᱮ ᱟᱛᱳ ᱨᱮᱱ ᱦᱚᱲ ᱫᱚᱠᱚ ᱫᱟᱹᱲ ᱟᱹᱜᱩ ᱠᱮᱫᱟ ᱩᱱᱤ ᱧᱮᱞᱮ ᱞᱟᱹᱜᱤᱫ᱾ ᱟᱨ ᱛᱤᱱ ᱨᱮᱠᱚ ᱥᱮᱴᱮᱨ ᱮᱱᱟ ᱩᱱᱤᱭᱟᱜ ᱫᱩᱣᱟᱹᱨ ᱴᱷᱮᱱ ᱟᱨ ᱠᱚ ᱩᱭᱩᱝ ᱠᱮᱫᱟ, ᱠᱚ ᱧᱮᱞ ᱠᱮᱫᱮ, ᱩᱱᱤ ᱢᱟ ᱫᱩᱲᱩᱵ ᱠᱟᱛᱮ ᱵᱟᱭᱵᱮᱞᱮ ᱯᱟᱲᱦᱟᱜ ᱠᱟᱱ᱾ ᱟᱹᱰᱤ ᱛᱮᱫ ᱠᱚ ᱦᱟᱦᱟᱲᱟᱭᱮᱱᱟ ᱟᱨ ᱠᱚ ᱠᱩᱞᱤ ᱠᱮᱫᱮᱭᱟ ᱡᱮ, "ᱟᱢ ᱫᱚ ᱪᱤᱠᱟᱛᱮ ᱱᱤᱛ ᱫᱷᱟᱹᱵᱤᱡ ᱡᱤᱣᱮᱫ ᱢᱮᱱᱟᱢᱟ?" ᱩᱱᱠᱩ ᱫᱚ ᱟᱹᱰᱤ ᱟᱸᱴ ᱠᱚ ᱦᱟᱦᱟᱲᱟᱭᱮᱱᱟ ᱟᱨ ᱠᱚ ᱯᱟᱹᱛᱭᱟᱹᱣ ᱮᱱᱟ ᱡᱮ ᱱᱩᱭ ᱫᱚ ᱡᱤᱥᱩ ᱢᱟᱹᱥᱤ ᱜᱮ ᱵᱟᱧᱪᱟᱣ ᱟᱠᱟᱫᱮᱭᱟ᱾ ᱟᱨ ᱚᱱᱟᱛᱮ ᱩᱱᱠᱩ ᱦᱚᱸ ᱟᱹᱰᱤ ᱟᱸᱴ ᱡᱤᱥᱩ ᱢᱟᱹᱥᱤ ᱵᱟᱨᱮ ᱵᱟᱰᱟᱭ ᱥᱟᱱᱟ ᱠᱮᱫ ᱠᱚᱣᱟ ᱟᱨ ᱩᱱᱤ ᱫᱚ ᱞᱟᱹᱭᱟᱫ ᱠᱚᱣᱟ᱾ ᱟᱨ ᱱᱚᱝᱠᱟᱛᱮ ᱚᱸᱰᱮ ᱫᱚ ᱟᱹᱰᱤ ᱟᱭᱢᱟ ᱦᱚᱲ ᱡᱤᱥᱩ ᱨᱮᱠᱚ ᱯᱟᱹᱛᱭᱟᱹᱣ ᱮᱱᱟ᱾ ᱟᱨ ᱱᱩᱭ ᱜᱩᱞᱟᱢ ᱫᱚ ᱚᱸᱰᱮ ᱢᱤᱫᱴᱮᱡ ᱥᱮᱵᱷᱮᱱ ᱰᱮ ᱮᱰᱵᱷᱮᱱᱴᱤᱥ ᱯᱟᱫᱽᱨᱤᱭᱮ ᱵᱮᱱᱟᱣ ᱮᱱᱟ᱾ ᱟᱨ ᱱᱚᱣᱟ ᱫᱚ ᱵᱷᱟᱨᱚᱛ ᱫᱤᱥᱚᱢ ᱨᱮᱭᱟᱜ ᱫᱷᱟᱨᱟᱢ ᱠᱚᱴᱟ ᱵᱟᱜᱟ ᱧᱩᱛᱩᱢᱟᱱ ᱡᱟᱭᱜᱟ ᱠᱟᱱᱟ᱾ ᱟᱨ ᱱᱩᱭ ᱨᱮᱱ ᱫᱚ ᱯᱟᱸᱪᱴᱤ ᱠᱚᱲᱟ ᱟᱨ ᱵᱟᱨᱭᱟ ᱠᱩᱲᱤ ᱦᱮᱱᱟᱜ ᱠᱤᱱ ᱛᱟᱭᱟ᱾ ᱟᱨ ᱱᱩᱭ ᱫᱚ 90 ᱥᱟᱞ ᱩᱢᱮᱨ ᱨᱮ ᱜᱚᱡ ᱮᱱᱟ᱾ ᱟᱨ ᱛᱤᱱ ᱨᱮ ᱜᱚᱡ ᱮᱱ ᱠᱷᱟᱱ ᱩᱱᱤ ᱨᱮᱱ ᱡᱚᱛᱚ ᱠᱷᱚᱡ ᱠᱟᱹᱴᱤᱡ ᱠᱚᱲᱟ ᱥᱟᱢᱥᱚᱱ, ᱩᱱᱤ ᱫᱚ ᱱᱚᱣᱟ ᱠᱟᱹᱦᱱᱤ ᱞᱟᱹᱭ ᱠᱟᱛᱮ ᱦᱚᱲ ᱠᱚ ᱡᱤᱥᱩ ᱴᱷᱮᱱᱮ ᱟᱹᱜᱩ ᱠᱮᱫ ᱠᱚᱣᱟ᱾ ᱟᱨ ᱱᱚᱣᱟ ᱠᱟᱹᱦᱱᱤ ᱟᱸᱡᱚᱢ ᱠᱟᱛᱮ ᱚᱱᱟ ᱟᱛᱳ ᱨᱮᱫᱚ ᱟᱹᱰᱤ ᱩᱛᱟᱹᱨ ᱦᱚᱲ ᱵᱤᱥᱣᱟᱹᱥᱤ ᱠᱚ ᱵᱮᱱᱟᱣ ᱮᱱᱟ᱾ ᱟᱨ ᱚᱸᱰᱮ ᱢᱤᱫᱴᱮᱱ ᱜᱤᱨᱡᱟᱹ ᱚᱲᱟᱜ ᱵᱮᱱᱟᱜᱼᱟ᱾ ᱟᱫᱚ ᱚᱱᱟ ᱤᱭᱟᱹᱛᱮ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱢᱨᱤᱛᱥᱚᱨ ᱛᱮ ᱪᱟᱞᱟᱜᱼᱟ ᱟᱨ ᱚᱸᱰᱮ ᱢᱤᱫᱴᱮᱱ ᱜᱤᱨᱡᱟᱹ ᱚᱲᱟᱜ ᱵᱮᱱᱟᱜᱼᱟ᱾ ᱟᱫᱚ ᱫᱮ ᱫᱮᱞᱟ ᱡᱚᱛᱚ ᱦᱚᱲ ᱵᱟᱹᱲᱛᱤ ᱥᱮ ᱵᱟᱹᱲᱛᱤ ᱫᱟᱱ ᱵᱚᱱ ᱟᱹᱜᱩᱭ ᱟᱨ ᱩᱱᱠᱩ ᱵᱚᱱ ᱜᱚᱲᱚ ᱫᱟᱲᱮᱭᱟᱠᱚ᱾ ᱥᱟᱱᱟᱢ ᱠᱚ ᱡᱚᱦᱟᱨ᱾ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱞᱮᱥᱚᱱ ᱨᱮᱧ ᱟᱛᱟᱝ ᱫᱟᱨᱟᱢᱮᱫ ᱯᱮᱭᱟ᱾ ᱟᱨ ᱢᱮᱱᱟᱜ ᱠᱚᱣᱟ ᱛᱤᱧ ᱟᱵᱚ ᱥᱚᱸᱜᱮ ᱛᱮ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱮᱱᱟᱭᱟ ᱢᱟᱦᱟᱥᱚᱭ ᱡᱩᱱᱟᱥ ᱢᱟᱨᱟᱱᱰᱤ ᱟᱨ ᱢᱮᱱᱟᱭᱟ ᱢᱟᱦᱟᱥᱚᱭ ᱵᱤᱧᱡᱩ ᱢᱩᱨᱢᱩ᱾ ᱟᱯᱮ ᱦᱚᱸ ᱱᱤᱭᱟᱹ ᱥᱟᱵᱟᱫ ᱞᱮᱥᱚᱱ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱟᱫᱚ ᱵᱚᱱ ᱠᱚᱭ ᱡᱚᱝᱟ᱾ ᱫᱮᱞᱟ ᱵᱚᱱ ᱛᱩᱢᱵᱩᱫᱚᱜᱼᱟ᱾ ᱮ ᱟᱞᱮ ᱨᱮᱱ ᱪᱚᱴ ᱥᱮᱨᱢᱟ ᱨᱮᱱ ᱢᱮᱱᱟᱢᱤᱡ ᱫᱟᱭᱟᱜ ᱵᱟᱵᱟ, ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱱᱤᱭᱟᱹ ᱥᱟᱵᱟᱫ ᱫᱤᱱᱮᱢ ᱧᱮᱞ ᱛᱤᱭᱟᱹᱜ ᱦᱚᱪᱚ ᱟᱠᱟᱫ ᱞᱮ ᱞᱟᱹᱜᱤᱫ ᱛᱮ᱾ ᱟᱨ ᱱᱤᱭᱟᱹ ᱚᱠᱛᱮ ᱨᱮ ᱟᱞᱮ ᱟᱢ ᱥᱩᱨ ᱨᱮᱞᱮ ᱦᱮᱡ ᱟᱠᱟᱱᱟ᱾ ᱫᱮ ᱟᱞᱮ ᱡᱚᱛᱚ ᱠᱚ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱟᱨ ᱚᱱᱠᱟᱛᱮ ᱡᱮᱢᱚᱱ ᱟᱢ ᱥᱩᱨ ᱨᱮᱞᱮ ᱦᱤᱡᱩᱜ᱾ ᱟᱨ ᱛᱤᱱᱟᱹᱜ ᱠᱚ ᱟᱸᱡᱚᱢᱮᱫ ᱠᱟᱱ ᱥᱮ ᱠᱚ ᱧᱮᱞᱮᱫ ᱠᱟᱱ, ᱩᱱᱠᱩ ᱡᱚᱛᱚ ᱦᱚᱲ ᱥᱚᱸᱜᱮ ᱛᱮ ᱦᱩᱭᱩᱜ ᱢᱮ, ᱟᱨ ᱵᱩᱡᱷᱟᱹᱱᱛᱟᱨ ᱥᱚᱠᱛᱤ ᱮᱢᱟᱣᱟᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ, ᱟᱨ ᱚᱱᱠᱟᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢ ᱢᱟ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱠᱟᱹᱨᱤᱜᱚᱞ ᱟᱨ ᱵᱤᱜᱽᱭᱟᱱ ᱨᱮ ᱪᱮᱪᱮᱫᱟᱜ᱾ ᱟᱨ ᱫᱤᱥᱟᱹ ᱠᱟᱹᱞᱤ ᱫᱚ ᱚᱞ ᱟᱠᱟᱱᱟ ᱥᱮᱨᱮᱧ ᱠᱚ 19 ᱨᱮᱭᱟᱜ 1 ᱨᱮ᱾ ᱟᱫᱚ ᱫᱮᱞᱟ ᱵᱚᱱ ᱯᱟᱲᱦᱟᱜᱼᱟ᱾ ᱱᱚᱝᱠᱟᱭ ᱢᱮᱱᱮᱫ ᱠᱟᱱᱟ, ᱥᱮᱨᱢᱟ ᱠᱚ ᱫᱚ ᱤᱥᱚᱨᱟᱜ ᱴᱷᱚᱱᱚᱠ ᱠᱚ ᱥᱚᱫᱚᱨ ᱮᱫᱟ, ᱟᱨ ᱯᱟᱥᱱᱟᱣ ᱠᱚ ᱫᱚ ᱩᱱᱤᱭᱟᱜ ᱛᱤ ᱨᱮᱭᱟᱜ ᱠᱟᱹᱢᱤ ᱠᱚ ᱡᱟᱹᱦᱤᱨ ᱮᱫᱟ᱾ ᱥᱟᱹᱨᱤᱜᱮ, ᱛᱤᱱᱟᱹᱜ ᱵᱚᱱ ᱠᱚᱭᱚᱜ ᱞᱮᱠᱷᱟᱡ, ᱱᱚᱣᱟ ᱫᱷᱟᱹᱨᱛᱤ ᱨᱮᱱᱟᱜ ᱡᱤᱱᱤᱥ ᱵᱚᱱ ᱧᱮᱞ ᱞᱮᱠᱷᱟᱱ, ᱡᱚᱛᱚ ᱡᱤᱱᱤᱥ ᱨᱮᱜᱮ ᱵᱚᱱ ᱧᱮᱞᱟ ᱡᱮ ᱤᱥᱚᱨᱟᱜ ᱜᱮ ᱴᱷᱚᱱᱚᱠ ᱥᱚᱫᱚᱨᱚᱜ ᱠᱟᱱᱟ ᱟᱨ ᱩᱱᱤᱭᱟᱜ ᱠᱟᱹᱢᱤ ᱠᱚᱜᱮ ᱠᱚ ᱡᱟᱹᱦᱤᱨᱮᱫ ᱠᱟᱱᱟ, ᱛᱤᱱᱟᱹᱜ ᱵᱚᱱ ᱧᱮᱞᱟ᱾ ᱟᱫᱚ ᱫᱮᱞᱟ ᱱᱤᱛᱚᱜ ᱱᱚᱣᱟ ᱠᱚ ᱦᱩᱫᱤᱥ ᱠᱟᱛᱮ ᱟᱵᱚ ᱞᱟᱦᱟ ᱥᱮᱫ ᱵᱚᱱ ᱪᱟᱞᱟᱜᱼᱟ ᱱᱚᱣᱟ ᱥᱟᱵᱟᱛ ᱞᱮᱥᱚᱱ ᱨᱮ᱾ ᱟᱫᱚ ᱱᱤᱭᱟᱹ ᱚᱠᱛᱮ ᱨᱮ ᱨᱚᱵᱤᱵᱟᱨᱟᱜ ᱯᱟᱴ ᱨᱮᱵᱚᱱ ᱧᱮᱞᱟ᱾ ᱱᱮᱰᱮᱱᱟᱜ ᱵᱚᱦᱚᱜ ᱠᱟᱛᱷᱟ ᱫᱚ ᱱᱚᱝᱠᱟᱭ ᱢᱮᱱᱮᱫ ᱠᱟᱱᱟ, ᱮᱠᱮᱱ ᱯᱨᱚᱵᱷᱩ ᱜᱮ, ᱮᱠᱮᱱ ᱯᱨᱚᱵᱷᱩ ᱜᱮ᱾ ᱟᱫᱚ ᱫᱷᱟᱹᱨᱛᱤ ᱨᱮ ᱛᱤᱱᱟᱹᱜ ᱵᱚᱱ ᱧᱮᱞᱮᱫ ᱠᱟᱱ, ᱪᱮᱫ ᱱᱚᱣᱟ ᱫᱚ ᱮᱠᱮᱱ ᱯᱨᱚᱵᱷᱩ ᱜᱮ ᱥᱤᱨᱡᱟᱹᱣ ᱠᱟᱫᱟ? ᱟᱫᱚ ᱟᱵᱚ ᱛᱟᱞᱟᱨᱮ ᱢᱟᱱᱚᱛᱟᱱ ᱯᱟᱥᱴᱚᱨ ᱥᱩᱡᱚᱞ ᱱᱚᱣᱟ ᱥᱚᱢᱚᱭᱤᱧ ᱮᱢᱟᱭ ᱠᱟᱱᱟ, ᱟᱫᱚ ᱩᱱᱤ ᱞᱟᱹᱭ ᱵᱩᱡᱷᱟᱹᱣ ᱵᱚᱱᱟ᱾ ᱥᱟᱹᱨᱤᱜᱮ ᱟᱹᱰᱤ ᱵᱤᱥᱮᱥᱟᱜ ᱵᱤᱥᱚᱭ ᱵᱚᱱ ᱪᱮᱫᱟ ᱱᱤᱭᱟᱹ ᱦᱟᱯᱛᱟ ᱫᱚ, ᱠᱟᱹᱨᱤᱜᱚᱞ ᱟᱨ ᱵᱤᱜᱽᱜᱟᱱ ᱨᱮ ᱪᱮᱪᱮᱫᱟᱜ ᱠᱚ᱾ ᱟᱨ ᱡᱮᱞᱮᱠᱟ ᱵᱚᱱ ᱧᱮᱞ ᱞᱮᱠᱷᱟᱡ ᱵᱟᱭᱵᱮᱞ ᱟᱫᱷᱟᱨ ᱛᱮ, ᱥᱟᱱᱟᱢᱟᱜ ᱨᱮᱱ ᱪᱮᱪᱮᱫᱟᱜ ᱥᱮ ᱟᱹᱠᱤᱞ ᱫᱚ ᱤᱥᱚᱨ ᱟᱡ ᱛᱮᱫ ᱠᱟᱱ ᱜᱮᱭᱟᱭ᱾ ᱱᱚᱰᱮ ᱵᱚᱱ ᱧᱮᱞ ᱫᱟᱲᱮᱭᱟᱜᱼᱟ, ᱪᱮᱪᱮᱫᱟᱜ ᱛᱤᱱᱟᱹᱜ ᱵᱚᱱ ᱜᱟᱞᱢᱟᱨᱟᱜ ᱠᱷᱟᱡ, ᱱᱚᱣᱟ ᱫᱷᱟᱹᱨᱛᱤ ᱨᱮᱭᱟᱜ ᱞᱮᱠᱟᱛᱮ ᱢᱮᱱᱮᱫ ᱠᱟᱱᱟᱭ ᱠᱟᱹᱨᱤᱜᱚᱞ ᱥᱮ ᱵᱤᱜᱽᱜᱟᱱ ᱨᱮ ᱟᱹᱰᱤ ᱵᱤᱥᱮᱥ ᱜᱮᱭᱟ ᱪᱮᱪᱮᱫᱟᱜ ᱫᱚ᱾ ᱠᱚᱞᱮᱡᱽ ᱵᱚᱱ ᱧᱮᱞ ᱥᱮ ᱤᱭᱩᱱᱤᱵᱷᱟᱨᱥᱤᱴᱤ ᱵᱚᱱ ᱧᱮᱞ, ᱥᱟᱱᱟᱢ ᱱᱚᱜᱼᱚ ᱱᱚᱣᱟ ᱵᱤᱵᱷᱟᱜᱽ ᱨᱮᱜᱮ ᱠᱚ ᱪᱮᱫ ᱮᱫ ᱠᱟᱱᱟ, ᱠᱟᱹᱨᱤᱜᱚᱞ ᱥᱮ ᱟᱨ ᱵᱤᱜᱽᱜᱟᱱ ᱥᱮ ᱟᱨ ᱮᱴᱟᱜ ᱮᱴᱟᱜ ᱟᱭᱢᱟ ᱵᱤᱵᱷᱟᱜᱽ ᱦᱮᱱᱟᱜᱼᱟ ᱚᱱᱠᱟᱱᱟᱜ᱾ ᱢᱮᱱᱠᱷᱟᱱ ᱟᱵᱚ ᱵᱚᱱ ᱜᱟᱞᱢᱟᱨᱟᱜ ᱠᱟᱱ ᱵᱟᱭᱵᱮᱞ ᱟᱫᱷᱟᱨ ᱛᱮ, ᱢᱮᱱᱮᱫ ᱠᱟᱱᱟ ᱛᱤᱱᱨᱮ ᱵᱟᱭᱵᱮᱞ ᱟᱫᱷᱟᱨ ᱛᱮᱵᱚᱱ ᱪᱟᱞᱟᱜ ᱠᱷᱟᱡ ᱟᱵᱚ ᱱᱚᱣᱟ ᱠᱟᱹᱨᱤᱜᱚᱞ ᱥᱮ ᱵᱤᱜᱽᱜᱟᱱ ᱵᱟᱵᱚᱫ ᱛᱮ, ᱚᱱᱟ ᱨᱮᱭᱟᱜ ᱟᱥᱚᱞ ᱢᱩᱞ ᱛᱮᱫᱚ ᱤᱥᱚᱨ ᱠᱟᱱ ᱜᱮᱭᱟᱭ᱾ ᱟᱨ ᱥᱚᱥᱛᱟ ᱵᱚᱱ ᱧᱮᱞ ᱠᱷᱟᱡ ᱪᱮᱪᱮᱫᱟᱜ ᱠᱚ ᱥᱮ ᱛᱤᱱᱟᱹᱜ ᱚᱱᱩᱥᱟᱥᱚᱱ ᱥᱮ ᱰᱤᱥᱤᱯᱞᱤᱱ ᱵᱚᱱ ᱢᱮᱱ ᱠᱮ, ᱱᱚᱣᱟ ᱵᱟᱭᱵᱮᱞ ᱨᱮᱭᱟᱜ ᱵᱟᱝ ᱠᱟᱛᱮ ᱡᱩᱫᱤ ᱵᱚᱱ ᱪᱟᱞᱟᱜ ᱠᱷᱟᱡ ᱫᱷᱟᱹᱨᱛᱤ ᱞᱮᱠᱟᱛᱮ ᱫᱚ ᱯᱟᱥᱮᱡ ᱚᱱᱟ ᱤᱥᱚᱨᱟᱜ ᱥᱤᱨᱡᱚᱱ ᱥᱮ ᱩᱱᱤᱭᱟᱜ ᱠᱟᱹᱢᱤ ᱠᱷᱚᱱ ᱵᱚᱱ ᱫᱷᱟᱸᱡᱮᱲᱚᱜᱼᱟ᱾ ᱟᱨ ᱚᱱᱟᱛᱮ ᱞᱮᱠ ᱠᱟᱱᱟ ᱡᱮ ᱤᱥᱚᱨᱟᱜ ᱚᱠᱟᱴᱟᱜ ᱥᱤᱨᱡᱚᱱ ᱠᱟᱱ ᱥᱮ ᱤᱥᱚᱨᱟᱜ ᱚᱠᱟᱴᱟᱜ ᱱᱮᱣ ᱠᱟᱱ ᱪᱤᱪᱤᱫᱟᱜ ᱨᱮᱭᱟᱜ, ᱚᱱᱟ ᱨᱮᱜᱮ ᱵᱚᱱ ᱛᱟᱦᱮᱱ᱾ ᱢᱮᱱᱮᱫ ᱠᱟᱱᱟ ᱤᱥᱚᱨ ᱫᱚ ᱱᱚᱣᱟ ᱫᱷᱟᱹᱨᱛᱤ ᱵᱮᱱᱟᱣ ᱠᱮᱫᱟ, ᱤᱱᱟᱹ ᱠᱟᱛᱮ ᱫᱚ ᱢᱟᱱᱣᱟ ᱪᱤᱠᱟ ᱵᱮᱵᱟᱛᱟᱣ ᱠᱮᱫᱟᱭ, ᱤᱱᱟᱹ ᱠᱟᱛᱮ ᱢᱟᱱᱣᱟ ᱫᱚ ᱪᱤᱠᱟᱭᱱᱟ, ᱚᱠᱟᱴᱟᱜ ᱚᱫᱷᱤᱠᱟᱨ ᱛᱟᱦᱮᱸ ᱠᱟᱱ ᱛᱟᱭᱟ ᱚᱱᱟ ᱫᱚ ᱟᱫ ᱠᱮᱫᱟ᱾ ᱢᱮᱱᱠᱷᱟᱱ ᱱᱤᱛᱚᱜ ᱫᱚ ᱤᱥᱚᱨ ᱪᱮᱫ ᱪᱤᱠᱟᱹᱭᱮᱫ ᱠᱟᱱᱟ, ᱚᱱᱟ ᱵᱤᱜᱽᱜᱟᱱ ᱥᱮ ᱠᱟᱹᱨᱤᱜᱚᱞ ᱨᱮᱭᱟᱜ ᱪᱮᱪᱮᱫ ᱞᱮᱠᱟ ᱛᱮᱦᱚᱸ ᱢᱟᱱᱣᱟ ᱫᱚ ᱪᱮᱫ ᱪᱤᱠᱟᱹᱭᱮᱫᱟ, ᱢᱟᱱᱣᱟᱭ ᱟᱹᱜᱩ ᱨᱩᱣᱟᱹᱲᱮ ᱠᱩᱨᱩᱢᱩᱴᱩᱭᱮᱫ ᱠᱟᱱᱟ ᱟᱡ ᱴᱷᱮᱱ ᱟᱨ ᱢᱤᱫ ᱫᱚᱢ᱾ ᱟᱨ ᱚᱱᱟ ᱞᱮᱠᱟᱛᱮ ᱵᱚᱱ ᱧᱮᱞ ᱠᱮᱭᱟ ᱥᱚᱥᱛᱚᱨ ᱨᱮᱫᱚ ᱱᱚᱣᱟ ᱜᱮ ᱩᱫᱩᱜ ᱟᱵᱚᱱ ᱠᱟᱱᱟ ᱵᱟᱝᱢᱟ ᱡᱮ ᱤᱥᱚᱨ ᱟᱡ ᱛᱮᱫ ᱠᱟᱱ ᱜᱮᱭᱟ ᱥᱤᱥᱤᱨᱡᱟᱹᱣᱤᱡ᱾ ᱪᱮᱫ ᱞᱮᱠᱟ ᱚᱱᱟ ᱭᱟᱫ ᱟᱭ ᱨᱮᱵᱚᱱ ᱧᱮᱞ ᱠᱮᱫᱟ, ᱥᱮᱨᱮᱧ ᱠᱚ 19:1 ᱨᱮ ᱤᱥᱚᱨᱟᱜ ᱦᱟᱦᱟᱲᱟ ᱠᱟᱹᱢᱤ ᱥᱚᱫᱚᱨᱮᱫ ᱠᱟᱱᱟ, ᱩᱱᱤᱭᱟᱜ ᱛᱤ ᱨᱮᱭᱟᱜ ᱠᱟᱹᱢᱤ ᱠᱚ ᱩᱫᱩᱜ ᱮᱫ ᱠᱟᱱᱟ᱾ ᱟᱫᱚ ᱫᱮᱞᱟ ᱵᱚᱱ ᱨᱚᱵᱤᱵᱟᱨ ᱦᱤᱞᱳᱜ ᱯᱟᱴ ᱨᱮ ᱢᱮᱱᱮᱫ ᱠᱟᱱᱟ ᱯᱨᱚᱵᱷᱩ ᱮᱥᱠᱟᱨ ᱜᱮ, ᱯᱨᱚᱵᱷᱩ ᱤᱥᱚᱨ ᱮᱥᱠᱟᱨ ᱜᱮ᱾ ᱟᱨ ᱚᱱᱟ ᱵᱟᱵᱚᱫ ᱵᱚᱱ ᱧᱮᱞᱟ, ᱢᱮᱱᱮᱫ ᱠᱟᱱᱟᱭ ᱥᱟᱹᱨᱤ ᱜᱮᱵᱚᱱ ᱧᱮᱞ ᱞᱮᱠᱷᱟᱱ ᱱᱚᱣᱟ ᱫᱷᱟᱹᱨᱛᱤ ᱨᱮᱭᱟᱜ ᱥᱤᱨᱡᱚᱱ ᱨᱮ ᱤᱥᱚᱨᱟᱜ ᱠᱟᱹᱢᱤ ᱫᱚ ᱯᱩᱥᱴᱟᱹᱜ ᱠᱟᱱᱟ᱾ ᱥᱟᱱᱟᱢ ᱡᱤᱣᱤᱭᱟᱱ ᱠᱚ ᱛᱤᱱᱟᱹᱜ ᱢᱮᱱᱟᱜ ᱠᱚ, ᱚᱱᱟ ᱫᱚ ᱥᱟᱱᱟᱢ ᱤᱥᱚᱨ ᱥᱮᱫ ᱠᱷᱚᱱ ᱠᱟᱱ ᱜᱮᱭᱟ ᱠᱚ᱾ ᱮᱱᱛᱮ ᱤᱥᱚᱨᱟᱜ ᱥᱤᱨᱡᱚᱱ ᱠᱟᱱᱟ ᱱᱚᱣᱟ ᱫᱚ᱾ ᱵᱟᱭᱵᱮᱞ ᱟᱫᱷᱟᱨ ᱛᱮᱵᱚᱱ ᱧᱮᱞ ᱞᱮᱠᱷᱟᱡ, ᱦᱩᱭ ᱫᱟᱲᱮᱭᱟᱜᱼᱟ ᱟᱭᱢᱟ ᱱᱚᱣᱟ ᱫᱷᱟᱹᱨᱛᱤ ᱨᱮ ᱱᱤᱛᱚᱜ ᱟᱹᱠᱤᱞᱟᱱ ᱠᱚ ᱦᱮᱡ ᱟᱠᱟᱱ ᱛᱮ ᱟᱠᱚᱣᱟᱜ ᱞᱮᱠᱟᱛᱮ ᱠᱚ ᱥᱮᱸᱫᱽᱨᱟᱭᱮᱫ ᱠᱟᱱᱟ, ᱠᱚ ᱰᱩᱸᱰᱷᱟᱹᱣᱮᱫ ᱠᱟᱱᱟ, ᱟᱭᱢᱟ ᱠᱚ ᱯᱨᱚᱢᱟᱱᱮᱫ ᱠᱟᱱᱟ᱾ ᱢᱮᱱᱠᱷᱟᱱ ᱵᱚᱱ ᱧᱮᱞ ᱞᱮᱠᱷᱟᱡ ᱮᱛᱚᱦᱚᱵ ᱨᱮ ᱥᱟᱱᱟᱢᱟᱜ ᱨᱮᱱ ᱥᱤᱨᱡᱟᱹᱣᱤᱡ ᱫᱚ ᱚᱠᱚᱭ ᱠᱟᱱᱟᱭ? ᱮᱠᱮᱱ ᱤᱥᱚᱨ ᱠᱟᱱᱟᱭ᱾ ᱟᱨ ᱩᱱᱤ ᱠᱷᱚᱱ ᱜᱮ ᱥᱟᱱᱟᱢ ᱮᱦᱚᱵᱚᱜ ᱠᱟᱱᱟ᱾ ᱢᱮᱱᱠᱷᱟᱱ ᱱᱤᱛᱟᱜ ᱥᱚᱢᱚᱭ ᱞᱮᱠᱟ ᱵᱚᱱ ᱧᱮᱞ ᱞᱮᱠᱷᱟᱡ ᱢᱟᱱᱣᱟ ᱪᱮᱫ ᱪᱤᱠᱟᱹᱭᱮᱫ ᱠᱟᱱᱟ? ᱟᱭᱟᱜ ᱟᱫᱷᱟᱨ ᱛᱮ, ᱟᱭᱟᱜ ᱦᱩᱫᱤᱥ ᱛᱮ, ᱟᱭᱟᱜ ᱵᱤᱪᱟᱹᱨ ᱛᱮ ᱩᱱᱤ ᱫᱚ ᱪᱮᱫ ᱠᱚᱪᱚᱝ ᱮ ᱥᱮᱸᱫᱽᱨᱟ ᱧᱟᱢᱮᱫ ᱠᱟᱱᱟ ᱟᱨ ᱟᱭᱟᱜ ᱯᱷᱚᱨᱢᱩᱞᱟᱭ ᱞᱟᱜᱟᱣᱮᱫ ᱠᱟᱱᱟ᱾ ᱟᱨ ᱚᱱᱠᱟ ᱞᱮᱠᱟᱛᱮ ᱪᱮᱫ ᱦᱩᱭᱩᱜ ᱠᱟᱱᱟ? ᱤᱥᱚᱨᱟᱜ ᱚᱠᱟ ᱥᱤᱨᱡᱚᱱ ᱠᱟᱱ, ᱤᱥᱚᱨᱟᱜ ᱚᱠᱟᱴᱟᱜ ᱪᱮᱫ ᱨᱮ ᱱᱮᱣ ᱠᱟᱱ, ᱚᱸᱰᱮ ᱠᱷᱚᱱ ᱢᱟᱱᱣᱟ ᱠᱚ ᱪᱤᱠᱟᱹᱜ ᱠᱟᱱᱟ ᱵᱚ? ᱜᱷᱟᱸᱡᱮᱞᱚᱜ ᱠᱟᱱᱟ᱾ ᱢᱮᱱᱠᱷᱟᱱ ᱵᱚᱱ ᱧᱮᱞ ᱞᱮᱠᱷᱟᱡ ᱥᱚᱥᱛᱚᱨ ᱨᱮ ᱥᱮ ᱱᱤᱛᱚᱜ ᱢᱟᱱᱟᱣ ᱵᱤᱜᱽᱜᱟᱱ ᱨᱮᱵᱚᱱ ᱧᱮᱞ ᱞᱮᱠᱷᱟᱡ, ᱢᱟᱱᱟᱣ ᱵᱤᱜᱽᱜᱟᱱ ᱞᱮᱠᱟᱛᱮ ᱵᱚᱱ ᱧᱮᱞᱮᱫ ᱠᱟᱱ ᱠᱷᱟᱡ, ᱢᱟᱱᱣᱟ ᱢᱤᱫᱴᱮᱡ ᱡᱚᱱᱚᱢ ᱛᱤᱱᱟᱹᱜ ᱦᱩᱭᱩᱜ ᱠᱟᱱ ᱠᱷᱟᱡ, ᱩᱱᱤ ᱦᱩᱰᱤᱧ ᱵᱟᱞᱮ ᱵᱮᱴᱠᱮᱡ ᱫᱚ ᱮᱸᱜᱟᱛᱟᱜ ᱠᱩᱠᱷᱤ ᱨᱮ ᱛᱟᱦᱮᱱ ᱠᱟᱱᱟ 9 ᱪᱟᱸᱫᱚ ᱫᱷᱟᱹᱵᱤᱡ, 9 ᱪᱟᱸᱫᱚ ᱫᱷᱟᱹᱵᱤᱡ ᱛᱟᱦᱮᱱ ᱠᱟᱱᱟ᱾ ᱟᱨ ᱢᱮᱱᱠᱷᱟᱱ ᱱᱚᱣᱟ 9 ᱪᱟᱸᱫᱚ ᱛᱤᱱᱟᱹᱜ ᱩᱱᱤ ᱵᱟᱞᱮ ᱵᱮᱴᱠᱮᱡ ᱜᱤᱫᱽᱨᱟᱹᱭ ᱛᱟᱦᱮᱱ ᱠᱟᱱ ᱮᱸᱜᱟᱛᱟᱜ ᱠᱩᱠᱷᱤ ᱨᱮ, ᱟᱨ ᱪᱮᱫ ᱞᱮᱠᱟᱛᱮ ᱦᱟᱨᱟᱜ ᱠᱟᱱᱟ, ᱩᱱᱟᱹᱜ ᱥᱚᱢᱚᱭ ᱛᱟᱦᱮᱱ ᱠᱟᱱ ᱵᱷᱤᱛᱨᱤ ᱨᱮ ᱩᱱᱤ ᱵᱟᱹᱭ ᱵᱟᱹᱭ ᱛᱮ, ᱵᱟᱹᱭ ᱵᱟᱹᱭ ᱛᱮ ᱦᱟᱨᱟᱜ ᱠᱟᱱ, ᱱᱚᱣᱟ ᱦᱟᱦᱟᱲᱟ ᱠᱟᱹᱢᱤ ᱫᱚ ᱚᱠᱚᱭ ᱦᱚᱛᱮᱛᱮ ᱦᱩᱭᱩᱜ ᱠᱟᱱᱟ? ᱱᱚᱣᱟ ᱥᱤᱫᱷᱟᱹ ᱛᱮ ᱯᱩᱥᱴᱟᱹᱜ ᱠᱟᱱᱟ, ᱤᱥᱥᱚᱨ ᱜᱮ ᱠᱟᱱᱟᱭ ᱚᱱᱟ ᱨᱮᱱ ᱠᱟᱹᱨᱤᱜᱚᱞ, ᱟᱨ ᱤᱥᱥᱚᱨ ᱠᱟᱱ ᱜᱮᱭᱟᱭ ᱵᱮᱵᱮᱱᱟᱣᱤᱡ᱾ ᱟᱨ ᱚᱱᱟᱛᱮ ᱢᱮᱱᱮᱫ ᱠᱟᱱᱟ ᱱᱚᱰᱮ ᱥᱚᱥᱛᱚᱨ ᱨᱮ ᱥᱮ ᱱᱚᱣᱟ ᱯᱟᱴ ᱵᱚᱱ ᱧᱮᱞ ᱠᱷᱟᱡ, ᱤᱥᱥᱚᱨᱟᱜ ᱫᱟᱭᱟ, ᱤᱥᱥᱚᱨᱟᱜ ᱫᱩᱞᱟᱹᱲ ᱫᱚ ᱩᱱᱤ ᱮᱸᱜᱟᱛᱟᱜ ᱠᱩᱠᱷᱤ ᱨᱮ ᱚᱠᱚᱭ ᱵᱟᱞᱮ ᱵᱮᱴᱠᱮᱡ ᱮ ᱦᱟᱨᱟᱜ ᱠᱟᱱ ᱫᱤᱱᱟᱹᱢ ᱫᱤᱱ, ᱩᱱᱤ ᱨᱮᱦᱚᱸ ᱢᱮᱱᱟᱜᱼᱟ᱾ ᱟᱨ ᱚᱱᱠᱟ ᱞᱮᱠᱟᱛᱮ ᱵᱚᱱ ᱧᱮᱞ ᱫᱟᱲᱮᱭᱟᱜᱼᱟ ᱤᱥᱥᱚᱨᱟᱜ ᱢᱟᱨᱟᱝ ᱠᱟᱹᱢᱤ, ᱢᱟᱨᱟᱝ ᱥᱤᱨᱡᱚᱱ ᱠᱟᱹᱢᱤ ᱵᱚᱱ ᱧᱮᱞ ᱫᱟᱲᱮᱭᱟᱜ ᱠᱟᱱᱟ᱾ ᱡᱮᱞᱮᱠᱟ ᱩᱱᱤ ᱦᱩᱰᱤᱧ ᱵᱟᱞᱮ ᱵᱮᱴᱠᱮᱡ ᱜᱤᱫᱽᱨᱟᱹ ᱦᱟᱨᱟᱜ ᱠᱟᱱᱟᱭ, ᱩᱱᱤ ᱥᱟᱦᱮᱫ ᱮᱫ ᱠᱟᱱᱟᱭ, ᱚᱱᱠᱟᱜᱮ ᱮᱸᱜᱟᱛ ᱛᱮᱫ ᱦᱚᱸᱭ ᱥᱟᱦᱮᱫ ᱮᱫ ᱠᱟᱱᱟ, ᱩᱱᱤᱭᱟᱜ ᱠᱚᱲᱟᱢ ᱫᱷᱟᱠ ᱫᱷᱟᱠᱟᱜ ᱠᱟᱱᱟ, ᱟᱨ ᱫᱤᱱ ᱠᱮ ᱫᱤᱱ ᱩᱱᱤᱭᱟᱜ ᱦᱚᱲᱢᱚ ᱦᱚᱸ ᱪᱤᱠᱟᱹᱜ ᱠᱟᱱᱟ, ᱞᱟᱹᱴᱩᱜ ᱠᱟᱱᱟ, ᱥᱮ ᱵᱚᱱ ᱢᱮᱱ ᱠᱮᱭᱟ ᱩᱱᱤ ᱜᱤᱫᱽᱨᱟᱹᱭ ᱦᱟᱨᱟᱜ ᱠᱟᱱ ᱠᱷᱟᱡ ᱮᱸᱜᱟᱛᱟᱜ ᱦᱚᱲᱢᱚ ᱦᱚᱸ ᱪᱤᱠᱟᱹᱜ ᱠᱟᱱᱟ, ᱦᱟᱨᱟ ᱤᱫᱤᱜ ᱠᱟᱱᱟ᱾ ᱟᱨ ᱱᱚᱝᱠᱟ ᱞᱮᱠᱟᱛᱮ ᱯᱩᱥᱴᱟᱹᱜ ᱠᱟᱱᱟ ᱤᱥᱥᱚᱨᱟᱜ ᱚᱱᱟᱨᱮ ᱟᱹᱰᱤ ᱢᱟᱨᱟᱝ ᱫᱟᱲᱮ ᱢᱮᱱᱟᱜᱼᱟ᱾ ᱡᱩᱫᱤ ᱵᱚᱱ ᱯᱟᱲᱦᱟᱣ ᱠᱷᱟᱡ ᱥᱮᱨᱮᱧ ᱠᱚ 139 ᱨᱮᱭᱟᱜ 13 ᱟᱨ 14, ᱚᱱᱟᱧ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱟᱹᱰᱤ ᱵᱤᱥᱮᱥ ᱱᱚᱰᱮ ᱢᱮᱱᱚᱜ ᱠᱟᱱᱟ, ᱢᱮᱱᱮᱫ ᱠᱟᱱᱟᱭ, ᱮᱱᱛᱮ ᱟᱢ ᱜᱮ ᱤᱧᱟᱹᱜ ᱢᱚᱱ ᱚᱱᱛᱚᱨᱮᱢ ᱥᱤᱨᱡᱟᱹᱣ ᱟᱠᱟᱫᱟ, ᱮᱸᱜᱟᱧ ᱠᱩᱠᱷᱤ ᱨᱮᱢ ᱜᱟᱞᱟᱝ ᱢᱤᱫ ᱠᱤᱫᱤᱧᱟ᱾ ᱜᱩᱱᱢᱟᱱᱟᱣ ᱡᱚᱦᱟᱨᱟᱢ ᱠᱟᱹᱱᱟᱹᱧ, ᱮᱱᱛᱮ ᱵᱚᱛᱚᱨ ᱟᱨ ᱦᱟᱦᱟᱲᱟ ᱞᱮᱠᱟᱛᱮᱧ ᱵᱮᱱᱟᱣ ᱟᱠᱟᱱᱟ᱾ ᱦᱟᱦᱟᱲᱟ ᱜᱮᱛᱟᱢᱟ ᱟᱢᱟᱜ ᱠᱟᱹᱢᱤ ᱠᱚᱫᱚ, ᱟᱨ ᱚᱱᱟ ᱫᱚ ᱤᱧᱟᱹᱜ ᱡᱤᱣᱤ ᱵᱮᱥ ᱚᱠᱚᱡ ᱛᱮ ᱵᱟᱰᱟᱭ ᱟᱠᱟᱫᱟ᱾ ᱟᱹᱰᱤ ᱜᱮ ᱟᱹᱰᱤ ᱦᱟᱦᱟᱲᱟᱣᱟ ᱢᱟᱱᱣᱟᱣᱟᱜ ᱡᱚᱱᱚᱢ, ᱢᱟᱱᱣᱟᱣᱟᱜ ᱥᱤᱨᱡᱚᱱ᱾ ᱛᱮᱦᱮᱧᱟᱜ ᱟᱫᱷᱟᱨ ᱛᱮ ᱥᱮ ᱱᱚᱣᱟ ᱢᱟᱱᱟᱣ ᱵᱤᱜᱽᱜᱟᱱ ᱞᱮᱠᱟᱛᱮ ᱵᱚᱱ ᱧᱮᱞ ᱞᱮᱠᱷᱟᱡ, ᱪᱮᱫ ᱞᱮᱠᱟᱛᱮ ᱢᱤᱫᱴᱮᱡ ᱦᱩᱰᱤᱧ ᱵᱟᱞᱮ ᱵᱮᱴᱠᱮᱡ ᱜᱤᱫᱽᱨᱟᱹ ᱫᱚ ᱮᱸᱜᱟᱛᱟᱜ ᱠᱩᱠᱷᱤ ᱨᱮ ᱪᱤᱠᱟᱹᱜ ᱠᱟᱱᱟᱭ? ᱦᱟᱨᱟᱜ ᱠᱟᱱᱟᱭ᱾ ᱟᱨ 9 ᱪᱟᱸᱫᱳ ᱫᱷᱟᱹᱵᱤᱡ ᱛᱟᱦᱮᱱ ᱠᱟᱱᱟ᱾ ᱪᱮᱫ ᱞᱮᱠᱟᱛᱮ ᱦᱟᱨᱟᱜ ᱠᱟᱱᱟ? ᱱᱚᱣᱟ ᱫᱚ ᱯᱟᱥᱮᱡ ᱵᱤᱜᱽᱜᱟᱱᱮ ᱰᱩᱸᱰᱷᱟᱹᱣ ᱨᱮᱦᱚᱸ ᱯᱟᱥᱮᱡ ᱩᱱᱤ ᱫᱚ ᱢᱩᱥᱠᱤᱞᱮ ᱟᱴᱠᱟᱨᱟ᱾ ᱢᱮᱱᱠᱷᱟᱱ ᱛᱤᱱᱨᱮ ᱤᱥᱥᱚᱨᱟᱜ ᱵᱚᱱ ᱜᱟᱞᱢᱟᱨᱟᱜ ᱠᱷᱟᱡ, ᱤᱥᱥᱚᱨ ᱨᱮ ᱚᱱᱟ ᱥᱟᱱᱟᱢ ᱫᱟᱲᱮ ᱢᱮᱱᱟᱜᱼᱟ᱾ ᱩᱱᱤ ᱜᱮ ᱡᱤᱣᱤ ᱠᱟᱱᱟ, ᱩᱱᱤ ᱜᱮ ᱡᱤᱣᱤ ᱡᱤᱭᱚᱱᱮ ᱮᱢᱚᱜ ᱠᱟᱱᱟ᱾ ᱟᱨ ᱚᱱᱟ ᱛᱮᱵᱚᱱ ᱧᱮᱞᱮᱫ ᱠᱟᱱᱟ ᱥᱚᱥᱛᱚᱨ ᱨᱮ, ᱤᱥᱥᱚᱨ ᱫᱚ ᱫᱟᱭᱟᱭᱤᱡ ᱠᱟᱱᱟᱭ᱾ ᱩᱱᱤ ᱢᱤᱢᱤᱫ ᱵᱟᱞᱮ ᱵᱮᱴᱠᱮᱡ ᱥᱮ ᱢᱤᱢᱤᱫ ᱦᱚᱲ ᱩᱱᱤ ᱫᱟᱭᱟ ᱟᱨ ᱫᱩᱞᱟᱹᱲᱮ ᱩᱫᱩᱜ ᱟᱠᱚ ᱠᱟᱱᱟ ᱥᱟᱱᱟᱢ ᱚᱠᱛᱮ ᱨᱮ ᱟᱨ ᱥᱟᱱᱟᱢ ᱥᱚᱢᱚᱭ ᱜᱮ᱾ ᱢᱮᱱᱮᱫ ᱠᱟᱱᱟᱭ ᱞᱟᱦᱟ ᱥᱮᱫ ᱱᱚᱰᱮ ᱵᱚᱱ ᱯᱟᱲᱦᱟᱣ ᱞᱮᱠᱷᱟᱡ, ᱱᱮᱦᱮᱢᱤᱭᱟ 9 ᱨᱮᱭᱟᱜ 6 ᱨᱮ ᱢᱮᱱᱫᱟᱭ, ᱟᱢ ᱫᱚᱢ ᱯᱨᱚᱵᱷᱩ ᱠᱟᱱᱟ, ᱟᱢ ᱮᱥᱠᱟᱨ ᱜᱮ, ᱟᱢ ᱫᱚ ᱥᱮᱨᱢᱟ ᱟᱨ ᱥᱮᱨᱢᱟ ᱠᱚ ᱨᱮᱭᱟᱜ, ᱥᱮᱨᱢᱟ ᱟᱨ ᱚᱱᱟ ᱠᱚᱨᱮᱱ ᱥᱟᱱᱟᱢ ᱯᱷᱟᱹᱫ ᱠᱚ, ᱯᱨᱤᱛᱷᱤᱢᱤ ᱟᱨ ᱚᱱᱟᱨᱮ ᱢᱮᱱᱟᱜ ᱥᱟᱱᱟᱢᱟᱜ ᱠᱚ, ᱡᱟᱞᱟᱯᱩᱨᱤ ᱨᱮᱱ ᱚᱱᱟ ᱠᱚᱨᱮ ᱢᱮᱱᱟᱜ ᱠᱚ ᱥᱟᱱᱟᱢᱮᱢ ᱥᱤᱨᱡᱟᱹᱣ ᱟᱠᱟᱫ ᱠᱚᱣᱟ, ᱟᱨ ᱟᱢ ᱜᱮ ᱩᱱᱠᱩ ᱥᱟᱱᱟᱢ ᱠᱚ ᱡᱤᱣᱮᱫ ᱮᱢ ᱫᱚᱦᱚᱭᱮᱫ ᱠᱚᱣᱟ, ᱟᱨ ᱥᱮᱨᱢᱟ ᱨᱮᱱ ᱯᱷᱟᱹᱫ ᱠᱚ ᱟᱢ ᱠᱚ ᱥᱮᱵᱟᱣᱟᱢ ᱠᱟᱱᱟ᱾ ᱧᱮᱞ ᱫᱟᱵᱚᱱ ᱱᱚᱰᱮ ᱟᱹᱰᱤ ᱯᱩᱥᱴᱟᱹᱣ ᱛᱮ ᱩᱱᱤ ᱤᱥᱥᱚᱨᱟᱜ ᱜᱮ ᱜᱟᱞᱢᱟᱨᱟᱣ ᱦᱩᱭᱩᱜ ᱠᱟᱱᱟ᱾ ᱡᱮᱞᱮᱠᱟ ᱵᱚᱦᱚᱜ ᱠᱟᱛᱷᱟ ᱢᱮᱱᱮᱫ ᱠᱟᱱ, ᱯᱨᱚᱵᱷᱩ ᱮᱥᱠᱟᱨ ᱜᱮ, ᱯᱨᱚᱵᱷᱩ ᱮᱥᱠᱟᱨ, ᱩᱱᱤ ᱟᱡ ᱠᱟᱱ ᱜᱮ ᱥᱤᱥᱤᱨᱡᱟᱹᱣᱤᱡ, ᱥᱟᱱᱟᱢᱟᱜ ᱨᱮᱱ ᱢᱟᱹᱞᱤᱠ ᱠᱟᱱᱟᱭ, ᱩᱱᱤ ᱜᱮ ᱵᱮᱱᱟᱣᱮᱫ ᱠᱟᱱᱟ᱾ ᱢᱮᱱᱮᱫ ᱠᱟᱱᱟ ᱞᱟᱦᱟ ᱥᱮᱫ, ᱱᱤᱛᱟᱜ ᱚᱠᱛᱮ ᱨᱮ ᱢᱟᱱᱣᱟ ᱚᱱᱟ ᱥᱤᱥᱤᱨᱡᱟᱹᱣᱤᱡ ᱵᱟᱹᱜᱤ ᱠᱟᱛᱮ ᱚᱠᱟ ᱥᱤᱨᱡᱚᱱ ᱠᱚ ᱧᱮᱞᱮᱫ ᱠᱟᱱ, ᱚᱱᱟ ᱠᱚ ᱥᱮᱵᱟᱣᱟᱜ ᱠᱟᱱᱟ᱾ ᱱᱚᱣᱟ ᱫᱚ ᱟᱹᱰᱤ, ᱪᱮᱫ ᱵᱚᱱ ᱢᱮᱱ ᱠᱮᱭᱟ, ᱤᱥᱥᱚᱨᱟᱜ ᱠᱟᱹᱢᱤ ᱠᱷᱚᱱ ᱢᱟᱱᱣᱟ ᱠᱚ ᱪᱤᱠᱟᱹᱜ ᱠᱟᱱᱟ ᱠᱚ, ᱜᱷᱟᱸᱡᱮᱲᱚᱜ ᱠᱟᱱᱟ᱾ ᱡᱟᱵᱠᱤ ᱟᱵᱚ ᱢᱤᱢᱤᱫ ᱦᱚᱲ ᱫᱚ ᱤᱥᱚᱨ ᱵᱮᱱᱟᱣ ᱟᱠᱟᱫ ᱵᱚᱱᱟ, ᱟᱨ ᱞᱮᱠ ᱠᱟᱱᱟ ᱟᱵᱚ ᱫᱚ ᱩᱱᱤ ᱥᱤᱥᱤᱨᱡᱟᱹᱣᱤᱡ ᱜᱮ ᱪᱮᱠᱟᱣᱟᱭ, ᱥᱮᱵᱟᱣᱟᱭ᱾ ᱢᱮᱱᱠᱷᱟᱱ ᱱᱤᱛᱟᱜ ᱥᱚᱢᱚᱭ ᱞᱮᱠᱟ ᱵᱚᱱ ᱧᱮᱞᱮᱫ ᱠᱟᱱ, ᱢᱟᱱᱣᱟ ᱱᱚᱝᱠᱟᱱᱟᱜ ᱦᱟᱦᱟᱲᱟ ᱡᱤᱱᱤᱥ ᱠᱚ ᱨᱩᱸᱰᱷᱟᱹ ᱧᱟᱢᱮᱫ ᱠᱟᱱᱟ ᱟᱠᱚᱣᱟᱜ ᱟᱹᱠᱤᱞ ᱞᱮᱠᱟᱛᱮ, ᱟᱨ ᱚᱱᱟ ᱠᱚ ᱪᱤᱠᱟᱹᱜ ᱠᱟᱱᱟ, ᱥᱮᱵᱟᱣᱟᱜ ᱠᱟᱱᱟ᱾ ᱢᱮᱱᱠᱷᱟᱱ ᱥᱚᱥᱛᱚᱨ ᱫᱚ ᱯᱩᱥᱴᱟᱹᱣ ᱮ ᱞᱟᱹᱭ ᱟᱵᱚᱱ ᱠᱟᱱᱟ ᱵᱚᱞᱮ ᱩᱱᱤ ᱤᱥᱚᱨ ᱚᱠᱚᱭ ᱫᱚᱭ ᱵᱮᱱᱟᱣ ᱟᱠᱟᱫ, ᱩᱱᱤ ᱜᱮ ᱥᱮᱵᱟᱣᱟᱭ ᱞᱮᱠ ᱠᱟᱱᱟ᱾ ᱢᱮᱱᱮᱫ ᱠᱟᱱᱟᱭ, ᱛᱮᱦᱮᱧᱟᱜ ᱟᱫᱷᱟᱨ ᱛᱮ ᱡᱩᱫᱤ ᱟᱵᱚ ᱵᱤᱜᱽᱜᱟᱱ ᱥᱮ ᱱᱚᱣᱟ ᱠᱟᱹᱨᱤᱜᱚᱞ ᱨᱮᱭᱟᱜ ᱥᱤᱠᱷᱱᱟᱹᱛ ᱵᱚᱱ ᱧᱮᱞ ᱠᱷᱟᱡ, ᱟᱵᱚ ᱫᱚ ᱵᱚᱱ ᱯᱷᱟᱨᱟᱠᱚᱜ ᱠᱟᱱᱟ ᱤᱥᱚᱨᱟᱜ ᱦᱚᱨ ᱠᱷᱚᱱ ᱫᱚ᱾ ᱢᱮᱱᱠᱷᱟᱱ ᱱᱚᱣᱟ ᱠᱷᱨᱤᱥᱴᱟᱱ ᱥᱤᱠᱪᱷᱟ ᱥᱮ ᱚᱱᱟ ᱥᱤᱠᱷᱱᱟᱹᱛ ᱫᱚ ᱱᱚᱣᱟ ᱜᱮᱭ ᱢᱮᱛᱟ ᱵᱚᱱ ᱠᱟᱱᱟ ᱡᱮ ᱟᱵᱚ ᱫᱚ ᱚᱱᱟ ᱡᱷᱟᱹᱞᱤ ᱠᱷᱚᱱ ᱵᱚᱱ ᱮᱲᱟᱱᱚᱜ ᱢᱟ, ᱥᱟᱦᱟᱲᱚᱜ ᱢᱟᱵᱚᱱ, ᱵᱟᱧᱪᱟᱜ ᱢᱟᱵᱚᱱ᱾ ᱚᱱᱟ ᱵᱤᱜᱽᱜᱟᱱ ᱚᱠᱟ ᱠᱟᱹᱨᱤᱜᱚᱞ ᱢᱮᱱᱟᱜ, ᱚᱱᱮ ᱱᱚᱣᱟ ᱫᱷᱟᱹᱨᱛᱤ ᱨᱮᱱ ᱟᱹᱠᱤᱞᱟᱱ ᱠᱚ ᱦᱚᱛᱮᱛᱮ ᱟᱭᱢᱟ ᱱᱟᱣᱟ ᱱᱟᱣᱟ ᱠᱚ ᱨᱩᱸᱰᱷᱟᱹᱣ ᱧᱟᱢᱮᱫ ᱠᱟᱱ ᱟᱨ ᱚᱱᱠᱟ ᱞᱮᱠᱟᱛᱮ ᱚᱱᱟ ᱠᱚ ᱥᱮᱵᱟᱣᱟᱜ ᱠᱟᱱ, ᱟᱵᱚ ᱠᱷᱨᱤᱥᱴᱟᱱ ᱠᱚ ᱚᱱᱟ ᱪᱮᱪᱮᱫᱟᱜ ᱥᱤᱠᱷᱱᱟᱹᱛ ᱚᱠᱟ ᱮᱢᱚᱜ ᱠᱟᱱ, ᱟᱵᱚ ᱫᱚ ᱚᱱᱟ ᱠᱷᱚᱱ ᱪᱤᱠᱟᱹ ᱡᱟᱹᱨᱩᱲ ᱠᱟᱱ ᱛᱟᱵᱚᱱᱟ? ᱥᱟᱦᱟᱲᱚᱜ ᱡᱟᱹᱨᱩᱲ ᱠᱟᱱ ᱛᱟᱵᱚᱱᱟ ᱟᱨ ᱤᱥᱚᱨᱟᱜ ᱥᱤᱠᱷᱱᱟᱹᱛ ᱨᱮᱜᱮ ᱛᱟᱦᱮᱱ ᱡᱟᱹᱨᱩᱲ ᱠᱟᱱ ᱛᱟᱵᱚᱱᱟ᱾ ᱮᱱᱛᱮ ᱟᱵᱚ ᱫᱚᱵᱚᱱ ᱵᱟᱰᱟᱭᱟ ᱥᱚᱥᱛᱚᱨ ᱞᱮᱠᱟᱛᱮ ᱤᱥᱚᱨ ᱢᱤᱫ ᱜᱚᱴᱮᱱ ᱜᱮᱭᱟᱭ, ᱚᱠᱚᱭ ᱫᱚ ᱱᱚᱣᱟ ᱫᱷᱟᱹᱨᱛᱤ ᱪᱤᱠᱟᱹᱣ ᱠᱟᱜᱼᱟᱭ, ᱵᱮᱱᱟᱣ ᱠᱟᱜᱼᱟ, ᱟᱨ ᱩᱱᱤ ᱠᱟᱱ ᱜᱮᱭᱟᱭ ᱥᱟᱱᱟᱢ ᱠᱟᱹᱨᱤᱜᱚᱞ ᱨᱮᱱ ᱟᱨ ᱥᱟᱱᱟᱢ ᱵᱤᱜᱽᱜᱟᱱ ᱨᱮᱱ ᱱᱮᱣ ᱛᱮᱫ ᱥᱮ ᱢᱩᱞ ᱛᱮᱫ ᱫᱚ᱾ ᱱᱚᱜᱼᱚ ᱱᱚᱣᱟ ᱜᱮ ᱨᱳᱵᱵᱟᱨ ᱦᱤᱞᱳᱜ ᱯᱟᱴ ᱨᱮ ᱨᱚᱲᱤᱧ ᱢᱮᱱᱮᱫ ᱠᱟᱱ᱾ ᱥᱟᱹᱨᱤᱜᱮ ᱟᱹᱰᱤ ᱢᱚᱡᱽ ᱵᱚᱱ ᱪᱮᱫ ᱠᱮᱫ᱾ ᱟᱫᱚ ᱫᱮᱞᱟ ᱱᱤᱛᱚᱜ ᱟᱨᱦᱚᱸ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱦᱤᱞᱳᱜ ᱨᱮᱱᱟᱜ ᱯᱟᱴ ᱨᱮ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱥᱚᱱᱚᱛ ᱨᱮᱭᱟᱜ ᱴᱷᱚᱱᱚᱠ᱾ ᱟᱫᱚ ᱪᱮᱫ ᱪᱮᱫ ᱡᱤᱱᱤᱥ ᱠᱚᱨᱮ ᱟᱵᱚ ᱫᱚ ᱥᱚᱱᱚᱛ ᱜᱮᱭᱟ ᱥᱮ ᱟᱨ ᱴᱷᱚᱱᱚᱛ ᱜᱮᱭᱟ ᱵᱚᱱ ᱧᱮᱞ ᱫᱟᱲᱮ ᱠᱮᱭᱟ? ᱟᱫᱚ ᱢᱟᱦᱟᱥᱚᱭ ᱡᱩᱱᱟᱥ, ᱢᱟ ᱱᱮᱸᱰᱮ ᱟᱢ ᱞᱟᱹᱭ ᱵᱩᱡᱷᱟᱹᱣ ᱟᱵᱚᱱ ᱢᱮ᱾ ᱴᱷᱤᱠ ᱜᱮᱭᱟ, ᱟᱹᱰᱤ ᱥᱟᱨᱦᱟᱣ᱾ ᱛᱮᱦᱮᱧᱟᱜ ᱯᱟᱴ ᱡᱮᱞᱮᱠᱟ ᱥᱚᱱᱚᱛ ᱨᱮᱭᱟᱜ ᱴᱷᱚᱱᱚᱠ ᱥᱮ ᱵᱚᱱ ᱢᱮᱱ ᱠᱮᱭᱟ ᱥᱚᱱᱚᱛᱟᱜ ᱨᱮᱭᱟᱜ ᱢᱚᱡᱽ ᱛᱮ᱾ ᱛᱮᱦᱮᱧ ᱪᱮᱫ ᱞᱮᱠᱟ ᱯᱟᱹᱦᱤᱞᱟᱜ ᱨᱮ ᱥᱮ ᱨᱚᱵᱤᱵᱟᱨ ᱯᱟᱴ ᱨᱮᱵᱚᱱ ᱪᱮᱫ ᱠᱮᱫᱟ ᱡᱮ ᱯᱨᱚᱵᱷᱩ ᱢᱚᱛᱚ ᱜᱮ, ᱡᱮ ᱢᱤᱫᱴᱮᱱ ᱜᱤᱫᱽᱨᱟᱹ ᱪᱮᱫ ᱞᱮᱠᱟ ᱮᱸᱜᱟᱛ ᱠᱩᱠᱷᱤ ᱨᱮ ᱛᱟᱦᱮᱱ ᱠᱟᱱᱟ, ᱩᱱᱤ ᱫᱚ ᱪᱮᱫ ᱞᱮᱠᱟᱭ ᱦᱟᱨᱟᱜ ᱠᱟᱱᱟ, ᱱᱚᱣᱟ ᱫᱚ ᱚᱠᱟᱴᱟᱜ ᱫᱚ ᱵᱤᱜᱽᱜᱟᱱ ᱫᱚ ᱵᱟᱭ ᱜᱮᱭ ᱧᱮᱞ ᱩᱨᱩᱢ ᱫᱟᱲᱮᱭᱟᱜ ᱠᱟᱱᱟ᱾ ᱢᱮᱱᱠᱷᱟᱱ ᱮᱠᱮᱱ ᱯᱨᱚᱵᱷᱩ ᱢᱚᱛᱚ ᱜᱮ ᱩᱱᱤ ᱫᱚᱭ ᱧᱮᱞᱮ ᱠᱟᱱᱟ, ᱥᱮ ᱩᱱᱤ ᱫᱚ ᱯᱨᱚᱵᱷᱩ ᱫᱚ ᱡᱚᱛᱚᱣᱟᱜ ᱩᱠᱩᱣᱟᱜ ᱮ ᱵᱟᱰᱟᱭᱟ᱾ ᱛᱮᱦᱮᱧ ᱩᱱᱤ ᱠᱟᱱ ᱜᱮᱭᱟ ᱟᱵᱚᱨᱮᱱ ᱥᱤᱥᱤᱨᱡᱤᱣᱤ, ᱟᱨ ᱚᱱᱟ ᱛᱮᱜᱮ ᱛᱮᱦᱮᱧ ᱱᱚᱰᱮ ᱢᱮᱱᱮᱫ ᱠᱟᱱᱟ, ᱟᱵᱚ ᱛᱤᱱᱨᱮ ᱯᱨᱚᱵᱷᱩ ᱥᱟᱢᱟᱝ ᱨᱮᱵᱚᱱ ᱥᱩᱨᱩᱜᱼᱟ, ᱵᱟᱭᱵᱮᱞ ᱨᱮ ᱢᱮᱱᱮᱫ ᱠᱟᱱᱟ, ᱥᱮᱨᱮᱧ ᱠᱚ 96 ᱨᱮᱭᱟᱜ ᱚᱸᱰᱮ 9 ᱦᱟᱹᱴᱤᱧ ᱨᱮ 9 ᱠᱟᱹᱞᱤ ᱨᱮ ᱱᱚᱰᱮ ᱢᱮᱱᱮᱫ ᱠᱟᱱᱟ, ᱥᱚᱱᱚᱛ ᱥᱟᱡᱽᱛᱮ ᱥᱟᱡᱽ ᱠᱟᱛᱮ ᱯᱨᱚᱵᱷᱩ ᱥᱟᱢᱟᱝ ᱨᱮ ᱚᱢᱵᱟᱜᱚᱜ ᱯᱮ, ᱩᱱᱤ ᱥᱟᱢᱟᱝ ᱨᱮ ᱛᱷᱟᱨ ᱛᱷᱟᱨᱟᱜ ᱯᱮ, ᱮ ᱜᱚᱴᱟ ᱫᱷᱟᱹᱨᱛᱤ ᱨᱮᱱ ᱠᱚ᱾ ᱛᱚ ᱱᱚᱰᱮ ᱯᱨᱚᱵᱷᱩ ᱥᱟᱢᱟᱝ ᱨᱮ ᱦᱤᱡᱩᱜ ᱨᱮ ᱢᱮᱱᱮᱫ ᱠᱟᱱᱟ ᱥᱚᱱᱚᱛ ᱥᱟᱡᱽᱛᱮ ᱥᱟᱡᱽ ᱠᱟᱛᱮ᱾ ᱟᱵᱚ ᱫᱚ ᱥᱚᱱᱚᱛ ᱥᱟᱡᱽᱛᱮ ᱥᱟᱡᱽ ᱠᱟᱛᱮ ᱯᱨᱚᱵᱷᱩ ᱥᱟᱢᱟᱝ ᱨᱮ ᱦᱤᱡᱩᱜ ᱡᱟᱹᱨᱩᱲ ᱛᱟᱵᱚᱱᱟ ᱟᱨ ᱩᱱᱤ ᱥᱟᱢᱟᱝ ᱨᱮ ᱥᱮᱵᱟᱣᱟᱭ ᱡᱟᱹᱨᱩᱲ ᱛᱟᱵᱚᱱᱟ᱾ ᱛᱚ ᱱᱤᱭᱟᱹ ᱵᱤᱥᱮᱥ ᱠᱟᱭᱛᱮ ᱟᱵᱚ ᱱᱚᱣᱟ ᱢᱤᱫᱴᱮᱡ ᱵᱚᱱ ᱦᱩᱫᱤᱥᱚᱜᱼᱟ, ᱚᱠᱟᱴᱟᱜ ᱫᱚ ᱥᱚᱱᱚᱛ ᱥᱟᱡᱽ᱾ ᱪᱮᱫ ᱞᱮᱠᱟ ᱵᱚᱱ ᱦᱩᱫᱤᱥ ᱠᱮᱭᱟ ᱥᱚᱱᱚᱛ ᱥᱟᱡᱽ ᱵᱟᱵᱚᱫ ᱨᱮ? ᱟᱨ ᱱᱚᱣᱟ ᱮᱴᱟᱜ ᱮᱴᱟᱜ ᱛᱚᱨᱡᱚᱢᱟ ᱠᱚᱨᱮ, ᱮᱴᱟᱜ ᱵᱷᱟᱥᱟ ᱨᱮᱭᱟᱜ ᱛᱚᱨᱡᱚᱢᱟ ᱠᱚᱨᱮ ᱵᱚᱱ ᱧᱮᱞ ᱞᱮᱠᱷᱟᱱ, ᱚᱸᱰᱮ ᱫᱚ ᱢᱮᱱᱮᱫ ᱠᱟᱱᱟ ᱥᱚᱱᱚᱛ ᱨᱮᱭᱟᱜ ᱴᱷᱚᱱᱚᱠᱟᱜ ᱥᱮ ᱥᱚᱱᱚᱛ ᱨᱮᱭᱟᱜ ᱢᱚᱡᱽ ᱛᱮ᱾ ᱛᱚ ᱱᱚᱣᱟ ᱟᱵᱚ ᱠᱷᱨᱤᱥᱴᱟᱱ ᱡᱤᱭᱚᱱ ᱨᱮ ᱪᱮᱫ ᱞᱮᱠᱟ ᱱᱚᱣᱟ ᱥᱚᱱᱚᱛ ᱥᱟᱡᱽ ᱛᱮᱫᱚ ᱵᱚᱱ ᱥᱟᱡᱽ ᱦᱮᱡ ᱠᱚᱜᱼᱟ? ᱵᱤᱥᱮᱥ ᱠᱟᱭᱛᱮ ᱟᱵᱚ ᱡᱟᱦᱟᱱᱟᱜ ᱜᱮᱵᱚᱱ ᱧᱮᱞ ᱠᱷᱟᱱ, ᱟᱵᱚ ᱵᱚᱱ ᱧᱮᱞ ᱚᱠᱛᱮ ᱨᱮ ᱢᱤᱫᱴᱮᱱ ᱪᱮᱫ ᱞᱮᱠᱟ ᱵᱚᱱ ᱧᱮᱞᱮᱫ ᱠᱟᱱᱟ, ᱚᱱᱟ ᱫᱚ ᱧᱮᱧᱮᱞᱤᱡᱟᱜ ᱢᱮᱫ ᱨᱮ ᱢᱮᱱᱟᱜᱼᱟ ᱟᱥᱚᱞ ᱢᱚᱡᱽ ᱛᱮᱫ ᱫᱚ᱾ ᱚᱠᱚᱭᱴᱟᱜ ᱮ ᱧᱮᱞᱮᱫ ᱠᱟᱱ, ᱩᱱᱤᱭᱟᱜ ᱧᱮᱧᱮᱞᱤᱡᱟᱜ ᱢᱮᱫ ᱨᱮ ᱢᱮᱱᱟᱜᱼᱟ᱾ ᱟᱨ ᱢᱮᱱᱠᱷᱟᱱ ᱱᱚᱰᱮ ᱢᱮᱱᱮᱫ ᱠᱟᱱᱟ, ᱟᱵᱚ ᱵᱚᱱ ᱯᱟᱲᱦᱟᱣ ᱞᱮᱠᱷᱟᱱ ᱠᱟᱹᱦᱛᱩᱠ ᱠᱚ 20 ᱨᱮᱭᱟᱜ 12 ᱨᱮ ᱚᱸᱰᱮ ᱢᱮᱱᱮᱫ ᱠᱟᱱᱟ, ᱟᱸᱡᱚᱢ ᱞᱩᱛᱩᱨ ᱟᱨ ᱧᱮᱧᱮᱞ ᱢᱮᱫ, ᱱᱚᱣᱟ ᱫᱚ ᱚᱠᱚᱭ ᱵᱮᱱᱟᱣ ᱠᱟᱫᱟ? ᱯᱨᱚᱵᱷᱩ ᱜᱮᱭ ᱵᱮᱱᱟᱣ ᱠᱟᱫᱟ᱾ ᱟᱨ ᱚᱱᱟᱛᱮ ᱟᱵᱚ ᱡᱟᱦᱟᱱᱟᱜ ᱜᱮᱵᱚᱱ ᱧᱮᱞᱮᱫ ᱠᱟᱱ ᱥᱮ ᱡᱟᱦᱟᱱᱟᱜ ᱜᱮᱵᱚᱱ ᱪᱤᱠᱟᱹᱭᱮᱫ ᱠᱟᱱ, ᱟᱵᱚᱣᱟᱜ ᱦᱩᱫᱤᱥ ᱛᱮ ᱚᱱᱟ ᱨᱮᱭᱟᱜ ᱢᱚᱡᱽ ᱛᱮᱫ ᱵᱚᱱ ᱵᱩᱡᱷᱟᱹᱣ ᱩᱨᱩᱢ ᱨᱮᱦᱚᱸ, ᱱᱚᱣᱟ ᱵᱚᱱ ᱵᱟᱰᱟᱭ ᱩᱨᱩᱢᱟ ᱡᱮ ᱟᱵᱚᱣᱟᱜ ᱚᱱᱟ ᱧᱮᱧᱮᱞᱟᱜ ᱫᱚ ᱚᱠᱚᱭ ᱵᱮᱱᱟᱣ ᱠᱮᱫᱟ? ᱯᱨᱚᱵᱷᱩ ᱜᱮᱭ ᱵᱮᱱᱟᱣ ᱠᱮᱫᱟ᱾ ᱟᱨ ᱚᱱᱟ ᱛᱮᱜᱮ ᱟᱵᱚ ᱱᱚᱣᱟ ᱢᱮᱫ ᱦᱚᱛᱮ ᱛᱮ ᱥᱮ ᱡᱟᱦᱟᱱᱟᱜ ᱜᱮᱵᱚᱱ ᱟᱹᱨᱤ ᱵᱟᱸᱫᱤᱭᱮᱫ ᱠᱟᱱ, ᱱᱚᱣᱟ ᱟᱹᱨᱤ ᱵᱟᱸᱫᱤ ᱦᱚᱛᱮ ᱛᱮ ᱟᱵᱚ ᱱᱚᱣᱟ ᱵᱟᱰᱟᱭ ᱩᱨᱩᱢ ᱡᱟᱹᱨᱩᱲ ᱛᱟᱵᱚᱱᱟ ᱡᱮ ᱚᱠᱟᱴᱟᱜ ᱵᱚᱱ ᱟᱹᱨᱤ ᱵᱟᱸᱫᱤᱭᱮᱫ ᱠᱟᱱ, ᱚᱱᱟ ᱨᱮ ᱡᱮᱢᱚᱱ ᱤᱥᱚᱨᱟᱜ ᱜᱩᱱ ᱛᱮᱫ ᱵᱚᱱ ᱧᱮᱞ, ᱥᱮ ᱤᱥᱚᱨ ᱚᱠᱟᱴᱟᱜ ᱜᱩᱱ ᱛᱮ ᱚᱱᱟᱭ ᱥᱤᱨᱡᱟᱹᱣ ᱠᱮᱫ, ᱚᱱᱟ ᱡᱮᱢᱚᱱ ᱵᱚᱱ ᱧᱮᱞ ᱫᱟᱲᱮᱭᱟᱜ᱾ ᱟᱨ ᱱᱚᱣᱟ ᱠᱟᱱ ᱜᱮᱭᱟ ᱤᱥᱚᱨᱟᱜ ᱥᱚᱨᱚᱥ ᱛᱮᱫ ᱫᱚ, ᱥᱮ ᱤᱥᱚᱨ ᱚᱱᱟᱭ ᱵᱮᱱᱟᱣ ᱠᱮᱫ, ᱡᱮ ᱤᱥᱚᱨ ᱫᱚ ᱚᱱᱟ ᱨᱮᱱ ᱠᱟᱹᱨᱤᱜᱚᱞ ᱠᱟᱱᱟᱭ᱾ ᱟᱨ ᱚᱱᱟ ᱛᱮᱜᱮ ᱛᱮᱦᱮᱧ ᱱᱚᱰᱮ ᱟᱵᱚᱣᱟᱜ ᱵᱚᱦᱚᱜ ᱠᱟᱛᱷᱟᱭ ᱢᱮᱱᱮᱫ ᱠᱟᱱ ᱡᱮ ᱠᱟᱹᱨᱤᱜᱚᱞ ᱟᱨ ᱵᱤᱜᱽᱜᱟᱱ ᱨᱮ ᱪᱮᱪᱮᱫᱼᱟ᱾ ᱛᱚ ᱟᱵᱚ ᱫᱚ ᱤᱥᱚᱨ ᱚᱠᱟᱴᱟᱜ ᱠᱟᱹᱨᱤᱜᱚᱞ ᱵᱮᱱᱟᱣ ᱠᱮᱫ, ᱚᱱᱟ ᱨᱮ ᱟᱵᱚ ᱧᱮᱞ ᱡᱟᱹᱨᱩᱲ ᱛᱟᱵᱚᱱᱟ ᱡᱮ ᱤᱥᱚᱨᱟᱜ ᱪᱮᱫ ᱵᱷᱟᱹᱜᱤᱭᱟᱜ ᱚᱸᱰᱮ ᱢᱮᱱᱟᱜᱼᱟ᱾ ᱟᱨ ᱚᱱᱟ ᱛᱮᱜᱮ ᱱᱚᱰᱮ ᱢᱮᱱᱮᱫ ᱠᱟᱱᱟ ᱡᱮ ᱟᱵᱚ ᱛᱤᱱᱨᱮ ᱵᱤᱜᱽᱜᱟᱱ ᱵᱚᱱ ᱟᱹᱨᱤ ᱵᱟᱸᱫᱤᱭᱮᱫ ᱠᱟᱱᱟ, ᱟᱵᱚ ᱵᱚᱱ ᱯᱟᱲᱦᱟᱣᱮᱫ ᱠᱟᱱᱟ, ᱟᱵᱚ ᱫᱚ ᱚᱱᱟ ᱦᱚᱛᱮ ᱛᱮ ᱡᱮᱢᱚᱱ ᱤᱥᱚᱨ ᱴᱷᱮᱱ ᱟᱨ ᱛᱮᱫ ᱜᱮᱵᱚᱱ ᱥᱩᱨ ᱪᱟᱞᱟᱜ᱾ ᱟᱨ ᱟᱵᱚ ᱫᱚ ᱤᱥᱚᱨᱟᱜ ᱱᱚᱣᱟ ᱜᱩᱱ ᱨᱮ ᱟᱵᱚᱣᱟᱜ ᱜᱩᱱ ᱫᱚ ᱢᱤᱞᱟᱹᱜ ᱛᱟᱵᱚᱱ ᱟᱨ ᱟᱵᱚᱣᱟᱜ ᱚᱱᱛᱚᱨ ᱫᱚ ᱩᱱᱤ ᱥᱚᱸᱜᱮ ᱢᱤᱞᱟᱹᱜ᱾ ᱪᱮᱫᱟᱜ ᱡᱮ ᱟᱵᱚ ᱫᱚ ᱩᱱᱤᱭᱟᱜ ᱠᱟᱹᱨᱤᱜᱚᱞ ᱨᱮᱱ ᱢᱤᱢᱤᱫ ᱜᱚᱴᱮᱱ ᱦᱤᱥᱥᱟᱹ ᱠᱟᱱᱟ ᱵᱚᱱ᱾ ᱤᱥᱥᱚᱨ ᱚᱠᱟᱴᱟᱜ ᱱᱚᱣᱟ ᱫᱷᱟᱹᱨᱛᱤ ᱥᱤᱨᱡᱟᱹᱣ ᱠᱮᱫ, ᱚᱠᱟ ᱠᱟᱹᱨᱤᱜᱚᱞ ᱛᱮ ᱥᱤᱨᱡᱟᱹᱣ ᱠᱮᱫ, ᱚᱱᱟ ᱨᱮᱭᱟᱜ ᱦᱤᱥᱥᱟᱹ ᱠᱟᱱᱟ ᱵᱚᱱ᱾ ᱟᱨ ᱚᱱᱟ ᱤᱭᱟᱹᱛᱮ ᱟᱵᱚᱣᱟᱜ ᱱᱚᱣᱟ ᱵᱤᱜᱽᱜᱟᱱ ᱦᱚᱛᱮ ᱛᱮ ᱚᱠᱟᱴᱟᱜ ᱵᱚᱱ ᱟᱹᱨᱤ ᱵᱟᱸᱫᱮᱭᱮᱫ ᱠᱟᱱ, ᱚᱱᱟ ᱨᱮ ᱤᱥᱥᱚᱨᱟᱜ ᱠᱟᱹᱨᱤᱜᱚᱞ ᱛᱮ ᱵᱟᱰᱟᱭ ᱩᱨᱩᱢ ᱠᱟᱛᱮ ᱟᱵᱚ ᱫᱚ ᱡᱟᱣᱜᱮ ᱥᱤᱥᱤᱨᱡᱟᱹᱣᱤᱡ ᱥᱮᱵᱟᱣᱟᱭ ᱡᱟᱹᱨᱩᱲ ᱛᱟᱵᱚᱱᱟ᱾ ᱢᱮᱱᱠᱷᱟᱱ ᱱᱚᱰᱮ ᱟᱵᱚ ᱚᱠᱟᱴᱟᱜ ᱡᱟᱦᱟᱱᱟᱜ ᱜᱮᱵᱚᱱ ᱧᱮᱞᱮᱫ ᱠᱟᱱ ᱵᱚᱱ ᱥᱮᱵᱚᱱ ᱟᱹᱨᱤ ᱵᱟᱸᱫᱮᱭᱮᱫ ᱠᱟᱱ, ᱟᱵᱚ ᱱᱚᱣᱟ ᱠᱟᱹᱨᱤᱜᱚᱞ ᱞᱮᱠᱟᱛᱮ ᱥᱮ ᱵᱤᱜᱽᱜᱟᱱ ᱞᱮᱠᱟᱛᱮ, ᱚᱱᱟᱨᱮ ᱢᱤᱫᱴᱮᱱ ᱵᱟᱰᱟᱭ ᱡᱟᱹᱨᱩᱲ ᱛᱟᱵᱚᱱᱟ, ᱚᱠᱟᱴᱟᱜ ᱵᱚᱱ ᱧᱮᱞᱮᱫ ᱠᱟᱱ ᱵᱷᱟᱜᱮᱭᱟᱜ ᱥᱮ ᱚᱠᱟᱴᱟᱜ ᱡᱚᱛᱚ ᱢᱚᱡᱟᱜ ᱵᱚᱱ ᱧᱮᱞᱮᱫ ᱠᱟᱱ, ᱚᱱᱟ ᱡᱚᱛᱚ ᱢᱚᱡᱟᱜ ᱜᱮ ᱡᱚᱛᱚ ᱵᱷᱟᱜᱮ ᱜᱮᱭᱟ, ᱚᱱᱠᱟ ᱦᱩᱭ ᱫᱟᱲᱮᱭᱟᱜᱼᱟ? ᱵᱟᱝ ᱦᱩᱭᱩᱜᱼᱟ᱾ ᱪᱮᱫᱟᱜ ᱵᱚᱱ ᱢᱮᱱᱟ? ᱟᱵᱚ ᱡᱩᱫᱤ ᱵᱚᱱ ᱧᱮᱞ ᱞᱮᱠᱷᱟᱡ ᱱᱚᱰᱮ ᱡᱮᱱᱮᱥᱤᱥ 3 ᱦᱟᱹᱴᱤᱧ ᱨᱮ ᱱᱚᱰᱮ ᱢᱮᱱᱮᱫ ᱠᱟᱱᱟ ᱡᱮ ᱦᱟᱣᱟ ᱫᱚ ᱚᱸᱰᱮᱭ ᱧᱮᱞ ᱠᱮᱫᱟ ᱚᱠᱟᱴᱟᱜ ᱡᱚ, ᱟᱨ ᱚᱱᱟ ᱡᱚ ᱫᱚ ᱪᱤᱠᱟ ᱧᱮᱞᱚᱜ ᱨᱮ ᱢᱚᱡᱽ ᱛᱟᱦᱮᱸ ᱠᱟᱱᱟ, ᱦᱟᱹᱥ ᱜᱮ ᱛᱟᱦᱮᱸ ᱠᱟᱱᱟ᱾ ᱢᱮᱱᱠᱷᱟᱱ ᱛᱤᱱᱨᱮ ᱦᱟᱣᱟ ᱚᱱᱟᱭ ᱡᱚᱢ ᱠᱮᱫᱟ, ᱩᱱᱤ ᱞᱟᱹᱜᱤᱫ ᱚᱱᱟ ᱪᱮᱫ ᱵᱷᱟᱹᱜᱤ ᱫᱚ ᱵᱟᱝ ᱦᱩᱭ ᱞᱮᱱᱟ᱾ ᱧᱮᱞᱚᱜ ᱨᱮ ᱦᱟᱹᱥ ᱛᱟᱦᱮᱸ ᱠᱟᱱᱟ, ᱢᱚᱡᱽ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱩᱱᱤ ᱞᱟᱹᱜᱤᱫ ᱵᱷᱟᱹᱜᱤ ᱫᱚ ᱵᱟᱝ ᱦᱩᱭ ᱞᱮᱱᱟ᱾ ᱢᱮᱱᱠᱷᱟᱱ ᱚᱱᱟ ᱠᱷᱟᱹᱛᱤᱨ ᱛᱮ ᱪᱮᱫ, ᱩᱱᱤ ᱫᱚ ᱤᱥᱚᱨᱟᱜ ᱦᱩᱠᱩᱢᱮ ᱵᱮᱵᱟᱛᱟᱣ ᱠᱮᱫᱟ᱾ ᱟᱫᱚ ᱚᱱᱟ ᱤᱭᱟᱹᱛᱮ ᱚᱠᱟᱴᱟᱜ ᱵᱚᱱ ᱧᱮᱞᱮᱫ ᱠᱟᱱ, ᱵᱚᱱ ᱟᱹᱨᱤ ᱵᱟᱸᱫᱮᱭᱮᱫ ᱠᱟᱱ, ᱢᱚᱡᱽ ᱧᱮᱞᱚᱜ ᱠᱟᱱ ᱨᱮᱦᱚᱸ, ᱪᱮᱫ ᱚᱱᱟ ᱵᱷᱟᱜᱮᱭᱟ ᱥᱮ ᱵᱟᱝ ᱵᱷᱟᱜᱮᱭᱟ, ᱚᱱᱟ ᱡᱮᱢᱚᱱ ᱵᱚᱱ ᱵᱟᱰᱟᱭ ᱩᱨᱩᱢ ᱢᱟ᱾ ᱵᱤᱥᱮᱥ ᱠᱟᱭᱛᱮ ᱟᱵᱚ ᱚᱠᱟᱴᱟᱜ ᱮᱱᱟᱱ ᱵᱚᱱ ᱪᱮᱫ ᱠᱮᱫ ᱞᱮᱠᱟ, ᱱᱤᱛᱚᱜ ᱢᱟᱱᱣᱟᱣᱟᱜ ᱚᱠᱟ ᱫᱚ ᱵᱤᱜᱽᱜᱟᱱ ᱟᱫᱷᱟᱨ ᱨᱮᱠᱚ ᱯᱟᱲᱦᱟᱣᱮᱫ ᱠᱟᱱ ᱥᱮᱠᱚ ᱧᱮᱞᱮᱫ ᱠᱟᱱ ᱠᱚ ᱟᱹᱨᱤ ᱵᱟᱸᱫᱮᱭᱮᱫ ᱠᱟᱱ, ᱱᱚᱣᱟ ᱨᱮ ᱟᱵᱚ ᱵᱟᱰᱟᱭ ᱩᱨᱩᱢ ᱡᱟᱹᱨᱩᱲ ᱛᱟᱵᱚᱱᱟ, ᱚᱠᱟᱴᱟᱜ ᱵᱚᱱ ᱥᱴᱟᱰᱤᱭᱮᱫ ᱠᱟᱱ ᱥᱮ ᱚᱠᱟᱴᱟᱜ ᱵᱚᱱ ᱧᱮᱞᱮᱫ ᱠᱟᱱ, ᱵᱚᱱ ᱟᱹᱨᱤ ᱵᱟᱸᱫᱮᱭᱮᱫ ᱠᱟᱱ, ᱵᱚᱱ ᱯᱟᱲᱦᱟᱣᱮᱫ ᱠᱟᱱ, ᱚᱱᱟ ᱪᱮᱫ ᱟᱵᱚ ᱞᱟᱹᱜᱤᱫ ᱵᱷᱟᱜᱮᱭᱟ ᱥᱮ ᱵᱟᱝ ᱵᱷᱟᱜᱮᱭᱟ᱾ ᱮᱱᱛᱮᱫ ᱱᱚᱣᱟ ᱫᱷᱟᱹᱨᱛᱤ ᱨᱮ ᱟᱭᱢᱟ ᱰᱷᱮᱨ ᱡᱤᱱᱤᱥ ᱫᱚ ᱢᱚᱡᱟᱜ ᱵᱮᱱᱟᱣ ᱠᱟᱱᱟ, ᱢᱮᱱᱠᱷᱟᱱ ᱡᱚᱛᱚ ᱫᱚ ᱵᱟᱝ ᱵᱷᱟᱜᱮᱭᱟ᱾ ᱛᱚ ᱱᱚᱣᱟ ᱠᱟᱱ ᱜᱮᱭᱟ ᱛᱮᱦᱮᱧᱟᱜ ᱥᱚᱱᱚᱛ ᱨᱮᱭᱟᱜ ᱢᱚᱡᱽ ᱛᱮᱫ ᱫᱚ, ᱵᱚᱞᱮ ᱚᱠᱟᱴᱟᱜ ᱵᱚᱱ ᱧᱮᱞ ᱩᱨᱩᱢᱟ, ᱚᱠᱟᱴᱟᱜ ᱫᱚ ᱥᱚᱱᱚᱛ ᱡᱤᱱᱤᱥ ᱠᱟᱱᱟ, ᱟᱨ ᱚᱠᱟ ᱦᱚᱛᱮᱛᱮ ᱟᱵᱚ ᱦᱚᱸ ᱚᱱᱟ ᱥᱚᱱᱚᱛ ᱨᱮ ᱵᱚᱱ ᱥᱟᱡᱽ ᱫᱟᱲᱮᱭᱟᱜᱼᱟ, ᱟᱵᱚ ᱫᱚ ᱡᱮᱢᱚᱱ ᱚᱱᱟ ᱵᱚᱱ ᱥᱟᱵ ᱩᱨᱩᱡ ᱠᱟᱱ, ᱥᱮ ᱚᱱᱟ ᱦᱚᱛᱮᱛᱮ ᱟᱵᱚ ᱚᱱᱟ ᱨᱮᱭᱟᱜ ᱟᱹᱨᱤ ᱵᱟᱸᱫᱮ ᱦᱚᱛᱮᱛᱮ ᱯᱨᱚᱵᱷᱩ ᱴᱷᱮᱱ ᱵᱚᱱ ᱦᱮᱡ ᱥᱩᱨ ᱫᱟᱲᱮᱭᱟᱜᱼᱟ᱾ ᱛᱚ ᱱᱤᱭᱟᱹ ᱜᱮ ᱤᱧ ᱥᱮᱫ ᱠᱷᱚᱱ ᱛᱮᱦᱮᱧᱟᱜ ᱨᱮᱭᱟᱜ ᱞᱟᱹᱞᱟᱹᱭᱟᱜ ᱫᱚ᱾ ᱛᱚ ᱟᱵᱚ ᱴᱷᱮᱱ ᱢᱟᱦᱟᱥᱚᱭ ᱢᱮᱱᱟᱭᱟ ᱟᱨ ᱯᱟᱥᱴᱚᱨ ᱢᱮᱱᱟᱭᱟ, ᱱᱩᱭ ᱴᱷᱮᱱ ᱠᱷᱚᱱ ᱵᱚᱱ ᱟᱸᱡᱚᱢᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ, ᱟᱨ ᱥᱟᱹᱨᱤᱜᱮ ᱵᱚᱭᱦᱟ ᱡᱳᱱᱟᱥ ᱟᱹᱰᱤ ᱢᱚᱡᱽ ᱮ ᱯᱩᱥᱴᱟᱹᱣᱟᱫ ᱵᱚᱱ᱾ ᱮᱱ ᱨᱮᱦᱚᱸ ᱱᱟᱥᱮᱭᱟᱜ ᱱᱚᱰᱮ ᱞᱟᱹᱞᱟᱹᱭᱤᱧ ᱢᱮᱱᱮᱫ ᱠᱟᱱ, ᱢᱮᱱ ᱟᱠᱟᱫ ᱠᱚ ᱥᱟᱹᱨᱤᱜᱮ ᱡᱮ ᱵᱚᱞᱮ ᱡᱟᱦᱟᱱᱟᱜ ᱜᱮ ᱡᱷᱟᱞᱠᱟᱜ ᱠᱟᱱ ᱥᱮ ᱡᱤᱲᱤᱵ ᱡᱤᱲᱤᱵᱚᱜ ᱠᱟᱱ, ᱚᱱᱟ ᱥᱚᱱᱟ ᱫᱚ ᱵᱟᱝ ᱠᱟᱱᱟ᱾ ᱡᱟᱦᱟᱱᱟᱜ ᱜᱮ ᱚᱱᱮ ᱢᱮᱫ ᱛᱮᱵᱚᱱ ᱧᱮᱞ ᱫᱟᱲᱮᱭᱟᱜ ᱡᱤᱲᱤᱵ ᱡᱤᱲᱤᱵ ᱥᱮ ᱡᱷᱟᱞᱠᱟᱜ ᱠᱟᱱ, ᱚᱱᱟ ᱥᱚᱱᱟ ᱫᱚ ᱵᱟᱝ ᱦᱩᱭ ᱫᱟᱲᱮᱭᱟᱜᱼᱟ᱾ ᱚᱱᱠᱟᱜᱮ ᱡᱮᱞᱮᱠᱟ ᱵᱚᱭᱦᱟ ᱡᱳᱱᱟᱥ ᱮ ᱞᱟᱹᱭᱟᱫ ᱵᱚᱱᱟ, ᱡᱟᱦᱟᱱᱟᱜ ᱜᱮ ᱚᱸᱰᱮ ᱵᱷᱟᱹᱜᱤ ᱥᱮ ᱢᱚᱡᱽ ᱧᱮᱞᱚᱜ, ᱚᱱᱟ ᱫᱚ ᱧᱮᱞᱚᱜ ᱠᱟᱱ ᱨᱮᱦᱚᱸ ᱚᱱᱟ ᱫᱚ, ᱚᱱᱟᱨᱮ ᱯᱟᱥᱮᱡ ᱵᱷᱟᱹᱜᱤ ᱜᱩᱱ ᱫᱚ ᱵᱟᱝ ᱦᱩᱭ ᱫᱟᱲᱮᱭᱟᱜᱼᱟ᱾ ᱦᱮᱸ ᱥᱮ ᱵᱟᱝ? ᱡᱮᱞᱮᱠᱟ ᱩᱫᱟᱦᱚᱨᱚᱱ ᱞᱮᱠᱟᱭ ᱞᱟᱹᱭᱟᱫ ᱵᱚᱱ ᱮᱫᱮᱱ ᱵᱟᱜᱽᱣᱟᱱ ᱨᱮᱭᱟᱜ ᱠᱟᱛᱷᱟ, ᱚᱱᱮ ᱩᱱᱤ ᱢᱟᱹᱭᱡᱤᱣᱮ ᱧᱮᱞ ᱠᱮᱫ ᱚᱱᱟ ᱡᱚ ᱟᱹᱰᱤ ᱢᱚᱡᱽ ᱧᱮᱞᱚᱜ ᱠᱟᱱ, ᱟᱹᱰᱤ ᱦᱟᱹᱸᱥᱟᱜ ᱜᱮ ᱢᱮᱫ ᱞᱟᱹᱜᱤᱫ ᱦᱚᱸ, ᱟᱨᱮ ᱡᱚᱢ ᱠᱮᱫ ᱠᱷᱟᱡ ᱪᱮᱫ ᱦᱩᱭᱱᱟ? ᱵᱷᱟᱹᱜᱤᱭᱟᱜ ᱫᱚ ᱵᱟᱝ ᱦᱩᱭ ᱞᱮᱱᱟ᱾ ᱚᱱᱠᱟᱜᱮ ᱛᱮᱦᱮᱧᱟᱜ ᱚᱠᱛᱮ ᱨᱮᱦᱚᱸ ᱟᱵᱚ ᱟᱹᱰᱤ ᱟᱸᱴ ᱟᱹᱨᱤ ᱵᱟᱸᱫᱮ ᱦᱩᱭᱩᱜ ᱛᱟᱵᱚᱱᱟ, ᱟᱹᱰᱤ ᱟᱸᱴ ᱧᱮᱞ ᱦᱩᱭᱩᱜ ᱛᱟᱵᱚᱱᱟ᱾ ᱢᱮᱱᱮᱫ ᱠᱟᱱᱟᱭ ᱱᱚᱜᱼᱚ ᱱᱚᱣᱟ ᱠᱟᱹᱭ ᱫᱷᱟᱹᱨᱛᱤ ᱨᱮᱦᱚᱸ ᱱᱤᱛ ᱦᱚᱸ ᱤᱥᱚᱨᱟᱜ ᱥᱤᱨᱡᱚᱱ ᱟᱹᱰᱤ ᱥᱚᱨᱚᱥ ᱜᱮᱭᱟ᱾ ᱛᱚᱵᱮ ᱵᱚᱱ ᱦᱩᱫᱤᱥ ᱠᱮᱭᱟ, ᱱᱚᱣᱟ ᱠᱟᱹᱭ ᱵᱚᱞᱚᱜ ᱞᱟᱦᱟᱨᱮ ᱪᱮᱫ ᱞᱮᱠᱟ ᱛᱟᱦᱮᱸ ᱠᱟᱱᱟ ᱥᱤᱨᱡᱚᱱ? ᱱᱤᱛ ᱱᱚᱣᱟ ᱠᱟᱹᱭ ᱫᱷᱟᱹᱨᱛᱤ ᱨᱮ ᱟᱵᱚ ᱢᱮᱱᱟᱜ ᱵᱚᱱᱟ, ᱟᱨ ᱵᱚᱱ ᱧᱮᱞ ᱫᱟᱲᱮᱭᱟᱜᱼᱟ ᱟᱭᱢᱟ ᱴᱷᱟᱹᱭ, ᱟᱭᱢᱟ ᱡᱟᱭᱜᱟ ᱱᱚᱝᱠᱟ ᱟᱹᱰᱤ ᱢᱚᱡᱽ ᱜᱮ ᱱᱤᱛ ᱦᱚᱸ ᱢᱮᱱᱟᱜᱼᱟ᱾ ᱪᱟᱞᱟᱣ ᱫᱟᱲᱮᱭᱟᱜ ᱵᱚᱱ ᱵᱩᱨᱩ ᱠᱚᱨᱮ ᱥᱮ ᱡᱟᱦᱟᱱ ᱚᱱᱠᱟᱱ ᱡᱟᱭᱜᱟ ᱠᱚᱨᱮ ᱵᱚᱱ ᱧᱮᱞ ᱟᱹᱰᱤ ᱦᱟᱹᱨᱭᱟᱹᱲ, ᱡᱤᱣᱤ ᱡᱩᱰᱟᱹᱥᱤ, ᱟᱹᱰᱤ ᱢᱚᱡᱽ ᱧᱮᱞᱚᱜᱼᱟ᱾ ᱛᱚᱵᱮ ᱵᱚᱱ ᱢᱮᱱ ᱠᱮᱭᱟ ᱱᱚᱣᱟ ᱠᱟᱹᱭ ᱫᱷᱟᱹᱨᱛᱤ ᱨᱮᱦᱚᱸ ᱱᱤᱛ ᱦᱚᱸ ᱡᱩᱫᱤ ᱚᱱᱠᱟᱱᱟᱜ ᱴᱷᱟᱹᱭ ᱠᱚ ᱢᱮᱱᱟᱜ ᱢᱚᱡᱽ ᱜᱮ, ᱮᱸᱰᱮᱠᱷᱟᱱ ᱠᱟᱹᱭ ᱵᱚᱞᱚᱜ ᱞᱟᱦᱟᱨᱮ ᱱᱚᱣᱟ ᱫᱷᱟᱹᱨᱛᱤ ᱪᱮᱫ ᱞᱮᱠᱟ ᱛᱟᱦᱮᱸ ᱠᱟᱱᱟ? ᱟᱹᱰᱤ ᱜᱮ, ᱟᱹᱰᱤ ᱦᱟᱦᱟᱲᱟ ᱟᱨ ᱟᱹᱰᱤ ᱢᱚᱡᱽ ᱜᱮ ᱛᱟᱦᱮᱸ ᱠᱟᱱᱟ ᱤᱥᱚᱨ ᱥᱤᱨᱡᱚᱱ ᱫᱚ᱾ ᱚᱱᱟᱛᱮ ᱢᱮᱱᱮᱫ ᱠᱟᱱᱟ ᱛᱮᱦᱮᱧ ᱱᱚᱣᱟ ᱯᱟᱴ ᱨᱮ ᱤᱥᱚᱨ ᱵᱟᱵᱟᱣᱟᱜ ᱥᱤᱨᱡᱚᱱ ᱜᱮᱵᱚᱱ ᱵᱮᱸᱜᱮᱫᱟᱜ ᱢᱟ ᱟᱨ ᱵᱚᱱ ᱧᱮᱞᱟ, ᱩᱱᱤ ᱥᱤᱥᱤᱨᱡᱚᱱ ᱜᱮᱵᱚᱱ ᱩᱨᱩᱢᱮ ᱢᱟ᱾ ᱡᱟᱦᱟᱸ ᱛᱤᱱᱟᱹᱜ ᱜᱮ ᱱᱚᱣᱟ ᱠᱟᱹᱨᱤᱜᱚᱞ ᱥᱮ ᱵᱤᱜᱽᱜᱟᱱ ᱡᱟᱦᱟᱸ ᱛᱤᱱᱟᱹᱜ ᱵᱷᱟᱜᱮ ᱜᱮᱠᱚ ᱟᱹᱭᱩᱨ ᱵᱚᱱ, ᱮᱱᱦᱚᱸ ᱤᱥᱚᱨᱟᱜ ᱚᱱᱟ ᱥᱤᱠᱷᱱᱟᱹᱛ ᱫᱚ ᱟᱞᱚᱵᱚᱱ ᱦᱤᱲᱤᱧ ᱢᱟ ᱥᱮ ᱚᱱᱟ ᱠᱷᱚᱱ ᱫᱚ ᱟᱞᱚᱵᱚᱱ ᱜᱷᱟᱸᱡᱮᱲᱚᱜ᱾ ᱠᱷᱟᱥ ᱠᱟᱭᱛᱮ ᱠᱷᱨᱤᱥᱴᱟᱱ ᱪᱮᱪᱮᱫᱟᱜ ᱥᱮ ᱱᱚᱣᱟ ᱥᱤᱠᱷᱱᱟᱹᱛ ᱫᱚ ᱤᱥᱚᱨᱟᱜ ᱥᱚᱥᱛᱚᱨ ᱛᱮ ᱪᱮᱠᱟ ᱟᱹᱭᱩᱨᱚᱜ ᱢᱟ᱾ ᱦᱮᱸ, ᱢᱟᱹᱥᱤᱦᱤ ᱠᱚᱣᱟᱜ ᱪᱮᱪᱮᱫᱟᱜ ᱥᱮ ᱥᱤᱠᱷᱱᱟᱹᱛ ᱠᱚᱫᱚ ᱤᱥᱚᱨᱟᱜ ᱚᱱᱟ ᱥᱚᱥᱛᱚᱨ ᱨᱮᱭᱟᱜ ᱢᱤᱢᱤᱫ ᱠᱟᱛᱷᱟ ᱛᱮ ᱪᱤᱠᱟᱹᱜ ᱢᱟ, ᱚᱱᱟ ᱫᱚ ᱟᱹᱭᱩᱨᱚᱜ ᱢᱟ᱾ ᱟᱨ ᱚᱱᱠᱟ ᱞᱮᱠᱟ ᱛᱮᱜᱮ ᱟᱵᱚ ᱫᱚ ᱥᱟᱹᱨᱤ ᱦᱚᱨ ᱨᱮᱵᱚᱱ ᱪᱟᱞᱟᱣ ᱫᱟᱲᱮᱭᱟᱜᱼᱟ᱾ ᱟᱨ ᱵᱟᱠᱷᱟᱡ ᱫᱚ ᱱᱚᱣᱟ ᱫᱷᱟᱹᱨᱛᱤ ᱨᱮᱭᱟᱜ ᱟᱹᱠᱤᱞ ᱥᱮ ᱠᱟᱹᱨᱤᱜᱚᱞ ᱱᱚᱣᱟ ᱧᱮᱞ ᱛᱮ ᱡᱩᱫᱤ ᱵᱚᱱ ᱪᱟᱞᱟᱜ ᱠᱷᱟᱡ, ᱮᱸᱰᱮᱠᱷᱟᱱ ᱟᱵᱚ ᱫᱚ ᱤᱥᱚᱨᱟᱜ ᱚᱱᱟ ᱠᱟᱹᱢᱤ ᱥᱮ ᱩᱱᱤᱭᱟᱜ ᱥᱚᱨᱚᱥ ᱛᱮ ᱥᱤᱨᱡᱚᱱ ᱠᱷᱚᱱ ᱵᱚᱱ ᱪᱤᱠᱟᱹᱜ ᱵᱚᱱ ᱜᱷᱟᱸᱡᱮᱨ ᱫᱟᱲᱮᱭᱟᱜᱼᱟ᱾ ᱚᱱᱟ ᱤᱭᱟᱹᱛᱮ ᱚᱱᱟ ᱠᱷᱚᱡ ᱮᱲᱟᱱᱚᱜ ᱞᱟᱹᱜᱤᱫ, ᱚᱱᱟ ᱠᱷᱚᱡ ᱵᱟᱧᱪᱟᱜ ᱞᱟᱹᱜᱤᱫ ᱡᱟᱣᱜᱮ ᱟᱵᱚ ᱫᱚ ᱱᱚᱣᱟ ᱢᱟᱹᱥᱤᱦᱤ ᱥᱤᱠᱪᱷᱟ ᱥᱮ ᱥᱤᱠᱷᱱᱟᱹᱛ ᱵᱚᱱ ᱟᱯᱱᱟᱨ ᱨᱮ ᱛᱚ ᱥᱚᱥᱛᱚᱨ ᱨᱮᱭᱟᱜ ᱜᱚᱲᱚ ᱵᱚᱱ ᱦᱟᱛᱟᱣ ᱢᱟ, ᱮᱸᱰᱮᱠᱷᱟᱱ ᱡᱟᱣᱜᱮ ᱟᱵᱚ ᱫᱚ ᱤᱥᱚᱨᱟᱜ ᱦᱚᱨ ᱨᱮᱵᱚᱱ ᱛᱟᱦᱮᱸ ᱫᱟᱲᱮᱭᱟᱜᱼᱟ᱾ ᱟᱹᱰᱤ ᱢᱚᱡᱽ ᱜᱮᱵᱚᱱ ᱪᱮᱫ ᱤᱫᱤᱭᱮᱫ ᱠᱟᱱᱟ᱾ ᱟᱫᱚ ᱫᱮᱞᱟ ᱱᱤᱛᱚᱜ ᱟᱨᱦᱚᱸ ᱞᱟᱦᱟ ᱥᱮᱫ ᱵᱚᱱ ᱧᱮᱞᱟ ᱢᱚᱝᱜᱚᱞ ᱵᱟᱨ ᱦᱤᱞᱳᱜ ᱨᱮᱱᱟᱜ ᱯᱟᱴ ᱨᱮ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱵᱷᱩᱞᱟᱜ ᱨᱮ ᱜᱟᱹᱠᱷᱩᱲ ᱠᱚ᱾ ᱟᱫᱚ ᱪᱮᱫ ᱥᱟᱹᱨᱤᱭᱟᱜ ᱜᱮᱵᱚᱱ ᱧᱮᱞ ᱮᱫᱟ ᱡᱮ ᱵᱷᱩᱞᱟᱜ ᱨᱮ ᱟᱹᱰᱤ ᱜᱟᱹᱠᱷᱩᱲ ᱠᱚ ᱢᱮᱱᱟᱜ ᱠᱚᱣᱟ? ᱟᱫᱚ ᱚᱱᱟ ᱱᱤᱛᱚᱜ ᱵᱚᱱ ᱪᱮᱫᱟ ᱢᱟᱦᱟᱥᱚᱭ ᱵᱤᱧᱡᱩ ᱴᱷᱮᱱ ᱠᱷᱚᱱ᱾ ᱟᱹᱰᱤ ᱥᱟᱨᱦᱟᱣ᱾ ᱟᱫᱚ ᱫᱮᱞᱟ ᱵᱚᱱ ᱧᱮᱞᱟ ᱵᱷᱩᱞᱟᱜ ᱨᱮ ᱜᱟᱹᱠᱷᱩᱲ ᱠᱚ᱾ ᱪᱮᱫ ᱞᱮᱠᱟ ᱛᱮᱦᱮᱧ ᱱᱤᱝᱠᱟᱹᱱ ᱦᱚᱸ ᱦᱚᱲ ᱢᱮᱱᱟᱜ ᱠᱚᱣᱟ, ᱚᱠᱚᱭ ᱫᱚ ᱵᱷᱩᱞᱟᱜ ᱨᱮ ᱟᱹᱰᱤ ᱠᱟᱡᱟᱠ ᱠᱚ ᱛᱚᱞ ᱟᱠᱟᱱᱟ ᱥᱮ ᱟᱹᱰᱤ ᱠᱟᱡᱟᱠ ᱵᱷᱩᱞᱟᱜ ᱨᱮᱠᱚ ᱜᱟᱹᱠᱷᱩᱲ ᱟᱠᱟᱱᱟ, ᱛᱮᱦᱮᱧ ᱦᱚᱸ ᱢᱮᱱᱟᱜ ᱠᱚᱣᱟ᱾ ᱟᱫᱚ ᱫᱮᱞᱟ ᱵᱚᱱ ᱧᱮᱞᱟ ᱛᱮᱦᱮᱧᱟᱜ ᱥᱟᱵᱟᱫ ᱯᱟᱴ ᱨᱮ ᱪᱮᱫ ᱮ ᱢᱮᱛᱟ ᱵᱚᱱ ᱠᱟᱱᱟᱭ᱾ ᱥᱟᱹᱨᱤᱜᱮ ᱱᱤᱭᱟᱹ ᱥᱟᱵᱟᱫ ᱯᱟᱴ ᱦᱚᱛᱮᱛᱮ ᱟᱵᱚ ᱱᱤᱭᱟᱹ ᱵᱚᱱ ᱵᱩᱡᱷᱟᱹᱣ ᱫᱟᱲᱮᱭᱟᱜᱼᱟ ᱡᱮ ᱥᱟᱹᱨᱤᱜᱮ ᱤᱥᱥᱚᱨᱟᱜ ᱚᱠᱟᱴᱟᱜ ᱥᱤᱨᱡᱟᱹᱣ ᱥᱮ ᱤᱥᱥᱚᱨᱟᱜ ᱚᱠᱟᱴᱟᱜ ᱵᱮᱱᱟᱣᱟᱜ, ᱚᱱᱟ ᱠᱚ ᱵᱤᱨᱩᱫᱽ ᱨᱮ ᱟᱭᱢᱟ ᱦᱚᱲ ᱢᱮᱱᱟᱜ ᱠᱚᱣᱟ, ᱚᱠᱚᱭ ᱠᱚᱫᱚ ᱟᱵᱚ ᱵᱚᱱ ᱢᱮᱛᱟ ᱠᱚ ᱠᱟᱱᱟ ᱛᱮᱦᱮᱧ ᱵᱤᱜᱽᱜᱟᱱ᱾ ᱵᱤᱜᱽᱜᱟᱱ ᱠᱚᱫᱚ ᱪᱮᱫ ᱵᱚᱱ ᱢᱮᱱ ᱠᱮᱭᱟ, ᱯᱩᱨᱟᱹ ᱚᱯᱳᱡᱤᱴ ᱜᱮᱭᱟ ᱠᱚ, ᱤᱥᱥᱚᱨᱟᱜ ᱵᱤᱨᱩᱫᱽ ᱜᱮᱭᱟ ᱠᱚ᱾ ᱤᱥᱥᱚᱨ ᱵᱟᱵᱟ ᱫᱚ ᱟᱡ ᱜᱮ ᱠᱟᱹᱨᱤᱜᱚᱞ ᱠᱟᱱᱟᱭ᱾ ᱟᱨ ᱢᱮᱱᱠᱷᱟᱱ ᱵᱤᱜᱽᱜᱟᱱ ᱫᱚᱠᱚ ᱢᱮᱱ ᱮᱫᱟ ᱡᱮ ᱡᱚᱛᱚᱣᱟᱜ ᱡᱤᱱᱤᱥ ᱫᱚ ᱟᱡ ᱛᱮᱜᱮ ᱦᱩᱭ ᱠᱟᱱᱟ ᱟᱨ ᱱᱤᱭᱟᱹ ᱠᱚᱫᱚ ᱟᱹᱣᱲᱤᱭᱟᱜ ᱜᱮ ᱠᱟᱱᱟ᱾ ᱢᱮᱱᱠᱷᱟᱱ ᱤᱥᱥᱚᱨ ᱵᱟᱵᱟ ᱱᱚᱰᱮ ᱥᱟᱹᱨᱤ ᱥᱟᱹᱨᱤ ᱠᱷᱟᱹᱴᱤ ᱜᱮ ᱢᱮᱛᱟ ᱵᱚᱱ ᱠᱟᱱᱟ ᱡᱮ ᱤᱧ ᱜᱮ ᱥᱤᱥᱤᱨᱡᱟᱹᱣᱤᱡ ᱥᱮ ᱠᱟᱹᱨᱤᱜᱚᱞ ᱫᱚ ᱠᱟᱹᱱᱟᱹᱧ᱾ ᱟᱫᱚ ᱵᱚᱱ ᱧᱮᱞᱟ ᱱᱩᱠᱩ ᱪᱤᱠᱟᱹᱛᱮ ᱛᱤᱦᱤᱧ ᱱᱤᱝᱠᱟᱹᱱᱟᱜ ᱦᱩᱫᱤᱥ ᱥᱮ ᱟᱹᱨᱤᱵᱟᱸᱫᱤ ᱠᱚ ᱟᱹᱜᱩᱭᱮᱫᱟ ᱱᱤᱭᱟᱹ ᱠᱚ ᱪᱤᱪᱤᱛᱟᱜ ᱨᱮ᱾ ᱧᱮᱞ ᱠᱮᱭᱟ ᱵᱚᱱ ᱡᱮ ᱢᱮᱱᱫᱟᱭ, ᱱᱚᱰᱮ ᱢᱮᱱᱫᱟᱭ ᱟᱭᱢᱟ ᱦᱚᱲ ᱫᱚ ᱢᱮᱱᱫᱟᱭ ᱤᱥᱥᱚᱨ ᱵᱟᱵᱟ ᱵᱟᱠᱚ ᱢᱟᱱ ᱢᱟᱱᱚᱛᱮ ᱠᱟᱱᱟ᱾ ᱟᱨ ᱚᱱᱮ ᱚᱱᱠᱟᱱᱤᱡ ᱦᱚᱲ ᱛᱮᱦᱮᱧ ᱤᱥᱥᱚᱨ ᱵᱟᱵᱟᱣᱟᱜ ᱵᱤᱨᱩᱫᱽ ᱨᱮᱠᱚ ᱛᱤᱸᱜᱩᱱ ᱠᱟᱱᱟ᱾ ᱛᱮᱦᱮᱧ ᱧᱮᱞᱟᱵᱚᱱ ᱟᱭᱢᱟ ᱦᱚᱲ ᱫᱚ ᱴᱟᱠᱟ ᱯᱚᱭᱥᱟ ᱞᱚᱵᱽ ᱞᱟᱞᱚᱪ ᱨᱮ ᱢᱮᱱᱟᱜ ᱠᱚᱣᱟ᱾ ᱟᱵᱚ ᱛᱮᱦᱮᱧ ᱥᱟᱵᱟᱛ ᱥᱠᱩᱞ ᱯᱟᱴ ᱨᱮ ᱢᱮᱛᱟ ᱵᱚᱱ ᱠᱟᱱᱟ, ᱯᱟᱹᱦᱤᱞ ᱛᱤᱢᱳᱛᱷᱤ 6 ᱨᱮᱱᱟᱜ 9 ᱟᱨ 10 ᱨᱮᱵᱚᱱ ᱢᱮᱱ ᱠᱷᱟᱡ, ᱢᱮᱱᱫᱟᱭ ᱥᱟᱱᱟᱢᱟᱜ ᱵᱟᱹᱲᱤᱡᱟᱜ ᱨᱮᱭᱟᱜ ᱨᱮᱦᱮᱫ ᱫᱚ ᱴᱟᱠᱟ ᱯᱚᱭᱥᱟ ᱫᱩᱞᱟᱹᱲ ᱜᱮ ᱠᱟᱱᱟ᱾ ᱟᱨ ᱛᱮᱦᱮᱧ ᱢᱟᱱᱣᱟ ᱧᱮᱞ ᱠᱚᱣᱟ ᱵᱚᱱ, ᱴᱟᱠᱟ ᱯᱚᱭᱥᱟ ᱨᱮᱜᱮ ᱠᱚ ᱫᱩᱞᱟᱹᱲ ᱠᱟᱫᱟ᱾ ᱤᱥᱥᱚᱨ ᱚᱠᱚᱭ ᱠᱟᱱᱟᱭ ᱵᱟᱝ ᱡᱟᱹᱨᱩᱲ ᱟᱠᱚᱣᱟ᱾ ᱢᱮᱱᱫᱟᱭ ᱡᱚᱛᱚᱣᱟᱜ ᱵᱟᱹᱲᱤᱡ ᱠᱟᱹᱢᱤ ᱨᱮᱱᱟᱜ ᱨᱮᱦᱮᱫ ᱫᱚ ᱴᱟᱠᱟ ᱯᱚᱭᱥᱟ ᱫᱩᱞᱟᱹᱲ ᱠᱟᱱ ᱜᱮᱭᱟ᱾ ᱟᱨ ᱛᱮᱦᱮᱧ ᱫᱷᱟᱹᱨᱛᱤ ᱨᱮ ᱠᱚᱭᱚᱜ ᱢᱟᱵᱚᱱ, ᱡᱚᱛᱚᱣᱟᱜ ᱵᱟᱹᱲᱤᱡ ᱠᱟᱹᱢᱤ ᱜᱮ ᱪᱟᱞᱟᱜ ᱠᱟᱱᱟ᱾ ᱟᱨ ᱡᱚᱛᱚ ᱦᱚᱲ ᱜᱮ ᱴᱟᱠᱟ ᱯᱚᱭᱥᱟ ᱛᱟᱭᱚᱢ ᱛᱮᱠᱚ ᱫᱟᱹᱲ ᱵᱟᱲᱟᱭᱮᱫᱟ᱾ ᱚᱠᱚᱭ ᱦᱚᱸ ᱵᱟᱠᱚ ᱫᱟᱹᱲ ᱮᱫᱟ ᱡᱮ ᱤᱥᱥᱚᱨ ᱵᱟᱵᱟ ᱥᱮᱸᱫᱽᱨᱟᱭ ᱥᱮ ᱤᱥᱚᱨ ᱵᱟᱵᱟ ᱯᱟᱸᱡᱟᱭ, ᱚᱠᱚᱭ ᱦᱚᱸ ᱵᱟᱠᱚ ᱜᱚᱴᱟᱭᱮᱫᱟ᱾ ᱪᱮᱫᱟᱜ? ᱩᱱᱠᱩᱣᱟᱜ ᱢᱚᱱᱮ ᱚᱱᱛᱚᱨ ᱨᱮᱫᱚ ᱴᱟᱠᱟ ᱯᱚᱭᱥᱟ ᱨᱮᱱᱟᱜ ᱵᱟᱹᱲᱤᱡ ᱨᱮᱦᱮᱫ ᱜᱮ ᱡᱟᱱᱟᱢ ᱟᱠᱟᱱᱟ᱾ ᱟᱨ ᱚᱱᱮ ᱚᱱᱠᱟᱱᱤᱡ ᱠᱚ ᱜᱟᱹᱠᱷᱩᱲ ᱠᱟᱱᱟ, ᱚᱱᱟ ᱵᱷᱩᱞᱟᱜ ᱨᱮ ᱩᱱᱠᱩ ᱜᱮᱠᱚ ᱜᱟᱹᱠᱷᱩᱲ ᱠᱟᱱᱟ᱾ ᱢᱮᱱ ᱫᱟᱠᱚ ᱡᱮ ᱪᱮᱫ ᱪᱤᱞᱤ ᱦᱚᱸ ᱵᱟᱹᱱᱩᱜ ᱠᱚᱣᱟ, ᱚᱠᱚᱭ ᱦᱚᱸ ᱵᱮᱵᱮᱱᱟᱣᱤᱡ ᱫᱚ ᱵᱟᱹᱱᱩᱜ ᱠᱚᱣᱟ, ᱟᱞᱮ ᱨᱮᱱ ᱢᱟᱹᱞᱤᱠ ᱫᱚ ᱟᱞᱮ ᱠᱟᱱ ᱜᱮᱭᱟᱞᱮ, ᱟᱞᱮ ᱡᱟᱦᱟᱸ ᱞᱮᱠᱟ ᱜᱮᱞᱮ ᱪᱟᱞᱟᱜᱼᱟ, ᱟᱞᱮ ᱞᱮ ᱪᱟᱞᱟᱜᱼᱟ᱾ ᱚᱱᱟ ᱤᱭᱟᱹᱛᱮ ᱛᱤᱦᱤᱧ ᱱᱤᱭᱟᱹ ᱥᱟᱵᱟᱫ ᱥᱠᱩᱞ ᱨᱮ ᱞᱟᱹᱭ ᱟᱵᱚᱱ ᱠᱟᱱᱟᱭ, ᱢᱮᱱ ᱫᱟᱠᱚ ᱡᱮ ᱱᱤᱭᱟᱹ ᱫᱷᱟᱹᱨᱛᱤ ᱫᱚ, ᱢᱮᱱᱫᱟ, ᱟᱭᱢᱟ ᱢᱤᱞᱤᱭᱚᱱ ᱥᱟᱞ ᱥᱮ ᱥᱮᱨᱢᱟ ᱞᱟᱦᱟ ᱨᱮᱜᱮ ᱦᱩᱭ ᱟᱠᱟᱱᱟ᱾ ᱟᱨ ᱛᱤᱦᱤᱧ ᱟᱵᱚ ᱦᱚᱲ ᱢᱟᱱᱣᱟ ᱠᱚ ᱢᱮᱱᱟᱜ ᱵᱚᱱᱟ, ᱢᱮᱱᱫᱟᱭ ᱢᱤᱫ ᱥᱚᱢᱚᱭ, ᱥᱚᱢᱚᱭ ᱥᱚᱢᱚᱭ ᱛᱮ ᱚᱱᱠᱟ ᱟᱡ ᱟᱡ ᱛᱮᱜᱮ ᱢᱤᱫᱴᱮᱱ ᱠᱟᱹᱴᱤᱡ ᱠᱟᱹᱴᱤᱡ ᱡᱤᱱᱤᱥ ᱠᱷᱚᱱ ᱟᱵᱚ ᱫᱚᱵᱚᱱ ᱵᱟᱹᱲᱛᱤ ᱤᱫᱤᱭᱮᱱᱟ ᱟᱨ ᱢᱩᱪᱟᱹᱫ ᱨᱮ ᱟᱵᱚ ᱢᱟᱱᱣᱟ ᱵᱚᱱ ᱦᱩᱭ ᱟᱠᱟᱱᱟ ᱢᱮᱱᱛᱮ᱾ ᱢᱮᱱᱠᱷᱟᱱ ᱡᱩᱫᱤ ᱟᱵᱚ ᱵᱟᱭᱵᱮᱞ ᱨᱮᱱᱟᱜ ᱪᱤᱪᱤᱛᱟᱜ ᱵᱚᱱ ᱧᱮᱞᱟ, ᱤᱥᱥᱚᱨᱟᱜ ᱪᱤᱪᱤᱛᱟᱜ ᱵᱚᱱ ᱧᱮᱞᱟ, ᱤᱥᱥᱚᱨ ᱵᱟᱵᱟ ᱟᱵᱚᱨᱮᱱ ᱠᱟᱹᱨᱤᱜᱚᱞ ᱠᱟᱱᱟᱭ᱾ ᱪᱮᱫ ᱟᱵᱚ ᱛᱤᱦᱤᱧ ᱦᱚᱸ ᱵᱷᱩᱞᱟᱜ ᱨᱮ ᱜᱟᱹᱠᱷᱩᱲ ᱢᱮᱱᱟᱜ ᱵᱚᱱᱟ? ᱛᱤᱦᱤᱧ ᱟᱭᱢᱟ ᱟᱵᱚ ᱢᱟᱹᱥᱤ, ᱚᱠᱚᱭ ᱫᱚ ᱠᱷᱨᱤᱥᱴᱤᱭᱟᱱ ᱵᱚᱱ ᱞᱮᱠᱷᱟ ᱦᱚᱪᱚᱜ ᱠᱟᱱᱟ, ᱟᱵᱚ ᱦᱚᱸ ᱛᱤᱦᱤᱧ ᱵᱷᱩᱞ ᱨᱮ ᱢᱮᱱᱟᱜ ᱵᱚᱱᱟ᱾ ᱟᱭᱢᱟ ᱦᱚᱲ ᱤᱥᱥᱚᱨᱟᱜ ᱥᱟᱹᱨᱤᱭᱟᱜ ᱵᱟᱵᱚᱱ ᱯᱟᱹᱛᱭᱟᱹᱜ ᱠᱟᱱᱟ᱾ ᱟᱨ ᱱᱤᱭᱟᱹ ᱤᱭᱟᱹ ᱛᱮᱜᱮ ᱥᱟᱭᱛᱟᱱ ᱫᱚ ᱟᱵᱚ ᱛᱟᱭᱱᱚᱢ ᱨᱮ ᱢᱮᱱᱟᱭᱟ᱾ ᱟᱨ ᱟᱵᱚ ᱥᱟᱭᱛᱟᱱ ᱪᱟᱱᱥ ᱥᱮ ᱥᱩᱵᱤᱫᱷᱟ ᱵᱚᱱ ᱮᱢᱟᱭ ᱠᱟᱱᱟ ᱟᱵᱚ ᱠᱮ ᱜᱷᱟᱸᱡᱮᱲ ᱤᱫᱤ ᱵᱚᱱ ᱞᱟᱹᱜᱤᱫ᱾ ᱛᱤᱦᱤᱧ ᱟᱵᱚᱣᱟᱜ ᱫᱩᱞᱟᱹᱲ ᱤᱥᱥᱚᱨ ᱨᱮ ᱛᱟᱦᱮᱱ ᱞᱟᱜᱟᱜᱼᱟ, ᱢᱮᱱᱠᱷᱟᱱ ᱟᱵᱚᱣᱟᱜ ᱫᱩᱞᱟᱹᱲ ᱫᱷᱚᱱ ᱫᱚᱞᱚᱛ, ᱴᱟᱠᱟ ᱯᱚᱭᱥᱟ ᱨᱮ ᱦᱩᱭ ᱟᱠᱟᱱᱟ᱾ ᱟᱨ ᱚᱱᱟ ᱤᱭᱟᱹᱛᱮ ᱛᱤᱦᱤᱧ ᱟᱵᱚ ᱡᱩᱫᱤ ᱵᱚᱱ ᱧᱮᱞᱟ ᱥᱠᱩᱞ ᱨᱮᱱᱟᱜ ᱥᱤᱠᱪᱷᱟ, ᱚᱠᱟ ᱥᱠᱩᱞ ᱨᱮ ᱥᱤᱠᱪᱷᱟ ᱠᱚ ᱮᱢ ᱮᱫᱟ, ᱚᱱᱟ ᱤᱥᱥᱚᱨᱟᱜ ᱵᱤᱨᱩᱫᱷ ᱥᱤᱠᱪᱷᱟ᱾ ᱚᱱᱟ ᱠᱟᱛᱮ ᱢᱮᱱᱫᱟ, ᱡᱩᱫᱤ ᱟᱵᱚ ᱛᱤᱦᱤᱧ ᱥᱠᱩᱞ ᱨᱮᱱᱟᱜ ᱥᱤᱠᱪᱷᱟ ᱵᱚᱱ ᱦᱟᱛᱟᱣ, ᱥᱠᱩᱞ ᱨᱮᱱᱟᱜ ᱪᱤᱪᱤᱫ ᱵᱚᱱ ᱦᱟᱛᱟᱣ ᱠᱷᱟᱡ ᱫᱚ ᱟᱵᱚ ᱤᱥᱥᱚᱨ ᱵᱤᱨᱩᱫᱷ ᱛᱤᱸᱜᱩ ᱦᱩᱭᱩᱜᱼᱟ᱾ ᱢᱮᱱᱠᱷᱟᱱ ᱟᱵᱚ ᱫᱚ ᱤᱥᱥᱚᱨ ᱵᱤᱨᱩᱫᱷ ᱵᱟᱝ, ᱤᱥᱥᱚᱨ ᱥᱟᱶᱛᱮ ᱟᱨ ᱩᱱᱤ ᱥᱚᱸᱜᱮ ᱛᱮ ᱛᱤᱸᱜᱩ ᱦᱩᱭᱩᱜ ᱛᱟᱵᱚᱱᱟ᱾ ᱛᱤᱦᱤᱧ ᱥᱠᱩᱞ ᱚᱲᱟᱜ ᱠᱚᱨᱮᱱᱟᱜ ᱪᱤᱪᱤᱫᱟᱜ ᱥᱮ ᱤᱥᱥᱚᱨᱟᱜ ᱪᱤᱪᱤᱫᱟᱜ ᱵᱚᱱ ᱦᱟᱛᱟᱣᱟ? ᱢᱮᱱᱫᱟᱭ, ᱪᱤᱪᱤᱫᱟᱜ ᱨᱮᱱ ᱢᱩᱞ ᱱᱮᱣ ᱥᱮ ᱢᱩᱞ ᱫᱚ ᱤᱥᱥᱚᱨ ᱠᱟᱱ ᱜᱮᱭᱟᱭ᱾ ᱟᱨ ᱩᱱᱤ ᱤᱥᱥᱚᱨ ᱴᱷᱮᱱ ᱩᱱᱤᱭᱟᱜ ᱥᱟᱹᱨᱤᱭᱟᱜ ᱪᱤᱪᱤᱫᱟᱜ ᱫᱚ ᱟᱵᱚ ᱦᱟᱛᱟᱣ ᱦᱩᱭᱩᱜᱼᱟ᱾ ᱟᱵᱚ ᱦᱟᱛᱟᱣ ᱦᱩᱭᱩᱜᱼᱟ᱾ ᱪᱮᱫ ᱞᱮᱠᱟ ᱯᱟᱴ ᱠᱚᱨᱮ ᱵᱚᱱ ᱪᱮᱫ ᱤᱫᱤᱭᱮᱫᱟ, ᱜᱚᱜᱚᱣᱟᱜ ᱠᱩᱠᱷ ᱨᱮ ᱢᱤᱫᱴᱮᱱ ᱜᱤᱫᱽᱨᱟᱹ ᱪᱮᱫ ᱞᱮᱠᱟᱭ ᱦᱩᱭᱩᱜ ᱠᱟᱱᱟᱭ, ᱪᱮᱫ ᱞᱮᱠᱟᱭ ᱞᱟᱹᱴᱩᱜ ᱠᱟᱱᱟᱭ, ᱚᱠᱚᱭ ᱵᱤᱜᱽᱜᱟᱱᱤᱠ ᱦᱚᱸ ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱤᱥᱥᱚᱨ ᱵᱟᱵᱟ ᱜᱮ ᱡᱚᱛᱚ ᱚᱱᱟ ᱨᱮᱱ ᱠᱟᱹᱨᱤᱜᱚᱞ ᱫᱚ ᱠᱟᱱᱟᱭ᱾ ᱛᱤᱦᱤᱧ ᱡᱤᱱᱟᱹᱜ ᱜᱮ ᱟᱵᱚ ᱵᱚᱱ ᱧᱮᱞ ᱮᱫᱟ ᱵᱤᱜᱽᱜᱟᱱᱤᱠ ᱠᱚᱨᱮ ᱥᱤᱠᱪᱷᱟ, ᱱᱤᱭᱟᱹ ᱠᱚᱫᱚ ᱡᱚᱛᱚ ᱟᱹᱣᱲᱤᱭᱟᱜ ᱜᱮᱭᱟ᱾ ᱟᱨ ᱢᱤᱫ ᱫᱤᱱ ᱢᱮᱱᱫᱟᱭ ᱵᱤᱪᱟᱹᱨ ᱦᱤᱞᱳᱜ ᱩᱱᱠᱩ ᱫᱚᱠᱚ ᱵᱤᱪᱟᱹᱨ ᱫᱩᱥᱤ ᱦᱚᱪᱚᱜᱼᱟ᱾ ᱪᱮᱫᱟᱜ ᱡᱮ ᱤᱥᱥᱚᱨ ᱵᱟᱵᱟ ᱩᱱᱠᱩ ᱫᱚ ᱵᱮᱼᱢᱟᱱᱚᱛᱮ ᱠᱟᱱᱟ ᱠᱚ᱾ ᱟᱨ ᱛᱤᱦᱤᱧ ᱟᱵᱚ ᱫᱚ ᱤᱥᱥᱚᱨ ᱵᱟᱵᱟ ᱢᱟᱱᱚᱛᱮ ᱦᱩᱭᱩᱜᱼᱟ᱾ ᱫᱷᱟᱹᱨᱛᱤ ᱨᱮᱱᱟᱜ ᱡᱤᱱᱤᱥ ᱫᱩᱞᱟᱹᱲ ᱫᱚ ᱵᱟᱝ, ᱢᱮᱱᱠᱷᱟᱱ ᱤᱥᱥᱚᱨ ᱫᱩᱞᱟᱹᱲ ᱠᱚ ᱡᱮᱢᱚᱱ ᱵᱚᱱ ᱦᱩᱭᱩᱜ᱾ ᱟᱫᱚ ᱱᱤᱭᱟᱹᱨᱮ ᱯᱟᱥᱴᱚᱨᱤᱧ ᱱᱮᱦᱚᱨᱟᱭ ᱠᱟᱱᱟ ᱡᱮᱢᱚᱱᱮ ᱡᱩᱴᱩᱡ ᱛᱟᱵᱚᱱᱟᱭ᱾ ᱵᱷᱩᱞ ᱪᱮᱪᱮᱫ ᱟᱨ ᱜᱟᱹᱠᱷᱩᱲ, ᱱᱚᱣᱟ ᱫᱚ ᱱᱤᱛ ᱨᱮᱭᱟᱜ ᱱᱟᱣᱟ ᱠᱟᱛᱷᱟ ᱫᱚ ᱵᱟᱝ ᱠᱟᱱᱟ᱾ ᱮᱛᱚᱦᱚᱵ ᱠᱷᱚᱱ ᱜᱮ ᱱᱚᱣᱟ ᱫᱚ ᱦᱮᱡ ᱠᱟᱱᱟ᱾ ᱡᱩᱫᱤ ᱵᱚᱱ ᱧᱮᱞ ᱞᱮᱠᱷᱟᱡ ᱮᱫᱮᱱ ᱵᱟᱜᱽᱣᱟᱱ ᱠᱷᱚᱱ ᱜᱮ ᱦᱮᱡ ᱠᱟᱱᱟ᱾ ᱟᱨ ᱵᱚᱱ ᱧᱮᱞ ᱠᱷᱟᱡ ᱛᱤᱱᱟᱹᱜ ᱱᱤᱛᱚᱜ ᱦᱚᱲ ᱠᱚ ᱟᱹᱠᱤᱞ ᱠᱚ ᱦᱟᱢᱮᱴ ᱡᱚᱝ ᱠᱟᱱᱟ, ᱩᱱᱟᱹᱜ ᱜᱮ ᱟᱠᱚ ᱫᱚ ᱤᱥᱥᱚᱨ ᱠᱷᱚᱱ ᱦᱚᱸ ᱥᱚᱨᱚᱥ ᱠᱚ ᱞᱮᱠᱷᱟᱜ ᱠᱟᱱᱟ᱾ ᱟᱨ ᱥᱟᱹᱨᱤᱜᱮ ᱤᱥᱥᱚᱨᱟᱜ ᱚᱠᱟᱴᱟᱜ ᱯᱚᱱᱛᱷᱟ ᱠᱟᱱ ᱥᱮ ᱤᱥᱥᱚᱨᱟᱜ ᱚᱠᱟᱴᱟᱜ ᱪᱮᱪᱮᱫ ᱟᱠᱚ, ᱚᱱᱟ ᱠᱷᱚᱱ ᱫᱚ ᱟᱹᱰᱤ ᱟᱹᱰᱤ ᱥᱟᱺᱜᱤᱧ ᱜᱮᱠᱚ ᱢᱚᱦᱰᱟᱜ ᱠᱟᱱᱟ᱾ ᱮᱱᱛᱮ ᱠᱚ ᱢᱮᱱᱮᱫ ᱠᱟᱱᱟ ᱤᱥᱥᱚᱨ ᱜᱮ ᱵᱟᱹᱱᱩᱜᱮᱭᱟᱱ, ᱡᱚᱵᱠᱤ ᱥᱟᱱᱟᱢ ᱩᱱᱤ ᱦᱚᱛᱮ ᱛᱮ ᱦᱩᱭ ᱠᱟᱱᱟ᱾ ᱧᱮᱞ ᱫᱟᱵᱚᱱ ᱡᱚᱛᱚ ᱯᱟᱹᱦᱤᱞ ᱦᱩᱫᱤᱥ, ᱯᱟᱹᱦᱤᱞ ᱢᱟᱨᱟᱝ ᱠᱟᱭᱛᱮ ᱵᱚᱞᱮ ᱤᱥᱥᱚᱨ ᱵᱟᱹᱱᱩᱜᱮᱭᱟᱱ, ᱱᱚᱣᱟ ᱫᱚ ᱟᱹᱰᱤ ᱢᱟᱨᱟᱝ ᱠᱟᱹᱭ ᱠᱟᱱᱟ, ᱟᱹᱰᱤ ᱢᱟᱨᱟᱝ ᱵᱷᱩᱞ ᱠᱟᱛᱷᱟ ᱠᱟᱱᱟ᱾ ᱟᱨ ᱛᱮᱦᱮᱧ ᱱᱚᱜᱼᱚ ᱱᱚᱝᱠᱟᱱ ᱟᱹᱠᱤᱞᱟᱱ ᱦᱚᱲ, ᱢᱟᱱᱮ ᱟᱹᱠᱤᱞ ᱠᱚ ᱦᱟᱢᱮᱴ ᱡᱚᱝ ᱠᱟᱱᱟ ᱱᱚᱣᱟ ᱫᱷᱟᱹᱨᱛᱤ ᱨᱮᱭᱟᱜ, ᱟᱨ ᱚᱱᱟ ᱞᱮᱠᱟᱛᱮ ᱤᱥᱥᱚᱨ ᱠᱚ ᱱᱤᱦᱟᱹᱛ ᱫᱤ ᱠᱟᱱ᱾ ᱡᱟᱵᱠᱤ ᱱᱚᱣᱟ ᱫᱷᱟᱹᱨᱛᱤ ᱨᱮᱭᱟᱜ ᱟᱹᱠᱤᱞ ᱟᱢᱮᱢ ᱦᱟᱢᱮᱴ ᱡᱚᱝ, ᱚᱱᱟ ᱫᱚ ᱤᱥᱥᱚᱨ ᱥᱟᱢᱟᱝ ᱨᱮ ᱥᱟᱱᱟᱢ ᱪᱤᱠᱟ ᱠᱟᱱᱟ, ᱵᱮᱵᱩᱡᱟᱜ ᱠᱟᱱᱟ, ᱚᱱᱟ ᱫᱚ ᱵᱮᱠᱟᱨᱟᱜ ᱠᱟᱱᱟ, ᱚᱱᱟ ᱫᱚ ᱟᱹᱣᱲᱤᱭᱟᱜ ᱠᱟᱱᱟ᱾ ᱟᱨ ᱱᱚᱜᱼᱚ ᱱᱚᱣᱟ ᱠᱚᱫᱚ ᱩᱱᱠᱩ ᱦᱚᱲ ᱵᱟᱠᱚ ᱵᱩᱡᱽ ᱫᱟᱲᱮᱭᱟᱜ ᱠᱟᱱᱟ᱾ ᱢᱮᱱᱠᱷᱟᱱ ᱩᱱᱠᱩ ᱫᱚ ᱟᱠᱚᱣᱟᱜ ᱦᱩᱫᱤᱥ ᱞᱮᱠᱟᱛᱮ ᱪᱤᱠᱟᱹᱜ ᱠᱟᱱᱟ ᱠᱚ, ᱩᱱᱠᱩ ᱫᱚ ᱵᱚᱞᱮ ᱜᱟᱹᱠᱷᱩᱲ ᱠᱚ ᱦᱩᱭ ᱤᱫᱤᱜ ᱠᱟᱱᱟ, ᱢᱮᱱᱠᱷᱟᱱ ᱵᱷᱩᱞᱟᱜ ᱨᱮ, ᱚᱱᱟ ᱵᱷᱩᱞ ᱪᱮᱪᱮᱫ ᱨᱮ᱾ ᱡᱮᱞᱮᱠᱟ ᱵᱚᱭᱦᱟ ᱵᱤᱧᱡᱩᱭ ᱞᱟᱹᱭᱟᱫ ᱵᱚᱱᱟ ᱵᱚᱞᱮ ᱟᱹᱰᱤ ᱟᱭᱢᱟ ᱠᱳᱴᱤ ᱠᱳᱴᱤ ᱵᱚᱪᱷᱚᱨ ᱦᱩᱭᱱᱟ, ᱟᱨ ᱚᱱᱠᱟ ᱞᱮᱠᱟᱛᱮ ᱟᱡ ᱟᱡ ᱛᱮᱜᱮ ᱱᱚᱣᱟ ᱫᱷᱟᱹᱨᱛᱤ ᱨᱮ ᱱᱚᱝᱠᱟᱱᱟᱜ ᱦᱩᱭ ᱤᱫᱤᱭᱮᱱᱟ, ᱚᱱᱮ ᱢᱟᱱᱣᱟ ᱦᱚᱸᱠᱚ ᱦᱩᱭᱱᱟ ᱟᱡ ᱛᱮᱜᱮ᱾ ᱱᱚᱣᱟ ᱠᱚ ᱦᱩᱫᱤᱥ ᱵᱤᱪᱟᱹᱨ ᱫᱚ ᱤᱥᱥᱚᱨᱟᱜ ᱠᱷᱚᱱ ᱫᱚ ᱟᱹᱰᱤ ᱜᱮ ᱟᱹᱰᱤ ᱥᱟᱺᱜᱤᱧ ᱜᱮᱭᱟ ᱟᱨ ᱟᱹᱰᱤ ᱜᱮ ᱯᱷᱟᱨᱟᱠ ᱜᱮᱭᱟ᱾ ᱟᱨ ᱟᱵᱚ ᱛᱤᱱᱟᱹᱜ ᱱᱚᱣᱟ ᱥᱤᱠᱷᱱᱟᱹᱛ ᱵᱚᱱ ᱧᱟᱢᱮᱫ ᱠᱟᱱ ᱥᱚᱥᱛᱚᱨ ᱠᱷᱚᱱ, ᱟᱵᱚ ᱫᱚ ᱮᱠᱮᱱ ᱥᱚᱥᱛᱚᱨ ᱨᱮᱜᱮ ᱵᱷᱚᱨᱥᱟ ᱡᱟᱹᱨᱩᱲ ᱠᱟᱱ ᱛᱟᱵᱚᱱᱟ᱾ ᱥᱚᱥᱛᱚᱨ ᱪᱮᱫ ᱮ ᱢᱮᱱᱮᱫ ᱠᱟᱱᱟ, ᱚᱱᱟ ᱜᱮ ᱵᱟᱛᱟᱣ ᱦᱩᱭᱩᱜ ᱛᱟᱵᱚᱱᱟ᱾ ᱥᱚᱥᱛᱚᱨ ᱡᱩᱫᱤ ᱵᱟᱭ ᱢᱮᱱᱮᱫ ᱠᱟᱱ ᱠᱷᱟᱡ, ᱚᱱᱟ ᱫᱚ ᱟᱵᱚ ᱵᱟᱵᱚᱱ ᱟᱸᱜᱚᱪ ᱡᱟᱹᱨᱩᱲ ᱠᱟᱱ ᱛᱟᱵᱚᱱᱟ᱾ ᱟᱨ ᱚᱱᱟᱛᱮ ᱢᱟᱱᱚᱛᱟᱱ ᱵᱚᱭᱦᱟ ᱟᱨ ᱢᱤᱥᱨᱟ ᱠᱚ, ᱟᱨ ᱛᱤᱱᱟᱹᱜ ᱵᱚᱱ ᱟᱸᱡᱚᱢᱮᱫ ᱠᱟᱱ ᱛᱮᱦᱮᱧ, ᱱᱚᱣᱟ ᱟᱹᱰᱤ ᱢᱟᱨᱟᱝ ᱪᱮᱦᱟᱣᱱᱟ ᱠᱟᱱᱟ ᱟᱵᱚ ᱞᱟᱹᱜᱤᱫ᱾ ᱟᱭᱢᱟ ᱦᱟᱦᱟᱲᱟ ᱡᱤᱱᱤᱥ ᱵᱚᱱ ᱧᱮᱞ ᱫᱟᱲᱮᱭᱟᱜᱼᱟ ᱥᱤᱨᱡᱚᱱ ᱨᱮ ᱱᱤᱛᱚᱜ᱾ ᱮᱠᱮᱱ ᱤᱥᱥᱚᱨ ᱦᱚᱛᱮ ᱛᱮᱜᱮ ᱥᱟᱱᱟᱢᱟᱜ ᱦᱩᱭ ᱫᱟᱲᱮᱭᱟᱜᱼᱟ᱾ ᱢᱮᱱᱠᱷᱟᱱ ᱱᱤᱛᱟᱜ ᱚᱠᱛᱮ ᱨᱮ ᱵᱤᱜᱽᱜᱟᱱ ᱠᱚ ᱟᱠᱚᱣᱟᱜ ᱦᱩᱫᱤᱥ ᱵᱤᱪᱟᱹᱨ ᱞᱮᱠᱟᱛᱮ ᱟᱭᱢᱟ ᱱᱚᱝᱠᱟᱱᱟᱜ ᱠᱚ ᱧᱟᱢ ᱛᱩᱫ ᱮᱫ ᱠᱟᱱᱟ, ᱟᱨ ᱚᱱᱮ ᱤᱥᱥᱚᱨ ᱠᱚ ᱱᱤᱦᱟᱹᱛ ᱫᱮ ᱠᱟᱱ ᱟᱨ ᱟᱠᱚᱣᱟᱜ ᱧᱩᱛᱩᱢ ᱠᱚ ᱢᱟᱨᱟᱝ ᱮᱫ ᱠᱟᱱ ᱛᱟᱠᱚ᱾ ᱟᱨ ᱱᱚᱜᱼᱚ ᱱᱚᱣᱟ ᱫᱚ ᱤᱥᱥᱚᱨ ᱠᱷᱚᱱ ᱮ ᱪᱤᱠᱟᱹᱭᱮᱫ ᱠᱚᱣᱟ, ᱜᱷᱟᱸᱡᱮᱲᱮᱫ ᱵᱚᱱ ᱠᱟᱱᱟᱭ᱾ ᱱᱚᱰᱮ ᱢᱮᱱᱮᱫ ᱠᱟᱱᱟ, ᱦᱚᱨᱦᱚ ᱫᱚᱦᱚ ᱟᱠᱟᱭ ᱛᱟᱦᱮᱱ ᱢᱮ, ᱟᱹᱣᱲᱤᱭᱟᱜ ᱛᱮ ᱢᱮᱱᱚᱜᱚᱜ ᱠᱟᱱ ᱟᱹᱠᱤᱞ ᱨᱮᱭᱟᱜ ᱵᱷᱚᱸᱰ ᱵᱷᱟᱪᱠᱚ ᱟᱨ ᱮᱯᱮᱥᱮᱫ ᱠᱚ ᱠᱷᱚᱱ ᱥᱟᱦᱟᱲᱚᱜ ᱢᱮ᱾ ᱦᱮᱸ, ᱱᱚᱜᱼᱚ ᱱᱚᱣᱟ ᱟᱹᱣᱲᱤᱭᱟᱜ ᱠᱚ ᱠᱷᱚᱱ ᱟᱵᱚ ᱫᱚ ᱡᱮ ᱥᱟᱦᱟᱲᱚᱜ ᱡᱟᱹᱨᱩᱲ ᱠᱟᱱ ᱛᱟᱵᱚᱱᱟ᱾ ᱟᱵᱚ ᱫᱚ ᱮᱠᱮᱱ ᱥᱚᱥᱛᱚᱨ, ᱥᱚᱥᱛᱚᱨ, ᱥᱚᱥᱛᱚᱨ ᱜᱮ ᱵᱷᱚᱨᱥᱟ ᱡᱟᱹᱨᱩᱲ ᱠᱟᱱᱟ᱾ ᱮᱱᱛᱮ ᱱᱚᱣᱟ ᱫᱚ ᱤᱥᱚᱨ ᱮᱥᱮᱫ ᱨᱮᱭᱟᱜ ᱠᱟᱛᱷᱟ ᱠᱟᱱᱟ, ᱟᱨ ᱱᱚᱣᱟ ᱫᱚ ᱥᱟᱹᱨᱤ ᱛᱮᱫ ᱠᱟᱱᱟ᱾ ᱚᱱᱟᱛᱮ ᱟᱵᱚ ᱫᱚ ᱤᱥᱚᱨ ᱨᱮᱜᱮ ᱵᱷᱚᱨᱥᱟ ᱡᱟᱹᱨᱩᱲ ᱠᱟᱱ ᱛᱟᱵᱚᱱᱟ᱾ ᱢᱮᱱᱮᱫ ᱠᱟᱱᱟᱭ, ᱢᱮᱱᱠᱷᱟᱱ ᱠᱤᱥᱟᱹᱬᱚᱜ ᱥᱟᱱᱟᱭᱮᱫ ᱠᱚ ᱦᱚᱲ ᱫᱚ ᱵᱤᱰᱟᱹᱣ ᱟᱨ ᱯᱟᱹᱥᱤ ᱨᱮ ᱟᱹᱰᱤ ᱞᱮᱠᱟᱱ ᱵᱮᱵᱩᱡᱽ ᱟᱨ ᱦᱟᱦᱟᱲᱟ ᱞᱟᱞᱚᱪ ᱠᱚᱨᱮ ᱠᱚ ᱠᱷᱟᱸᱡᱚᱜ ᱠᱟᱱᱟ᱾ ᱧᱮᱞ ᱫᱟᱵᱚᱱ, ᱱᱚᱰᱮ ᱢᱮᱱᱮᱫ ᱠᱟᱱᱟ, ᱢᱮᱱᱠᱷᱟᱱ ᱠᱤᱥᱟᱹᱬᱚᱜ ᱥᱟᱱᱟᱭᱮᱫ ᱠᱚ ᱦᱚᱲ ᱫᱚ ᱵᱤᱰᱟᱹᱣ ᱟᱨ ᱯᱟᱹᱥᱤ ᱨᱮ ᱟᱹᱰᱤ ᱞᱮᱠᱟᱱ ᱵᱮᱵᱩᱡᱽ ᱟᱨ ᱦᱟᱹᱦᱟᱹᱱ ᱞᱟᱞᱚᱪ ᱠᱚᱨᱮ ᱠᱚ ᱠᱷᱟᱸᱡᱚᱜ ᱠᱟᱱᱟ᱾ ᱦᱮᱸ, ᱱᱚᱜᱼᱚ ᱱᱚᱣᱟ ᱠᱚ ᱟᱵᱚ ᱫᱚ ᱟᱹᱰᱤ ᱥᱟᱦᱟᱲᱚᱜ ᱦᱩᱭᱩᱜᱼᱟ᱾ ᱡᱮᱞᱮᱠᱟ ᱵᱚᱭᱦᱟ ᱵᱤᱱ ᱞᱟᱹᱭ ᱠᱮᱫᱟ, ᱵᱚᱞᱮ ᱴᱟᱠᱟ ᱯᱚᱭᱥᱟ ᱫᱚ ᱥᱟᱱᱟᱢ ᱵᱟᱹᱲᱤᱡᱟᱜ ᱨᱮ ᱪᱮᱫ ᱠᱟᱱᱟ? ᱨᱮᱦᱮᱫ ᱠᱟᱱᱟ᱾ ᱦᱮᱸ, ᱴᱟᱠᱟ ᱯᱚᱭᱥᱟ ᱨᱮᱦᱮᱫ ᱠᱟᱱ ᱜᱮᱭᱟ ᱵᱟᱹᱲᱤᱡᱟᱜ ᱨᱮᱭᱟᱜ, ᱢᱮᱱᱠᱷᱟᱱ ᱧᱮᱧᱮᱞ ᱦᱩᱭᱩᱜ ᱛᱟᱵᱚᱱᱟ ᱪᱮᱫ ᱞᱮᱠᱟ ᱚᱱᱟ ᱫᱚ ᱵᱮᱣᱦᱟᱨ ᱨᱮᱵᱚᱱ ᱟᱹᱜᱩᱭᱮᱫ ᱠᱟᱱᱟ᱾ ᱦᱮᱸ, ᱤᱥᱚᱨᱟᱜ ᱢᱟᱱ ᱟᱨ ᱢᱟᱹᱦᱤ ᱞᱮᱠᱟ ᱦᱩᱭᱩᱜ ᱠᱟᱱᱟ ᱥᱮ ᱵᱟᱝ ᱚᱱᱟ ᱠᱚ, ᱟᱨ ᱵᱟᱠᱷᱟᱡ ᱫᱚ ᱠᱷᱟᱹᱴᱤ ᱜᱮ ᱟᱵᱚ ᱦᱚᱸ ᱚᱱᱟ ᱵᱟᱹᱲᱤᱡᱟᱜ ᱨᱮᱜᱮ ᱟᱵᱚ ᱦᱚᱸᱵᱚᱱ ᱪᱚᱯᱟᱜᱼᱟ ᱥᱮ ᱚᱱᱟ ᱨᱮᱵᱚᱱ ᱪᱟᱞᱟᱜᱼᱟ᱾ ᱚᱱᱟᱛᱮ ᱟᱵᱚ ᱞᱟᱹᱜᱤᱫ ᱟᱹᱰᱤ ᱢᱟᱨᱟᱝ ᱪᱮᱦᱟᱣᱱᱟ ᱠᱟᱛᱷᱟ ᱠᱟᱱᱟ ᱡᱮ ᱟᱵᱚ ᱫᱚ ᱱᱚᱣᱟ ᱫᱷᱟᱹᱨᱛᱤ ᱨᱮᱭᱟᱜ ᱟᱹᱠᱤᱞ ᱥᱮ ᱫᱷᱟᱹᱨᱛᱤ ᱨᱮᱭᱟᱜ ᱚᱱᱟ ᱵᱤᱜᱽᱜᱟᱱ, ᱚᱱᱟ ᱛᱟᱭᱚᱢ ᱨᱮ ᱟᱞᱚᱵᱚᱱ ᱪᱟᱞᱟᱜ, ᱵᱤᱪᱠᱚᱢ ᱤᱥᱚᱨᱟᱜ ᱚᱠᱟ ᱥᱤᱠᱷᱱᱟᱹᱛ ᱠᱟᱱ ᱥᱚᱥᱛᱚᱨ ᱦᱚᱛᱮᱛᱮ, ᱚᱱᱟ ᱦᱚᱛᱮ ᱛᱮᱜᱮ ᱵᱚᱱ ᱟᱹᱭᱩᱨᱚᱜ ᱢᱟ᱾ ᱡᱟᱦᱟᱸ ᱛᱤᱱᱟᱹᱜ ᱥᱠᱩᱞ ᱠᱚᱞᱮᱡᱽ ᱥᱮ ᱵᱤᱥᱥᱚᱵᱤᱫᱽᱫᱟᱞᱚᱭ ᱠᱚᱨᱮ ᱪᱮᱪᱮᱫᱟᱜ ᱠᱚ ᱦᱩᱭᱩᱜ ᱠᱟᱱ, ᱟᱭᱢᱟ ᱵᱤᱵᱷᱟᱜᱽ ᱨᱮ, ᱠᱟᱹᱨᱤᱜᱚᱞ ᱨᱮ, ᱵᱤᱜᱽᱜᱟᱱ ᱨᱮ, ᱢᱟᱱᱟᱣ ᱵᱤᱜᱽᱜᱟᱱ ᱨᱮ, ᱮᱱ ᱨᱮᱦᱚᱸ ᱟᱢ ᱟᱨ ᱤᱧ, ᱟᱵᱚ ᱞᱮᱠᱟᱱ ᱦᱚᱲ, ᱚᱱᱟ ᱥᱚᱥᱛᱚᱨ ᱨᱮ ᱟᱵᱚᱣᱟᱜ ᱵᱤᱥᱣᱟᱹᱥ ᱵᱚᱱ ᱫᱚᱦᱚ ᱟᱠᱟᱫ, ᱟᱵᱚ ᱫᱚ ᱥᱚᱥᱛᱚᱨ ᱟᱫᱷᱟᱨ ᱛᱮᱜᱮ ᱟᱹᱭᱩᱨᱚᱜ ᱞᱮᱠ ᱠᱟᱱ ᱛᱟᱵᱚᱱᱟ᱾ ᱚᱱᱟ ᱜᱮ ᱨᱚᱲᱤᱧ ᱢᱮᱱᱮᱫ ᱠᱟᱱ᱾ ᱵᱷᱩᱞᱟᱜ ᱨᱮ ᱜᱟᱹᱠᱷᱩᱲ ᱠᱚ ᱵᱤᱥᱚᱭ ᱛᱮ ᱟᱹᱰᱤ ᱢᱚᱡᱽ ᱵᱚᱱ ᱪᱮᱫ ᱠᱮᱫ ᱢᱟᱦᱟᱥᱚᱭ ᱴᱷᱮᱱ ᱠᱷᱚᱱ᱾ ᱟᱫᱚ ᱫᱮᱞᱟ ᱱᱤᱛᱚᱜ ᱟᱨᱦᱚᱸ ᱞᱟᱦᱟ ᱥᱮᱫ ᱵᱚᱱ ᱪᱟᱞᱟᱜᱼᱟ, ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ᱾ ᱱᱤᱭᱟᱹ ᱵᱚᱦᱚᱜ ᱠᱟᱛᱷᱟ ᱫᱚᱭ ᱢᱮᱱᱫᱟ ᱞᱮᱞᱦᱟᱣᱟᱜ ᱟᱨ ᱵᱤᱫᱤᱭᱟ ᱥᱮ ᱵᱮᱵᱩᱡᱽ ᱟᱨ ᱟᱹᱠᱤᱞ᱾ ᱟᱫᱚ ᱱᱚᱣᱟ ᱨᱮᱱᱟᱜ ᱫᱚ ᱵᱟᱭᱵᱮᱞ ᱨᱮ ᱪᱮᱫ ᱞᱮᱠᱟᱭ ᱢᱮᱱᱮᱫ ᱠᱟᱱᱟ? ᱟᱫᱚ ᱢᱟᱦᱟᱥᱚᱭ ᱡᱩᱱᱟᱥ, ᱱᱚᱰᱮ ᱟᱢ ᱞᱟᱹᱭ ᱵᱩᱡᱷᱟᱹᱣ ᱵᱚᱱ ᱢᱮ᱾ ᱴᱷᱤᱠ ᱜᱮᱭᱟ, ᱟᱹᱰᱤ ᱥᱟᱨᱦᱟᱣ᱾ ᱟᱵᱚ ᱵᱚᱱ ᱪᱮᱫ ᱠᱮᱫᱟ ᱡᱮ ᱠᱟᱹᱨᱤᱜᱚᱞ ᱟᱨ ᱵᱤᱜᱽᱜᱟᱱ ᱨᱮ ᱪᱮᱪᱮᱫᱟᱜ ᱥᱮ ᱚᱸᱰᱮ ᱠᱷᱚᱱ ᱪᱮᱫ ᱞᱮᱠᱟᱱᱟᱜ ᱪᱮᱪᱮᱫᱟᱜ ᱵᱚᱱ ᱦᱟᱛᱟᱣ ᱫᱟᱲᱮᱭᱟᱜ ᱠᱟᱱᱟ, ᱟᱨ ᱪᱮᱫ ᱞᱮᱠᱟ ᱵᱚᱱ ᱪᱮᱫ ᱠᱮᱫᱟ ᱟᱵᱚ ᱯᱨᱚᱵᱷᱩ ᱢᱚᱛᱚ ᱜᱮ ᱟᱵᱚᱣᱟᱜ ᱥᱮᱬᱟᱜ ᱠᱟᱱ ᱥᱮ ᱠᱷᱩᱠᱤ ᱨᱮ ᱢᱤᱫᱴᱮᱱ ᱜᱤᱫᱽᱨᱟᱹᱭ ᱥᱮᱬᱟᱜ ᱠᱟᱱ ᱚᱱᱟ ᱵᱟᱵᱚᱛ ᱨᱮ᱾ ᱤᱱᱟᱹ ᱛᱟᱭᱚᱢ ᱵᱚᱱ ᱪᱮᱫ ᱠᱮᱫᱟ ᱵᱷᱩᱞᱟᱜ ᱨᱮ ᱜᱟᱹᱠᱷᱩᱲ ᱠᱚ, ᱪᱮᱫ ᱞᱮᱠᱟᱛᱮ ᱢᱟᱱᱣᱟ ᱫᱚ ᱱᱚᱝᱠᱟᱱ ᱪᱮᱪᱮᱫᱟᱜ ᱠᱚ ᱦᱟᱛᱟᱣ ᱮᱫᱟ, ᱚᱱᱟᱨᱮ ᱱᱤᱱᱟᱹᱜ ᱜᱟᱹᱠᱷᱩᱲ ᱠᱚ ᱦᱩᱭᱩᱜ ᱠᱟᱱᱟ, ᱚᱱᱟ ᱦᱚᱛᱮ ᱛᱮ ᱟᱠᱚ ᱪᱤᱠᱟ ᱤᱥᱥᱚᱨ ᱠᱷᱚᱱ ᱯᱷᱟᱨᱟᱠ ᱠᱚ ᱪᱟᱞᱟᱜ ᱠᱟᱱᱟ, ᱥᱮᱠᱚ ᱵᱷᱩᱞᱮᱫ ᱠᱟᱱᱟ, ᱵᱷᱩᱞᱟᱜ ᱨᱮ ᱜᱟᱹᱠᱷᱩᱲ ᱠᱚ ᱦᱩᱭᱩᱜ ᱠᱟᱱᱟ᱾ ᱛᱮᱦᱮᱧ ᱚᱱᱟ ᱨᱮᱭᱟᱜ ᱜᱮ ᱱᱚᱰᱮ ᱟᱨᱦᱚᱸ ᱛᱮᱦᱮᱧᱟᱜ ᱨᱮᱭᱟᱜ ᱚᱠᱟᱴᱟᱜ ᱯᱟᱨᱴ ᱨᱮ ᱵᱮᱵᱩᱡᱽ ᱥᱮ ᱞᱮᱞᱦᱟ ᱟᱨ ᱵᱤᱫᱽᱭᱟᱹ ᱥᱮ ᱟᱹᱠᱤᱞ᱾ ᱛᱮᱦᱮᱧ ᱟᱭᱢᱟ ᱦᱚᱲ ᱫᱚ ᱤᱥᱥᱚᱨᱟᱜ ᱥᱮ ᱤᱥᱥᱚᱨ ᱚᱠᱟᱴᱟᱜ ᱮ ᱥᱤᱨᱡᱟᱹᱣ ᱟᱠᱟᱫ, ᱚᱱᱟ ᱠᱚ ᱵᱟᱝᱟᱜ ᱠᱟᱱᱛᱮ ᱵᱮᱵᱩᱡᱽ ᱨᱮᱠᱚ ᱪᱟᱞᱟᱜ ᱠᱟᱱᱟ᱾ ᱱᱚᱣᱟ ᱫᱷᱟᱹᱨᱛᱤ ᱨᱮᱱ ᱟᱠᱚ ᱛᱮᱫ ᱜᱮ ᱤᱱᱟᱹᱜ ᱟᱹᱠᱤᱞ ᱠᱚ ᱞᱮᱠᱷᱟᱜ ᱠᱟᱱ ᱨᱮᱦᱚᱸ, ᱢᱮᱱᱠᱷᱟᱱ ᱤᱥᱥᱚᱨᱟᱜ ᱚᱠᱟ ᱠᱷᱟᱹᱴᱤ ᱟᱹᱠᱤᱞ ᱠᱟᱱ, ᱚᱱᱟ ᱫᱚᱠᱚ ᱫᱮᱭᱟ ᱜᱤᱰᱤ ᱠᱟᱜ ᱠᱟᱱᱟ᱾ ᱟᱨ ᱚᱱᱟ ᱛᱮᱜᱮ ᱵᱟᱭᱵᱮᱞ ᱨᱮᱫᱚ ᱟᱵᱚ ᱵᱚᱱ ᱧᱮᱞ ᱞᱮᱠᱷᱟᱱ ᱟᱹᱰᱤ ᱵᱤᱥᱮᱥ ᱠᱟᱭᱛᱮ ᱢᱮᱱᱮᱫ ᱠᱟᱱᱟ, ᱟᱹᱠᱤᱞ ᱟᱨ ᱵᱮᱵᱩᱡᱽ, ᱱᱚᱣᱟ ᱛᱟᱞᱟᱨᱮ ᱟᱹᱰᱤ ᱟᱸᱴᱮ ᱛᱚᱯᱷᱟᱛᱮᱫ ᱠᱟᱱᱟ᱾ ᱟᱨ ᱵᱟᱭᱵᱮᱞ ᱨᱮᱵᱚᱱ ᱧᱮᱞ ᱞᱮᱠᱷᱟᱱ, ᱵᱤᱥᱮᱥ ᱠᱟᱭᱛᱮ ᱠᱟᱹᱦᱛᱩᱠ ᱠᱚᱨᱮ, ᱚᱸᱰᱮ ᱫᱚ ᱟᱹᱰᱤ ᱵᱤᱥᱮᱥ ᱠᱟᱭᱛᱮ ᱱᱚᱣᱟ ᱜᱮ ᱢᱮᱱᱮᱫ ᱠᱟᱱᱟ ᱡᱮ ᱪᱮᱫ ᱞᱮᱠᱟᱛᱮ ᱟᱵᱚ ᱚᱠᱟᱴᱟᱜ ᱫᱚ ᱵᱮᱵᱩᱡᱽ ᱨᱮᱭᱟᱜ ᱨᱮᱵᱚᱱ ᱪᱟᱞᱟᱣ ᱞᱮᱱᱠᱷᱟᱱ ᱚᱱᱟ ᱟᱵᱚᱣᱟᱜ ᱡᱤᱭᱚᱱ ᱨᱮ ᱪᱮᱫ ᱞᱮᱠᱟ ᱢᱩᱥᱠᱤᱞ ᱮ ᱟᱹᱜᱩᱭᱟ ᱟᱨ ᱟᱵᱚᱣᱟᱜ ᱡᱤᱭᱚᱱ ᱨᱮ ᱚᱱᱟ ᱵᱟᱹᱲᱤᱡᱟᱜ ᱛᱮ ᱯᱮᱨᱮᱡ ᱛᱟᱵᱚᱱᱟ, ᱡᱩᱫᱤ ᱟᱵᱚ ᱵᱮᱵᱩᱡᱟᱜ ᱨᱮᱵᱚᱱ ᱪᱟᱞᱟᱣ ᱞᱮᱱᱠᱷᱟᱱ᱾ ᱟᱨ ᱚᱱᱟ ᱛᱮᱜᱮ ᱚᱱᱟ ᱫᱚ ᱵᱟᱨ ᱵᱟᱨ ᱟᱵᱚ ᱰᱟᱦᱟᱨ ᱨᱮ ᱟᱹᱭᱩᱨᱮᱫ ᱵᱚᱱᱟ, ᱡᱮᱢᱚᱱ ᱟᱹᱠᱤᱞ ᱨᱮᱭᱟᱜ ᱰᱟᱦᱟᱨ ᱛᱮᱵᱚᱱ ᱛᱟᱲᱟᱢ ᱫᱟᱲᱮᱭᱟᱜ ᱟᱨ ᱚᱱᱟ ᱞᱮᱠᱟ ᱵᱚᱱ ᱪᱤᱠᱟᱹᱭ᱾ ᱟᱨ ᱤᱥᱥᱚᱨ ᱫᱚ ᱟᱵᱚ ᱴᱷᱮᱱ ᱠᱷᱚᱱ ᱱᱚᱣᱟ ᱜᱮᱭ ᱠᱷᱚᱡᱽ ᱠᱟᱱᱟ, ᱡᱮᱢᱚᱱ ᱟᱡ ᱨᱮᱱ ᱦᱚᱲ ᱠᱚᱫᱚ ᱟᱹᱠᱤᱞ ᱠᱚ ᱠᱷᱚᱸᱫᱽᱨᱚᱝ ᱡᱚᱝ, ᱚᱱᱟ ᱰᱟᱦᱟᱨ ᱨᱮᱠᱚ ᱯᱟᱸᱡᱟᱭ, ᱚᱱᱟ ᱟᱠᱚ ᱠᱚ ᱦᱟᱢᱮᱴ ᱡᱚᱝ ᱟᱨ ᱚᱱᱟ ᱦᱚᱛᱮ ᱛᱮ ᱟᱠᱚᱣᱟᱜ ᱡᱟᱦᱟᱱᱟᱜ ᱠᱚ ᱪᱤᱠᱟᱹᱭ᱾ ᱢᱮᱱᱠᱷᱟᱱ ᱱᱚᱰᱮ ᱟᱨ ᱵᱚᱱ ᱧᱮᱞᱮᱫ ᱠᱟᱱᱟ, ᱱᱚᱣᱟ ᱫᱷᱟᱹᱨᱛᱤ ᱨᱮᱭᱟᱜ ᱟᱹᱠᱤᱞ ᱛᱩᱞᱩᱡ ᱵᱚᱱ ᱡᱩᱨᱤ ᱞᱮᱱᱠᱷᱟᱱ, ᱵᱤᱥᱮᱥ ᱠᱟᱭᱛᱮ ᱵᱤᱜᱽᱜᱟᱱ ᱨᱮᱱ ᱯᱟᱹᱴᱷᱩᱣᱟᱹ ᱠᱚ, ᱩᱱᱠᱩ ᱫᱚ ᱪᱤᱠᱟ ᱢᱤᱢᱤᱫ ᱡᱤᱱᱤᱥ ᱠᱚ ᱧᱮᱞᱮᱫ ᱠᱟᱱᱟ ᱠᱚ, ᱟᱹᱨᱤ ᱵᱟᱸᱫᱤᱭᱮᱫ ᱠᱟᱱᱟ ᱠᱚ, ᱚᱱᱟ ᱦᱚᱛᱮ ᱛᱮ ᱟᱠᱚ ᱞᱟᱹᱜᱤᱫ ᱛᱮ ᱟᱹᱠᱤᱞ ᱠᱚ ᱦᱟᱢᱮᱴᱮᱫ ᱠᱟᱱᱟ᱾ ᱟᱨ ᱚᱱᱟ ᱟᱹᱠᱤᱞ ᱫᱚ ᱪᱤᱠᱟ ᱟᱹᱰᱤ ᱥᱚᱨᱚᱥᱟᱜ ᱦᱩᱭᱩᱜ ᱠᱟᱱᱟ᱾ ᱢᱮᱱᱠᱷᱟᱱ ᱵᱟᱭᱵᱮᱞ ᱨᱮ ᱮᱱ ᱨᱮᱦᱚᱸᱭ ᱢᱮᱱᱮᱫ ᱠᱟᱱᱟ ᱡᱮ ᱚᱱᱠᱟᱱ ᱟᱹᱠᱤᱞ ᱡᱩᱫᱤ ᱦᱟᱢᱮᱴ ᱠᱟᱛᱮ, ᱚᱱᱟ ᱟᱹᱠᱤᱞ ᱡᱩᱫᱤ ᱤᱥᱥᱚᱨ ᱠᱷᱚᱱ ᱟᱵᱚᱭ ᱯᱷᱟᱨᱟᱠ ᱵᱚᱱ ᱠᱷᱟᱱ, ᱚᱱᱟ ᱫᱚ ᱪᱤᱠᱟ ᱟᱵᱚᱣᱟᱜ ᱡᱤᱭᱚᱱ ᱞᱟᱹᱜᱤᱫ ᱪᱮᱫ ᱮ ᱯᱚᱨᱦᱚ ᱠᱮᱫᱟ? ᱪᱮᱫ ᱯᱚᱨᱦᱚ ᱦᱚᱸ ᱵᱟᱭ ᱮᱢᱟ᱾ ᱟᱨ ᱚᱱᱟ ᱛᱮᱜᱮ ᱟᱵᱚ ᱫᱚ ᱠᱷᱨᱤᱥᱴᱟᱱ ᱞᱮᱠᱟᱛᱮ ᱟᱵᱚ ᱱᱚᱣᱟ ᱪᱮᱪᱮᱫ ᱟᱜ ᱨᱮᱵᱚᱱ ᱦᱤᱡᱩᱜ ᱠᱷᱟᱡ, ᱡᱚᱠᱷᱚᱱ ᱵᱤᱜᱽᱜᱟᱱ ᱨᱮᱭᱟᱜ ᱵᱚᱱ ᱧᱮᱞᱟ ᱥᱮ ᱠᱟᱹᱨᱤᱜᱚᱞ ᱨᱮᱭᱟᱜ ᱵᱚᱱ ᱧᱮᱞᱟ, ᱩᱱᱨᱮ ᱟᱵᱚ ᱚᱱᱟ ᱠᱚ ᱦᱚᱛᱮ ᱛᱮ ᱤᱥᱥᱚᱨ ᱴᱷᱮᱱ ᱥᱩᱨᱩᱜ ᱡᱟᱹᱨᱩᱲ ᱛᱟᱵᱚᱱᱟ᱾ ᱟᱨ ᱡᱩᱫᱤ ᱤᱥᱥᱚᱨ ᱴᱷᱮᱱ ᱚᱱᱟ ᱵᱟᱭ ᱥᱩᱨ ᱦᱚᱪᱚ ᱵᱚᱱ ᱠᱷᱟᱱ ᱪᱤᱠᱟ? ᱚᱱᱟ ᱫᱚ ᱟᱵᱚ ᱵᱤᱜᱽᱜᱟᱱ ᱦᱚᱛᱮ ᱛᱮ ᱟᱹᱠᱤᱞᱟᱱ ᱦᱩᱭ ᱠᱟᱛᱮ ᱨᱮᱦᱚᱸ ᱟᱵᱚ ᱫᱚ ᱪᱤᱠᱟ? ᱵᱮᱵᱩᱡᱽ ᱠᱚᱵᱚᱱ ᱦᱩᱭᱩᱜ ᱠᱟᱱᱟ᱾ ᱤᱥᱥᱚᱨ ᱥᱟᱢᱟᱝ ᱨᱮ ᱵᱮᱵᱩᱡᱽ ᱠᱚᱵᱚᱱ ᱦᱩᱭᱩᱜ ᱠᱟᱱᱟ᱾ ᱟᱨ ᱚᱱᱟ ᱛᱮᱜᱮ ᱟᱵᱚ ᱫᱚ ᱡᱟᱦᱟᱱᱟᱜ ᱜᱮ ᱵᱤᱜᱽᱜᱟᱱ ᱠᱷᱚᱱ ᱵᱚᱱ ᱪᱮᱫᱟ, ᱟᱵᱚ ᱫᱚ ᱪᱤᱠᱟ? ᱵᱟᱭᱵᱮᱞ ᱨᱮᱭᱟᱜ ᱫᱷᱟᱨᱟ ᱞᱮᱠᱟᱛᱮ ᱪᱟᱞᱟᱜ ᱡᱟᱹᱨᱩᱲ ᱛᱟᱵᱚᱱᱟ᱾ ᱚᱠᱟᱴᱟᱜ ᱫᱚ ᱵᱟᱭᱵᱮᱞ ᱨᱮ ᱢᱮᱱᱮᱫ ᱠᱟᱱ, ᱠᱟᱹᱛᱩᱠ ᱠᱚ ᱨᱮᱭᱟᱜ ᱯᱩᱛᱷᱤ ᱨᱮ, ᱡᱮ ᱟᱥᱚᱞ ᱵᱤᱫᱽᱭᱟᱹ ᱫᱚ ᱥᱮ ᱟᱥᱚᱞ ᱟᱹᱠᱤᱞ ᱫᱚ ᱚᱠᱟ ᱠᱷᱚᱱ ᱧᱟᱢᱚᱜ ᱠᱟᱱᱟ? ᱯᱨᱚᱵᱷᱩ ᱵᱚᱛᱚᱨᱟᱭ ᱠᱷᱚᱱ᱾ ᱟᱨ ᱟᱵᱚ ᱫᱮᱞᱟ ᱵᱚᱱ ᱯᱟᱲᱦᱟᱣᱟ ᱠᱟᱹᱛᱩᱠ ᱠᱚ 1 ᱨᱮᱭᱟᱜ 7 ᱨᱮ, ᱱᱚᱰᱮ ᱢᱮᱱᱮᱫ ᱠᱟᱱᱟ, ᱯᱨᱚᱵᱷᱩ ᱵᱚᱛᱚᱨᱟᱭ ᱫᱚ ᱵᱤᱫᱽᱭᱟᱹ ᱨᱮᱭᱟᱜ ᱮᱛᱚᱦᱚᱵ ᱠᱟᱱᱟ, ᱞᱮᱞᱦᱟ ᱦᱚᱲ ᱫᱚ ᱟᱹᱭᱥᱟᱹᱱ ᱟᱹᱠᱤᱞ ᱟᱨ ᱥᱤᱠᱷᱟᱹᱣᱱᱟ ᱠᱚ ᱱᱤᱦᱟᱹᱛ ᱮᱫᱟ᱾ ᱱᱚᱰᱮ ᱢᱮᱱᱮᱫ ᱠᱟᱱᱟ, ᱞᱮᱞᱦᱟ ᱦᱚᱲ ᱩᱱᱠᱩ ᱫᱚ ᱥᱤᱠᱷᱟᱹᱣᱱᱟ ᱠᱚ ᱱᱮᱦᱚᱛ ᱮᱫᱟ᱾ ᱱᱚᱰᱮ ᱵᱟᱨᱭᱟ ᱡᱤᱱᱤᱥ ᱨᱮᱭᱟᱜ ᱟᱹᱰᱤ ᱵᱤᱥᱮᱥ ᱠᱟᱛᱷᱟᱭ ᱩᱫᱩᱜ ᱟᱵᱚᱱ ᱠᱟᱱᱟ᱾ ᱢᱤᱫᱴᱮᱡ ᱫᱚ ᱟᱹᱠᱤᱞ ᱚᱠᱟ ᱠᱷᱚᱱ ᱮᱦᱚᱵᱚᱜ ᱠᱟᱱᱟ ᱥᱮ ᱵᱤᱫᱽᱭᱟᱹ ᱚᱠᱟ ᱠᱷᱚᱱ ᱮᱦᱚᱵᱚᱜ ᱠᱟᱱᱟ, ᱚᱱᱟ ᱫᱚ ᱢᱮᱱᱮᱫ ᱠᱟᱱᱟ ᱯᱨᱚᱵᱷᱩ ᱵᱚᱛᱚᱨᱟᱭ ᱜᱮ ᱵᱤᱫᱽᱭᱟᱹ ᱨᱮᱭᱟᱜ ᱮᱛᱚᱦᱚᱵ ᱠᱟᱱᱟ᱾ ᱢᱮᱱᱠᱷᱟᱱ ᱚᱱᱟ ᱵᱤᱫᱽᱭᱟᱹ ᱫᱚ ᱚᱠᱚᱭᱮ ᱱᱮᱦᱚᱛᱮᱫ ᱠᱟᱱᱟ? ᱞᱮᱞᱦᱟ ᱦᱚᱲ᱾ ᱩᱱᱤ ᱫᱚ ᱟᱹᱠᱤᱞ ᱟᱨ ᱥᱤᱠᱷᱟᱹᱣᱱᱟ ᱱᱚᱣᱟᱭ ᱱᱮᱦᱚᱛᱮᱫ ᱠᱟᱱᱟ᱾ ᱛᱤᱦᱤᱧ ᱟᱵᱚ ᱱᱚᱣᱟ, ᱟᱵᱚ ᱛᱤᱱᱨᱮ ᱵᱤᱜᱽᱜᱟᱱ ᱨᱮ ᱟᱵᱚ ᱵᱚᱱ ᱦᱤᱡᱩᱜ ᱠᱟᱱᱟ, ᱥᱮ ᱱᱚᱣᱟ ᱫᱷᱟᱹᱨᱛᱤ ᱨᱮᱭᱟᱜ ᱢᱤᱢᱤᱫ ᱠᱟᱹᱨᱤᱜᱚᱞ ᱠᱚᱨᱮ ᱟᱵᱚ ᱵᱚᱱ ᱦᱤᱡᱩᱜ ᱠᱟᱱᱟ, ᱟᱵᱚ ᱱᱚᱣᱟ ᱵᱟᱰᱟᱭ ᱡᱟᱹᱨᱩᱲ ᱛᱟᱵᱚᱱᱟ ᱡᱮ ᱚᱱᱟ ᱫᱚ ᱟᱵᱚ ᱯᱨᱚᱵᱷᱩ ᱵᱚᱛᱚᱨᱟᱭ ᱨᱮ ᱟᱹᱜᱩᱭᱮᱫ ᱵᱚᱱᱟ ᱥᱮ ᱵᱟᱭ ᱟᱹᱜᱩᱭᱮᱫ ᱵᱚᱱᱟ᱾ ᱪᱮᱫ ᱚᱱᱟ ᱦᱚᱛᱮ ᱛᱮ ᱟᱵᱚ ᱯᱨᱚᱵᱷᱩ ᱴᱷᱮᱱᱮ ᱚᱨ ᱥᱩᱨᱮᱫ ᱵᱚᱱᱟ? ᱡᱩᱫᱤ ᱵᱟᱭ ᱚᱨ ᱥᱩᱨᱮᱫ ᱵᱚᱱ ᱠᱷᱟᱱ ᱪᱤᱠᱟ? ᱟᱵᱚ ᱫᱚ ᱱᱚᱣᱟ ᱫᱷᱟᱹᱨᱛᱤ ᱨᱮᱱ ᱟᱹᱠᱤᱞᱟᱱ ᱦᱩᱭ ᱠᱟᱛᱮ ᱨᱮᱦᱚᱸ ᱪᱤᱠᱟ ᱤᱥᱥᱚᱨ ᱥᱟᱢᱟᱝ ᱨᱮᱫᱚ ᱵᱮᱵᱩᱡᱽ ᱠᱚᱭ ᱴᱟᱨᱦᱟᱣᱮᱫ ᱵᱚᱱᱟ᱾ ᱟᱨ ᱤᱥᱥᱚᱨ ᱠᱷᱚᱱ ᱚᱱᱟ ᱫᱚ ᱪᱤᱠᱟᱭ ᱯᱷᱟᱨᱟᱠᱮᱫ ᱵᱚᱱᱟ, ᱟᱵᱚ ᱫᱚ ᱤᱥᱥᱚᱨᱟᱜ ᱵᱤᱫᱽᱭᱟᱹ ᱫᱚᱵᱚᱱ ᱪᱤᱠᱟ ᱫᱮᱭᱟ ᱜᱤᱰᱤ ᱠᱟᱜ ᱠᱟᱱᱟ᱾ ᱢᱮᱱᱠᱷᱟᱱ ᱛᱤᱦᱤᱧ ᱱᱚᱣᱟ ᱟᱵᱚ ᱡᱩᱫᱤ ᱠᱟᱹᱦᱛᱩᱠ ᱠᱚ ᱯᱟᱹᱦᱤᱞ ᱦᱟᱹᱴᱤᱧ ᱨᱮᱵᱚᱱ ᱯᱟᱲᱦᱟᱣ ᱞᱮᱠᱷᱟᱱ, ᱱᱤᱭᱟᱹ ᱵᱤᱥᱮᱥ ᱠᱟᱭᱛᱮ ᱟᱵᱚ ᱞᱟᱹᱜᱤᱫ ᱮ ᱩᱫᱩᱜ ᱟᱵᱚᱱ ᱠᱟᱱᱟ ᱡᱮ ᱟᱵᱚ ᱫᱚ ᱟᱹᱠᱤᱞ ᱥᱮ ᱵᱤᱫᱽᱭᱟᱹ ᱚᱱᱟ ᱦᱟᱢᱮᱴ ᱡᱟᱹᱨᱩᱲ ᱠᱟᱱ ᱛᱟᱵᱚᱱᱟ, ᱟᱨ ᱚᱱᱟ ᱫᱚ ᱟᱵᱚᱣᱟᱜ ᱡᱤᱭᱚᱱ ᱨᱮᱭᱟᱜ ᱦᱤᱥᱥᱟᱹ ᱢᱮᱱ ᱠᱟᱛᱮ ᱠᱮᱴᱮᱡ ᱩᱨᱤᱡ ᱡᱟᱹᱨᱩᱲ ᱠᱟᱱ ᱛᱟᱵᱚᱱᱟ᱾ ᱛᱚ ᱱᱤᱭᱟᱹ ᱜᱮ ᱠᱷᱟᱴᱚ ᱛᱮ ᱞᱟᱹᱭ ᱠᱟᱛᱮ ᱛᱮᱦᱮᱧᱟᱜ ᱤᱧ ᱞᱟᱹᱭ ᱠᱮᱫᱟ᱾ ᱟᱫᱚ ᱟᱨᱦᱚᱸ ᱵᱚᱱ ᱡᱩᱴᱩᱡ ᱟᱜ ᱵᱚᱱ ᱟᱸᱡᱚᱢᱟ ᱯᱟᱥᱴᱚᱨ ᱴᱷᱮᱱ ᱠᱷᱚᱱ ᱥᱮ ᱢᱚᱦᱟᱥᱚᱭ ᱴᱷᱮᱱ ᱠᱷᱚᱱ᱾ ᱟᱹᱰᱤ ᱢᱚᱡᱽ ᱵᱚᱱ ᱪᱮᱪᱮᱫ ᱠᱟᱱ ᱥᱟᱹᱨᱤᱜᱮ, ᱞᱮᱞᱦᱟᱣᱟᱜ ᱵᱚᱱ ᱢᱮᱱ ᱠᱤ ᱵᱮᱵᱩᱡᱽ, ᱟᱹᱠᱤᱞ, ᱵᱤᱫᱽᱭᱟᱹ, ᱟᱭᱢᱟ ᱞᱮᱠᱟ ᱵᱚᱱ ᱨᱚᱲ ᱦᱚᱪᱚ ᱠᱤ᱾ ᱢᱮᱱᱠᱷᱟᱱ ᱱᱚᱰᱮ ᱤᱥᱥᱚᱨᱟᱜ ᱢᱮᱱ ᱡᱚᱝ ᱫᱚ ᱠᱟᱱᱟ ᱡᱮ ᱟᱵᱚ ᱫᱚ ᱟᱹᱠᱤᱞ ᱟᱨ ᱵᱤᱫᱽᱭᱟᱹ ᱵᱚᱱ ᱦᱟᱢᱮᱴ ᱡᱚᱝ, ᱟᱨ ᱟᱵᱚᱣᱟᱜ ᱡᱤᱭᱚᱱ ᱨᱮ ᱚᱱᱟ ᱵᱚᱱ ᱫᱚᱦᱚᱭ, ᱡᱮᱢᱚᱱ ᱵᱩᱜᱤ ᱟᱨ ᱵᱟᱹᱲᱤᱡ ᱵᱚᱱ ᱵᱤᱪᱷᱱᱟᱹᱣ ᱫᱟᱲᱮᱭᱟᱜ᱾ ᱱᱚᱣᱟ ᱫᱷᱟᱹᱨᱛᱤ ᱨᱮ ᱢᱤᱫᱴᱮᱡ ᱢᱟᱱᱣᱟ ᱟᱹᱠᱤᱞᱮ ᱦᱟᱢᱮᱴ ᱡᱚᱝ ᱟᱨ ᱵᱩᱜᱤ ᱟᱨ ᱵᱟᱹᱲᱤᱡ ᱡᱩᱫᱤ ᱵᱟᱭ ᱵᱤᱪᱷᱱᱟᱹᱣ ᱫᱟᱲᱮᱭᱟᱜ, ᱛᱚᱵᱮ ᱫᱚ ᱟᱹᱣᱲᱤᱭᱟᱜ ᱜᱮᱭᱟ ᱚᱱᱟ ᱟᱹᱠᱤᱞ ᱫᱚ᱾ ᱟᱨ ᱤᱥᱚᱨᱟᱜ ᱢᱮᱱ ᱡᱚᱝ ᱫᱚ ᱠᱟᱱᱟ ᱡᱮ ᱟᱵᱚ ᱫᱚ ᱚᱱᱟ ᱟᱹᱠᱤᱞ ᱵᱚᱱ ᱦᱟᱢᱮᱴ ᱡᱚᱝ, ᱚᱱᱟ ᱤᱥᱚᱨ ᱴᱷᱮᱱ ᱧᱟᱢᱚᱜ, ᱡᱮᱢᱚᱱ ᱟᱫᱚ ᱵᱩᱜᱤ ᱟᱨ ᱵᱟᱹᱲᱤᱡ ᱵᱚᱱ ᱪᱮᱠᱟ ᱫᱟᱲᱮᱭᱟᱜ, ᱵᱤᱪᱷᱱᱟᱹᱣ ᱫᱟᱲᱮᱭᱟᱜ ᱵᱚᱱ᱾ ᱚᱱᱮ ᱚᱱᱟᱭ ᱠᱷᱚᱡᱚᱜ ᱠᱟᱱᱟ ᱤᱥᱚᱨ ᱫᱚ᱾ ᱟᱨ ᱡᱮᱢᱚᱱ ᱚᱱᱟ ᱟᱹᱠᱤᱞ ᱥᱮ ᱚᱱᱟ ᱵᱤᱫᱽᱭᱟᱹ ᱜᱮ ᱟᱵᱚᱣᱟᱜ ᱡᱤᱭᱚᱱ ᱨᱮ ᱪᱮᱠᱟ ᱫᱟᱲᱮᱭᱟᱜᱼᱟ, ᱨᱩᱠᱷᱤᱭᱟᱹ ᱫᱟᱲᱮᱭᱟᱜᱼᱟ᱾ ᱱᱚᱰᱮ ᱵᱚᱱ ᱧᱮᱞ ᱞᱮᱠᱷᱟᱡ ᱫᱷᱟᱹᱨᱛᱤ ᱞᱮᱠᱟᱛᱮ ᱟᱭᱢᱟ ᱚᱱᱠᱟᱱ ᱟᱹᱠᱤᱞᱟᱱ ᱦᱚᱲ, ᱵᱤᱜᱽᱜᱟᱱᱤ ᱠᱚᱠᱚ ᱦᱩᱭ ᱠᱟᱱᱟ᱾ ᱛᱮᱦᱮᱧ ᱵᱚᱱ ᱧᱮᱞ ᱞᱮᱠᱷᱟᱡ ᱢᱟᱱᱚᱣ ᱵᱤᱜᱽᱜᱟᱱ ᱥᱮ ᱵᱚᱱ ᱢᱮᱱ ᱠᱮᱭᱟ ᱠᱮᱢᱤᱠᱮᱞ ᱟᱣᱡᱟᱨ ᱠᱚ ᱵᱮᱱᱟᱣᱮᱫ ᱠᱟᱱᱟ᱾ ᱡᱩᱫᱤ ᱱᱚᱝᱠᱟᱱ ᱵᱤᱜᱽᱜᱟᱱ ᱠᱚ ᱦᱩᱭ ᱠᱟᱱ, ᱚᱠᱚᱭ ᱫᱚᱠᱚ ᱵᱮᱱᱟᱣᱮᱫ ᱠᱟᱱ ᱱᱚᱝᱠᱟᱱᱟᱜ ᱠᱚ, ᱚᱸᱰᱮ ᱢᱟᱱᱣᱟ ᱡᱤᱭᱚᱱ ᱱᱚᱥᱴᱚᱭ ᱞᱟᱹᱜᱤᱫ, ᱛᱚᱵᱮ ᱮᱸᱰᱮᱠᱷᱟᱱ ᱪᱮᱫ ᱵᱚᱱ ᱢᱮᱱᱟ ᱱᱚᱣᱟ ᱫᱚ? ᱪᱮᱫ ᱞᱮᱠᱟᱱᱟᱜ ᱱᱚᱣᱟ ᱫᱚ ᱵᱤᱜᱽᱜᱟᱱ ᱦᱩᱭ ᱫᱟᱲᱮᱭᱟᱜᱼᱟ? ᱢᱤᱫᱴᱮᱡ ᱟᱹᱠᱤᱞᱟᱱ ᱦᱚᱲ ᱢᱟᱱᱣᱟ ᱡᱤᱭᱚᱱᱮ ᱱᱚᱥᱴᱚᱭ ᱞᱟᱹᱜᱤᱫ ᱚᱱᱠᱟᱱ ᱟᱣᱡᱟᱨᱮ ᱵᱮᱱᱟᱣᱮᱫ ᱠᱟᱱ ᱠᱷᱟᱡ, ᱮᱸᱰᱮᱠᱷᱟᱱ ᱛᱚᱵᱮ ᱫᱚ ᱱᱚᱣᱟ ᱫᱚ ᱪᱮᱫ ᱞᱮᱠᱟᱱᱟᱜ ᱵᱤᱜᱽᱜᱟᱱ ᱵᱚᱱ ᱢᱮᱱ ᱠᱮᱭᱟ? ᱢᱮᱱᱠᱷᱟᱱ ᱤᱥᱥᱚᱨ ᱵᱟᱵᱟᱣᱟᱜ ᱟᱹᱠᱤᱞ ᱚᱠᱟ ᱮᱢᱚᱜ ᱠᱟᱱ, ᱩᱱᱤ ᱫᱚ ᱢᱟᱱᱣᱟ ᱵᱟᱧᱪᱟᱣ ᱨᱮᱭᱟᱜ ᱵᱤᱜᱽᱜᱟᱱ ᱥᱮ ᱟᱹᱠᱤᱞ ᱥᱮ ᱵᱤᱫᱽᱭᱟᱹ ᱮᱢᱚᱜ ᱠᱟᱱᱟ᱾ ᱦᱚᱸᱜᱼᱚ ᱱᱚᱣᱟ ᱟᱵᱚ ᱫᱚ ᱡᱟᱹᱨᱩᱲ ᱵᱚᱱᱟ ᱛᱮᱦᱮᱧ ᱱᱚᱣᱟ ᱚᱠᱛᱮ ᱫᱚ᱾ ᱢᱮᱱᱠᱷᱟᱱ ᱵᱚᱱ ᱧᱮᱞᱟ ᱫᱷᱟᱹᱨᱛᱤ ᱨᱮ ᱟᱭᱢᱟ ᱚᱱᱠᱟᱱ ᱟᱹᱠᱤᱞᱟᱱ ᱦᱚᱲ ᱢᱮᱱᱟᱜ ᱠᱚ, ᱚᱠᱚᱭ ᱫᱚᱠᱚ ᱵᱮᱱᱟᱣ ᱟᱠᱟᱫ ᱚᱱᱠᱟᱱᱟᱜ ᱵᱚᱢ ᱠᱚ ᱥᱮ ᱢᱟᱱᱣᱟ ᱱᱚᱥᱴᱚ ᱠᱚ ᱞᱟᱹᱜᱤᱫ ᱚᱱᱠᱟᱱᱟᱜ ᱜᱳᱞᱟ ᱵᱟᱨᱩᱫ ᱠᱚ ᱥᱮ ᱢᱟᱱᱣ ᱵᱤᱜᱽᱜᱟᱱ ᱨᱮ ᱚᱱᱠᱟᱱᱟᱜ ᱡᱤᱭᱚᱱ ᱱᱚᱥᱴᱚᱭ ᱞᱟᱹᱜᱤᱫ, ᱟᱨ ᱩᱱᱠᱩ ᱫᱚ ᱢᱟᱨᱟᱝ ᱢᱟᱨᱟᱝ ᱤᱭᱟᱹ ᱠᱚ ᱧᱟᱢ ᱟᱠᱟᱫᱟ, ᱯᱩᱨᱚᱥᱠᱟᱨ ᱠᱚ ᱧᱟᱢ ᱟᱠᱟᱫᱟ᱾ ᱟᱫᱚ ᱵᱟᱭᱵᱮᱞ ᱟᱫᱷᱟᱨ ᱛᱮ ᱥᱮ ᱤᱥᱚᱨ ᱱᱚᱡᱚᱨ ᱛᱮ ᱪᱮᱫ ᱞᱮᱠᱟ ᱵᱚᱱ ᱧᱮᱞ ᱠᱮᱭᱟ ᱱᱚᱣᱟ ᱫᱚ? ᱡᱟᱵᱠᱤ ᱤᱥᱚᱨᱟᱜ ᱫᱚ ᱮᱛᱚᱦᱚᱵ ᱯᱚᱱᱛᱷᱟ ᱫᱚ ᱠᱟᱱᱟ ᱢᱟᱱᱣᱟ ᱵᱟᱧᱪᱟᱣ, ᱢᱮᱱᱠᱷᱟᱱ ᱱᱚᱣᱟ ᱫᱷᱟᱹᱨᱛᱤ ᱨᱮᱱ ᱟᱹᱠᱤᱞᱟᱱ ᱵᱤᱜᱽᱜᱟᱱ ᱦᱚᱲᱟᱜ ᱫᱚ ᱪᱮᱫ ᱠᱟᱱᱟ? ᱢᱟᱱᱣᱟ ᱡᱤᱭᱚᱱ ᱪᱤᱠᱟᱹᱭ ᱞᱟᱹᱜᱤᱫ? ᱱᱚᱥᱴᱚᱭ ᱞᱟᱹᱜᱤᱫ᱾ ᱮᱸᱰᱮ ᱠᱷᱚᱱ ᱱᱚᱰᱮ ᱵᱚᱱ ᱯᱩᱥᱴᱟᱹᱜᱼᱟ ᱠᱟᱛᱷᱟ ᱫᱚ ᱡᱮ ᱤᱥᱚᱨᱟᱜ ᱟᱹᱠᱤᱞ ᱥᱮ ᱵᱤᱫᱽᱭᱟᱹ ᱧᱟᱢ ᱡᱚᱝ ᱫᱚ ᱵᱩᱜᱤ ᱟᱨ ᱵᱟᱹᱲᱤᱡ ᱵᱤᱪᱷᱱᱟᱹᱣ ᱚᱱᱟ ᱠᱟᱱᱟ᱾ ᱟᱨ ᱚᱱᱟᱛᱮ ᱟᱵᱚ ᱞᱮᱠ ᱠᱟᱱᱟ ᱛᱮᱦᱮᱧ ᱢᱟᱱᱚᱛᱟᱱ ᱵᱚᱭᱦᱟ ᱢᱤᱥᱨᱟ ᱠᱚ ᱛᱤᱱᱟᱹᱜ ᱵᱚᱱ ᱟᱸᱡᱚᱢᱮᱫ ᱠᱟᱱ, ᱥᱚᱥᱛᱚᱨ, ᱥᱚᱥᱛᱚᱨ, ᱥᱚᱥᱛᱚᱨ ᱦᱚᱛᱮ ᱛᱮᱜᱮ ᱟᱫᱚ ᱵᱚᱱ ᱟᱹᱭᱩᱨ ᱦᱚᱪᱚᱜ ᱟᱵᱚ ᱫᱚ᱾ ᱱᱚᱣᱟ ᱫᱷᱟᱹᱨᱛᱤ ᱨᱮᱭᱟᱜ ᱡᱟᱦᱟᱸ ᱛᱤᱱ ᱢᱟᱨᱟᱝ ᱵᱤᱜᱽᱜᱟᱱ, ᱠᱟᱹᱨᱤᱜᱚᱞ, ᱟᱹᱠᱤᱞᱟᱱᱟᱜ ᱵᱚᱱ ᱢᱮᱱ ᱠᱮ, ᱡᱩᱫᱤ ᱤᱥᱚᱨᱟᱜ ᱠᱟᱛᱷᱟ ᱠᱷᱚᱱ ᱵᱤᱨᱳᱫᱷ ᱪᱟᱞᱟᱜ ᱠᱟᱱ ᱠᱷᱟᱱ, ᱮᱸᱰᱮᱠᱷᱟᱱ ᱟᱵᱚ ᱫᱚ ᱚᱸᱰᱮ ᱠᱷᱚᱱ ᱵᱚᱱ ᱪᱤᱠᱟᱹᱜ ᱵᱚᱱ ᱥᱟᱦᱟᱲᱚᱜ ᱢᱟ, ᱚᱱᱟ ᱵᱚᱱ ᱤᱠᱟᱹ ᱠᱟᱜ ᱢᱟ᱾ ᱟᱨ ᱤᱥᱚᱨᱟᱜ ᱠᱟᱛᱷᱟ ᱜᱮᱵᱚᱱ ᱦᱟᱢᱮᱴ ᱡᱚᱝ ᱢᱟ, ᱩᱱᱤᱭᱟᱜ ᱟᱹᱠᱤᱞ ᱜᱮᱵᱚᱱ ᱦᱟᱢᱮᱴ ᱡᱚᱝ᱾ ᱱᱤᱭᱟᱹ ᱜᱮ ᱡᱩᱴᱤᱡ ᱤᱧ ᱢᱮᱱᱮᱫ ᱠᱟᱱ ᱛᱟᱦᱮᱱ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ᱾ ᱟᱫᱚ ᱱᱤᱛᱚᱜ ᱫᱚ ᱢᱩᱪᱟᱹᱫ ᱥᱮᱫ ᱵᱚᱱ ᱢᱚᱦᱰᱟᱣ ᱠᱟᱱᱟ᱾ ᱟᱫᱚ ᱢᱩᱪᱟᱹᱫ ᱨᱮ ᱢᱤᱫᱴᱮᱡ ᱯᱟᱴ ᱵᱚᱱ ᱧᱮᱞᱟ, ᱞᱚᱠᱠᱷᱤ ᱵᱟᱨ ᱦᱤᱞᱳᱜ ᱟᱜ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱯᱨᱚᱵᱷᱩ ᱫᱚ ᱡᱚᱵ ᱮ ᱨᱚᱲ ᱨᱩᱣᱟᱹᱲᱟᱭ ᱠᱟᱱᱟ᱾ ᱟᱫᱚ ᱱᱚᱰᱮ ᱫᱚ ᱪᱮᱫ ᱮ ᱨᱚᱲ ᱨᱩᱣᱟᱹᱲᱟᱭ ᱠᱟᱱᱟ ᱡᱚᱵ ᱠᱮ ᱫᱚ? ᱟᱫᱚ ᱱᱚᱣᱟ ᱵᱚᱱ ᱟᱸᱡᱚᱢᱟ ᱢᱟᱦᱟᱥᱚᱭ ᱵᱤᱧᱡᱩ ᱴᱷᱮᱱ ᱠᱷᱚᱱ᱾ ᱟᱹᱰᱤ ᱥᱟᱨᱦᱟᱣ᱾ ᱟᱫᱚ ᱵᱚᱱ ᱧᱮᱞᱟ ᱯᱨᱚᱵᱷᱩ ᱪᱮᱫ ᱞᱮᱠᱟ ᱡᱚᱵ ᱮ ᱨᱚᱲ ᱨᱩᱣᱟᱹᱲᱟᱭ ᱠᱟᱱᱟᱭ᱾ ᱡᱩᱫᱤ ᱡᱚᱵ ᱨᱮᱱᱟᱜ 38 ᱚᱫᱷᱭᱟᱭ ᱵᱚᱱ ᱯᱟᱲᱦᱟᱜᱼᱟ, ᱱᱚᱰᱮ ᱱᱤᱭᱟᱹ ᱚᱫᱷᱭᱟᱭ ᱫᱚ ᱠᱩᱠᱞᱤ ᱟᱨ ᱠᱩᱠᱞᱤ ᱛᱮᱜᱮ ᱯᱮᱨᱮᱡ ᱟᱠᱟᱱᱟ᱾ ᱠᱩᱠᱞᱤ ᱟᱨ ᱠᱩᱠᱞᱤ ᱛᱮᱜᱮ ᱯᱮᱨᱮᱡ ᱟᱠᱟᱱᱟ᱾ ᱟᱨ ᱡᱚᱵᱟᱜ ᱠᱟᱹᱦᱱᱤ ᱡᱩᱫᱤ ᱵᱚᱱ ᱧᱮᱞᱟ, ᱡᱚᱵ ᱫᱚ ᱟᱹᱰᱤ ᱤᱥᱥᱚᱨ ᱨᱮ ᱯᱟᱹᱛᱭᱟᱹᱣᱤᱡ ᱥᱮ ᱵᱤᱥᱣᱟᱹᱥᱤ ᱦᱚᱲᱮ ᱛᱟᱦᱮᱸ ᱠᱟᱱᱟᱭ᱾ ᱟᱨ ᱡᱚᱵᱟᱜ ᱡᱤᱭᱚᱱ ᱨᱮᱵᱚᱱ ᱧᱮᱞᱟ, ᱩᱱᱤ ᱫᱚ ᱱᱤᱱᱟᱹᱜ ᱜᱮ ᱤᱥᱥᱚᱨ ᱴᱷᱮᱱ ᱯᱟᱹᱛᱭᱟᱹᱣ ᱥᱮ ᱡᱟᱢᱟᱲᱮ ᱛᱟᱦᱮᱸ ᱠᱟᱱᱟᱭ, ᱩᱱᱤᱭᱟᱜ ᱜᱷᱟᱨᱚᱸᱡᱽ ᱨᱮᱱᱟᱜ ᱡᱚᱛᱚᱣᱟᱜ ᱪᱟᱞᱟᱜ ᱛᱟᱭ ᱜᱮᱭᱟ, ᱛᱟᱦᱟᱥ ᱱᱟᱦᱟᱥᱚᱜ ᱜᱮᱭᱟ᱾ ᱢᱮᱱᱠᱷᱟᱱ ᱡᱚᱵ ᱫᱚ ᱤᱥᱥᱚᱨ ᱵᱟᱭ ᱫᱮᱭᱟᱭ ᱜᱮ ᱥᱮ ᱵᱟᱭ ᱱᱤᱸᱫᱟᱹᱭ ᱜᱮ, ᱢᱮᱱᱠᱷᱟᱱ ᱤᱥᱥᱚᱨ ᱠᱮᱜᱮ ᱥᱟᱨᱦᱟᱣᱮ ᱜᱮᱭᱟᱭ᱾ ᱟᱨ ᱚᱱᱟ ᱤᱭᱟᱹᱛᱮ ᱡᱚᱵᱟᱜ ᱠᱚᱭ ᱡᱚᱝ ᱫᱚ ᱤᱥᱥᱚᱨ ᱵᱟᱭ ᱟᱸᱡᱚᱢ ᱜᱮ, ᱟᱨ ᱤᱥᱥᱚᱨ ᱫᱚ ᱡᱚᱵ ᱠᱮ ᱨᱚᱲ ᱨᱩᱣᱟᱹᱲᱮ ᱮᱢᱟᱭ ᱜᱮᱭᱟᱭ᱾ ᱞᱟᱦᱟ ᱛᱤᱱᱟᱹᱜ ᱵᱷᱚᱨ ᱟᱫᱮ ᱛᱟᱦᱮᱸ, ᱚᱱᱟ ᱠᱷᱚᱡ ᱫᱚᱵᱲᱟᱭ ᱵᱷᱚᱨ ᱟᱫᱮᱭᱟᱭ, ᱵᱟᱨ ᱜᱩᱱᱟᱹᱭ ᱵᱷᱚᱨ ᱟᱫᱮᱭᱟᱭ᱾ ᱟᱨ ᱱᱚᱰᱮ ᱵᱚᱱ ᱧᱮᱞ ᱫᱟᱲᱮᱭᱟᱜᱼᱟ ᱡᱮ ᱪᱮᱫ ᱞᱮᱠᱟ ᱢᱮᱱᱫᱟᱭ, ᱤᱥᱥᱚᱨ ᱫᱚ ᱵᱮᱱᱟᱣᱤᱡ ᱢᱚᱛᱚ ᱜᱮ ᱵᱟᱝ, ᱢᱮᱱᱠᱷᱟᱱ ᱩᱱᱤ ᱫᱚ ᱧᱮᱞ ᱡᱩᱛᱟᱹᱱᱤᱡ ᱦᱚᱸ ᱠᱟᱱᱟᱭ, ᱡᱚᱜᱟᱲ ᱡᱚᱛᱚᱱᱟᱱᱤᱡ ᱦᱚᱸ ᱩᱱᱤ ᱜᱮ ᱠᱟᱱ ᱜᱮᱭᱟᱭ᱾ ᱡᱚᱵ ᱠᱮ ᱥᱮ ᱟᱵᱚ ᱢᱟᱱᱣᱟ ᱨᱮᱱ ᱥᱤᱥᱤᱨᱡᱟᱹᱣᱤᱡ ᱫᱚ ᱤᱥᱥᱚᱨ ᱵᱟᱵᱟ ᱠᱟᱱᱟᱭ᱾ ᱟᱨ ᱥᱤᱥᱤᱨᱡᱟᱹᱣᱤᱡ ᱢᱚᱛᱚ ᱜᱮ ᱵᱟᱝ, ᱢᱮᱱᱫᱟᱭ ᱩᱱᱤ ᱟᱵᱚᱨᱮᱱ ᱪᱟᱞᱟᱣ ᱵᱟᱱᱟᱣᱤᱱᱤᱡ ᱠᱟᱱᱟᱭ, ᱩᱱᱤ ᱟᱵᱚᱨᱮᱱ ᱵᱟᱵᱟᱱᱪᱟᱣᱤᱡ ᱠᱟᱱᱟᱭ᱾ ᱛᱤᱦᱤᱧ ᱪᱮᱫ ᱞᱮᱠᱟ ᱵᱚᱱ ᱢᱮᱱ ᱠᱮᱭᱟ, ᱢᱟᱱᱣᱟ ᱫᱚ ᱠᱟᱹᱭ ᱨᱮᱠᱚ ᱧᱩᱨᱦᱟᱹᱭᱮᱱᱟ, ᱟᱨ ᱠᱟᱹᱭ ᱨᱮᱠᱚ ᱧᱩᱨᱦᱟᱹᱭᱮᱱ ᱠᱷᱟᱱ ᱤᱥᱥᱚᱨ ᱴᱷᱮᱱ ᱠᱷᱚᱱ ᱢᱟᱱᱣᱟ ᱫᱚᱠᱚ ᱥᱟᱺᱜᱤᱧ ᱮᱱᱟ᱾ ᱢᱮᱱᱠᱷᱟᱱ ᱤᱥᱥᱚᱨ ᱵᱟᱵᱟ ᱫᱚ ᱢᱟᱱᱣᱟ ᱵᱟᱭ ᱵᱟᱹᱜᱤᱭᱟᱫ ᱠᱚᱣᱟᱭ, ᱵᱟᱭ ᱵᱟᱹᱜᱤ ᱜᱤᱰᱤ ᱞᱮᱫ ᱠᱚᱣᱟᱭ᱾ ᱤᱥᱥᱚᱨ ᱵᱟᱵᱟᱭ ᱵᱟᱧᱪᱟᱣ ᱨᱮᱱᱟᱜ ᱯᱚᱱᱛᱷᱟᱭ ᱵᱮᱱᱟᱣ ᱠᱮᱫᱟᱭ ᱟᱨ ᱡᱤᱥᱩ ᱢᱟᱹᱥᱤ ᱢᱟᱱᱣᱟ ᱨᱩᱯ ᱛᱮ ᱠᱩᱞ ᱠᱮᱫᱮᱭᱟᱭ᱾ ᱟᱨ ᱪᱮᱫ ᱞᱮᱠᱟ ᱵᱟᱵᱟ ᱟᱵᱚᱣᱟᱜ ᱡᱤᱭᱚᱱ ᱨᱮ ᱠᱟᱹᱢᱤ ᱞᱮᱫᱟᱭ, ᱟᱵᱚ ᱢᱟᱱᱣᱟ ᱵᱮᱱᱟᱣ ᱞᱟᱹᱜᱤᱫ ᱠᱟᱹᱢᱤ ᱞᱮᱫᱟᱭ, ᱤᱱᱠᱟᱹ ᱜᱮ ᱡᱤᱥᱩ ᱢᱟᱹᱥᱤ ᱦᱚᱸ ᱢᱟᱱᱣᱟ ᱵᱟᱧᱪᱟᱣ ᱞᱟᱹᱜᱤᱫ ᱮ ᱠᱟᱹᱢᱤ ᱠᱮᱫᱟᱭ᱾ ᱟᱨ ᱟᱭᱟᱜ ᱡᱤᱣᱤ ᱩᱱᱤ ᱫᱚ ᱠᱨᱩᱥ ᱠᱟᱴ ᱨᱮ ᱟᱞᱟᱭ ᱠᱮᱫᱟᱭ᱾ ᱟᱨ ᱩᱱᱤ ᱫᱚ ᱢᱟᱱᱣᱟ ᱵᱟᱧᱪᱟᱣ ᱞᱟᱹᱜᱤᱫ ᱟᱭᱟᱜ ᱢᱟᱭᱟᱢᱮ ᱡᱚᱨᱚ ᱠᱮᱫᱟᱭ᱾ ᱢᱮᱱᱠᱷᱟᱱ ᱛᱤᱦᱤᱧ ᱱᱚᱰᱮ ᱵᱚᱱ ᱧᱮᱞ ᱫᱟᱲᱮᱭᱟᱜᱼᱟ, ᱛᱤᱦᱤᱧ ᱱᱚᱰᱮ ᱱᱤᱭᱟᱹ ᱥᱟᱵᱟᱫ ᱯᱟᱴ ᱨᱮᱵᱚᱱ ᱧᱮᱞᱟ ᱪᱮᱫ ᱞᱮᱠᱟ ᱵᱤᱜᱽᱜᱟᱱᱤᱠ ᱠᱚᱫᱚ ᱠᱚ, ᱱᱤᱭᱟᱹ ᱫᱚ ᱩᱱᱠᱩᱣᱟᱜ ᱦᱩᱫᱤᱥ ᱠᱷᱚᱱ ᱫᱚ ᱟᱹᱰᱤ ᱥᱟᱺᱜᱤᱧ ᱜᱮᱭᱟ᱾ ᱱᱤᱭᱟᱹ ᱚᱠᱟᱴᱟᱜ ᱫᱚ ᱢᱟᱱᱣᱟ ᱵᱟᱵᱟᱧᱪᱟᱣᱤᱡ ᱥᱮ ᱢᱟᱱᱣᱟ ᱵᱮᱱᱟᱣᱤᱡ ᱢᱮᱱᱟᱭᱟ, ᱚᱱᱟ ᱠᱚᱫᱚ ᱟᱹᱰᱤ ᱥᱟᱺᱜᱤᱧ ᱜᱮᱭᱟ᱾ ᱩᱱᱠᱩ ᱫᱚᱠᱚ ᱢᱮᱱᱟ ᱪᱮᱫ ᱞᱮᱠᱟ ᱩᱰᱟᱹᱜ ᱠᱟᱱ ᱯᱟᱹᱯᱱᱤ, ᱩᱱᱠᱩ ᱠᱟᱹᱴᱤᱡ ᱨᱮ ᱪᱮᱫ ᱞᱮᱠᱟ ᱠᱚ ᱛᱟᱦᱮᱱ ᱜᱮᱭᱟ, ᱟᱵᱚ ᱵᱚᱞᱮ ᱢᱟᱱᱣᱟ ᱠᱚ ᱩᱱᱠᱩ ᱯᱟᱹᱯᱱᱤ ᱞᱮᱠᱟ ᱵᱚᱱ ᱦᱩᱭ ᱠᱟᱱᱟ, ᱯᱟᱹᱯᱱᱤ ᱞᱮᱠᱟᱱ ᱠᱷᱚᱡ ᱟᱵᱚ ᱵᱚᱱ ᱵᱚᱞᱮ ᱵᱚᱱ ᱦᱟᱨᱟ ᱨᱟᱠᱟᱵ ᱠᱟᱱᱟ, ᱢᱮᱱᱠᱷᱟᱱ ᱚᱱᱟ ᱫᱚ ᱵᱟᱝ ᱠᱟᱱᱟ᱾ ᱱᱩᱠᱩ ᱵᱤᱜᱽᱜᱟᱱᱟᱜ ᱚᱠᱟᱴᱟᱜ ᱪᱤᱪᱤᱫᱟᱜ, ᱩᱱᱠᱩᱣᱟᱜ ᱪᱤᱪᱤᱫ ᱫᱷᱟᱨᱟ ᱫᱚ ᱟᱹᱰᱤ ᱡᱩᱫᱟᱹ ᱜᱮᱭᱟ, ᱤᱥᱥᱚᱨ ᱵᱤᱨᱳᱫᱷ᱾ ᱢᱟᱱᱣᱟ ᱫᱚ ᱛᱤᱥ ᱦᱚᱸ ᱯᱤᱯᱱᱤ ᱠᱷᱚᱱ ᱥᱮ ᱩᱰᱟᱹᱣ ᱟᱹᱱᱤᱡ ᱡᱟᱦᱟᱱᱤᱡ ᱠᱷᱚᱱ ᱫᱚ ᱵᱟᱠᱚ ᱦᱩᱭ ᱠᱟᱱᱟ, ᱢᱮᱱᱠᱷᱟᱱ ᱤᱥᱥᱚᱨᱟᱜ ᱛᱤ ᱨᱮᱱ ᱠᱟᱹᱢᱤ ᱠᱟᱱᱟ ᱵᱚᱱ ᱟᱵᱚ ᱫᱚ᱾ ᱤᱥᱥᱚᱨᱟᱜ ᱛᱤ ᱛᱮ ᱵᱟᱵᱟ ᱵᱮᱱᱟᱣᱤᱡ ᱦᱚᱲ ᱠᱟᱱᱟ ᱵᱚᱱ᱾ ᱟᱵᱚ ᱪᱮᱫ ᱞᱮᱠᱟ ᱵᱚᱱ ᱢᱮᱱ ᱠᱮᱭᱟ, ᱢᱮᱱᱫᱟᱭ ᱟᱹᱰᱤ ᱠᱳᱴᱤ ᱠᱳᱴᱤ ᱵᱚᱪᱷᱚᱨ ᱞᱟᱦᱟ ᱠᱷᱚᱱ ᱱᱤᱝᱠᱟᱹ ᱥᱤᱨᱡᱟᱹᱣ ᱠᱟᱱᱟ, ᱢᱮᱱᱠᱷᱟᱱ ᱫᱷᱟᱹᱨᱛᱤ ᱨᱮᱱᱟᱜ ᱛᱤᱦᱤᱧ ᱟᱵᱚ ᱡᱩᱫᱤ ᱩᱢᱮᱨ ᱥᱮ ᱵᱚᱭᱚᱥ ᱵᱚᱱ ᱞᱮᱠᱷᱟᱭ ᱠᱷᱟᱡ, ᱛᱤᱦᱤᱧ 6000 ᱠᱟᱹᱨᱤᱵ ᱠᱟᱹᱨᱤᱵ ᱵᱚᱪᱷᱚᱨ ᱦᱩᱭᱩᱜ ᱠᱟᱱᱟ᱾ ᱛᱤᱦᱤᱧ 6000 ᱵᱚᱪᱷᱚᱨ ᱱᱤᱭᱟᱹ ᱫᱷᱟᱹᱨᱛᱤ ᱨᱮᱱᱟᱜ ᱵᱚᱭᱚᱥ ᱦᱩᱭᱩᱜ ᱠᱟᱱᱟ, ᱢᱮᱱᱠᱷᱟᱱ ᱵᱤᱜᱽᱜᱟᱱ ᱫᱚᱠᱚ ᱢᱮᱱᱫᱟ ᱟᱭᱢᱟ ᱠᱳᱴᱤ ᱠᱳᱴᱤ ᱢᱤᱞᱤᱭᱚᱱ ᱵᱚᱪᱷᱚᱨ ᱦᱩᱭ ᱠᱟᱱᱟ, ᱢᱮᱱᱠᱷᱟᱱ ᱥᱟᱹᱨᱤᱭᱟᱜ ᱫᱚ ᱤᱥᱥᱚᱨ ᱵᱟᱵᱟ ᱜᱮ ᱞᱟᱹᱭ ᱥᱚᱫᱚᱨ ᱫᱟᱲᱮᱭᱟᱵᱚᱱᱟᱭ᱾ ᱟᱫᱚ ᱛᱤᱦᱤᱧ ᱟᱵᱚ ᱱᱤᱭᱟᱹ ᱡᱩᱫᱤ ᱚᱠᱟᱴᱟᱜ ᱪᱤᱪᱤᱛᱟᱜ, ᱵᱤᱜᱽᱜᱟᱱᱟᱜ ᱪᱤᱪᱤᱛᱟᱜ ᱵᱚᱱ ᱪᱟᱞᱟᱜᱼᱟ ᱠᱷᱟᱡ ᱫᱚ ᱟᱵᱚᱣᱟᱜ ᱢᱟᱹᱥᱤᱭᱟᱜ ᱪᱤᱪᱤᱛ ᱠᱷᱚᱱ ᱩᱱᱠᱩᱣᱟᱜ ᱪᱤᱪᱤᱛ ᱫᱚ ᱵᱤᱨᱳᱫᱷ ᱜᱮᱭᱟ᱾ ᱢᱮᱱᱠᱷᱟᱱ ᱟᱵᱚᱣᱟᱜ ᱪᱤᱪᱤᱛᱟᱜ ᱚᱠᱟᱴᱟᱜ ᱠᱟᱱᱟ, ᱢᱟᱹᱥᱤᱭᱟᱜ ᱪᱤᱪᱤᱛᱟᱜ, ᱚᱱᱟ ᱪᱤᱪᱤᱛᱟᱜ ᱨᱮᱜᱮ ᱟᱵᱚ ᱫᱚ ᱪᱟᱞᱟᱜ ᱦᱩᱭᱩᱜ ᱛᱟᱵᱚᱱᱟ᱾ ᱪᱮᱫᱟᱜ ᱡᱮ ᱱᱚᱰᱮ ᱵᱚᱱ ᱧᱮᱞ ᱫᱟᱲᱮᱭᱟᱜᱼᱟ, 2000 ᱵᱚᱪᱷᱚᱨ ᱞᱟᱦᱟ ᱠᱷᱚᱱ ᱢᱟᱱᱮ ᱱᱤᱭᱟᱹ ᱜᱚᱵᱮᱥᱚᱱᱟ ᱦᱩᱭ ᱞᱮᱱᱟ ᱥᱮ ᱱᱤᱭᱟᱹ ᱯᱟᱸᱡᱟ ᱛᱩᱫ ᱦᱩᱭ ᱞᱮᱱᱟ, ᱢᱮᱱᱫᱟᱠᱚ ᱫᱷᱟᱹᱨᱛᱤ ᱫᱚ ᱵᱚᱞᱮ ᱛᱷᱤᱨ ᱜᱮ ᱛᱟᱦᱮᱸ ᱞᱮᱱᱟ᱾ ᱪᱮᱫ ᱛᱤᱦᱤᱧ ᱫᱷᱟᱹᱨᱛᱤ ᱨᱮᱱᱟᱜ ᱵᱟᱵᱚᱛ ᱨᱮ ᱟᱵᱚ ᱤᱥᱥᱚᱨ ᱵᱟᱵᱟᱭ ᱞᱟᱹᱭ ᱟᱠᱟᱫ ᱵᱚᱱᱟᱭ ᱥᱮ ᱵᱟᱝ? ᱟᱵᱚ ᱵᱚᱱ ᱢᱮᱱ ᱫᱟᱲᱮᱭᱟᱜᱼᱟ ᱱᱚᱣᱟ 18 ᱥᱮᱧᱪᱩᱨᱤ ᱠᱷᱚᱱ ᱥᱮ 18 ᱥᱮᱧᱪᱩᱨᱤ ᱠᱷᱚᱱ ᱟᱵᱚ ᱱᱤᱭᱟᱹ ᱵᱤᱜᱽᱜᱟᱱᱤᱠ, ᱚᱠᱟᱴᱟᱜ ᱵᱤᱜᱽᱜᱟᱱᱤᱠ ᱨᱮᱱᱟᱜ ᱦᱩᱫᱤᱥ ᱵᱩᱸᱫᱤᱥ ᱠᱟᱱ ᱥᱮ ᱱᱩᱠᱩᱣᱟᱜ ᱚᱠᱟ ᱜᱚᱵᱮᱥᱚᱱᱟ ᱵᱚᱱ ᱧᱟᱢ ᱫᱟᱲᱮᱭᱟᱜ ᱠᱟᱱᱟ ᱡᱮ ᱫᱷᱟᱹᱨᱛᱤ ᱡᱮ ᱟᱹᱪᱩᱨᱚᱜ ᱠᱟᱱᱟ ᱢᱮᱱᱛᱮ, ᱚᱱᱟ ᱫᱚ ᱚᱠᱟ ᱠᱷᱚᱱ ᱵᱚᱱ ᱧᱟᱢ ᱮᱫᱟ? ᱵᱟᱭᱵᱮᱞ ᱨᱮ ᱱᱤᱭᱟᱹ ᱫᱚᱵᱚᱱ ᱧᱟᱢ ᱮᱫᱟ᱾ ᱛᱤᱦᱤᱧ ᱟᱵᱚ ᱵᱟᱭᱵᱮᱞ ᱨᱮ ᱡᱚᱛᱚ ᱞᱮᱠᱟᱱᱟᱜ ᱥᱤᱠᱪᱷᱟᱭ ᱮᱢᱟᱵᱚᱱ ᱠᱟᱱᱟᱭ᱾ ᱫᱷᱟᱹᱨᱛᱤ ᱡᱮ ᱜᱳᱞ ᱜᱮᱭᱟ ᱢᱮᱱᱛᱮ ᱚᱠᱟ ᱨᱮᱵᱚᱱ ᱧᱟᱢ ᱮᱫᱟ? ᱛᱤᱦᱤᱧ ᱟᱵᱚ ᱵᱟᱭᱵᱮᱞ ᱨᱮ ᱱᱤᱭᱟᱹ ᱨᱮᱱᱟᱜ ᱩᱛᱛᱚᱨᱮ ᱮᱢᱟᱵᱚᱱ ᱠᱟᱱᱟᱭ᱾ ᱟᱭᱢᱟ ᱫᱤᱱ ᱠᱚ ᱢᱮᱱ ᱫᱟᱠᱚ ᱛᱟᱦᱮᱸᱫ ᱫᱷᱟᱹᱨᱛᱤ ᱫᱚ ᱵᱚᱞᱮ ᱪᱟᱯᱴᱟ ᱜᱮᱭᱟ᱾ ᱪᱮᱫ ᱥᱟᱹᱨᱤ ᱜᱮ? ᱢᱮᱱᱠᱷᱟᱱ ᱵᱟᱭᱵᱮᱞ ᱮ ᱞᱟᱹᱭ ᱟᱵᱚᱱ ᱠᱟᱱᱟ ᱫᱷᱟᱹᱨᱛᱤ ᱫᱚ ᱜᱳᱞ ᱜᱮᱭᱟ᱾ ᱟᱨᱚ ᱛᱮᱦᱮᱧ 18 ᱥᱮᱧᱪᱩᱨᱤ ᱠᱷᱚᱱ ᱱᱩᱠᱩ ᱵᱤᱜᱽᱜᱟᱱᱤᱠ ᱡᱚᱠᱷᱚᱱ ᱠᱚ ᱦᱩᱭᱱᱟ, ᱢᱮᱱ ᱫᱟᱠᱚ ᱥᱟᱹᱨᱤ ᱜᱮ ᱱᱤᱭᱟᱹ ᱫᱚ ᱪᱤᱠᱟ ᱫᱷᱟᱹᱨᱛᱤ ᱫᱚ ᱵᱚᱞᱮ ᱜᱳᱞ ᱜᱮᱭᱟ᱾ ᱟᱫᱚ ᱚᱱᱟ ᱨᱮᱱᱟᱜ ᱨᱚᱲ ᱨᱩᱣᱟᱹᱲ ᱫᱚ ᱡᱚᱛᱚ ᱵᱟᱭᱵᱮᱞ ᱨᱮ ᱮᱢᱟᱵᱚᱱ ᱠᱟᱱᱟᱭ᱾ ᱛᱮᱦᱮᱧ ᱟᱵᱚ ᱡᱚᱛᱚᱣᱟᱜ ᱠᱩᱠᱞᱤ ᱨᱮᱱᱟᱜ ᱨᱚᱲ ᱨᱩᱣᱟᱹᱲ ᱟᱵᱚ ᱵᱚᱱ ᱧᱟᱢ ᱫᱟᱲᱮᱭᱟᱜᱼᱟ᱾ ᱱᱤᱭᱟᱹ ᱡᱚᱵᱟᱜ ᱯᱩᱛᱷᱤ ᱨᱮ ᱪᱮᱫ ᱞᱮᱠᱟ ᱠᱩᱠᱞᱤ ᱢᱮᱱᱟᱜᱼᱟ, ᱢᱮᱱᱠᱷᱟᱱ ᱤᱥᱥᱚᱨ ᱚᱱᱟ ᱠᱩᱠᱞᱤ ᱨᱮᱱᱟᱜ ᱨᱚᱲ ᱨᱩᱣᱟᱹᱲ ᱮᱢᱚᱜ ᱫᱚ ᱤᱥᱥᱚᱨ ᱠᱟᱱ ᱜᱮᱭᱟᱭ᱾ ᱛᱤᱦᱤᱧ ᱟᱵᱚᱣᱟᱜ ᱡᱩᱫᱤ ᱡᱟᱦᱟᱱᱟᱜ ᱪᱤᱪᱤᱛᱟᱜ ᱢᱮᱱᱟᱜᱼᱟ ᱠᱷᱟᱡ ᱫᱚ ᱚᱱᱟ ᱪᱤᱪᱤᱛᱟᱜ ᱫᱚ ᱵᱟᱭᱵᱮᱞ ᱥᱮ ᱤᱥᱥᱚᱨ ᱟᱨ ᱤᱥᱥᱚᱨᱟᱜ ᱠᱟᱛᱷᱟ ᱨᱮᱜᱮ, ᱩᱱᱤᱭᱟᱜ ᱠᱟᱛᱷᱟ ᱨᱮᱜᱮ ᱟᱫᱷᱟᱨᱤᱛ ᱥᱮ ᱩᱱᱤᱭᱟᱜ ᱠᱟᱛᱷᱟ ᱨᱮᱜᱮ ᱱᱮᱣ ᱫᱚ ᱦᱩᱭᱩᱜ ᱞᱟᱜᱟᱜᱼᱟ᱾ ᱟᱫᱚ ᱢᱩᱪᱟᱹᱫ ᱥᱮᱫ ᱵᱚᱱ ᱢᱚᱦᱰᱟᱜᱼᱟ, ᱢᱩᱪᱟᱹᱫ ᱥᱮᱫ, ᱱᱤᱭᱟᱹ ᱯᱟᱴ ᱨᱮᱱᱟᱜ ᱢᱩᱪᱟᱹᱫ ᱥᱮᱫ ᱵᱚᱱ ᱪᱟᱞᱟᱜᱼᱟ᱾ ᱟᱫᱚ ᱯᱟᱥᱴᱚᱨᱤᱧ ᱱᱮᱦᱚᱨᱟᱭ ᱠᱟᱱᱟ ᱱᱤᱭᱟᱹ ᱛᱮᱦᱮᱧᱟᱜ ᱪᱤᱪᱤᱛ ᱨᱮ ᱰᱷᱮᱨ ᱠᱟᱭᱛᱮ ᱢᱟᱨᱥᱟᱞᱮ ᱮᱢᱟᱣ ᱛᱟᱵᱚᱱᱟᱭ᱾ ᱟᱹᱰᱤ ᱢᱚᱡᱽ ᱵᱚᱱ ᱪᱮᱫ ᱠᱮᱫ ᱵᱚᱭᱦᱟ ᱵᱤᱧᱡᱩ ᱦᱚᱛᱮᱛᱮ, ᱤᱥᱥᱚᱨ ᱫᱚ ᱡᱮᱞᱮᱠᱟ ᱡᱚᱵᱮ ᱨᱚᱲ ᱨᱩᱣᱟᱹᱲᱟᱭ ᱠᱟᱱ᱾ ᱱᱚᱰᱮ ᱵᱚᱱ ᱧᱮᱞ ᱞᱮᱠᱷᱟᱡ ᱡᱚᱵᱟᱜ ᱚᱱᱟ ᱯᱩᱛᱷᱤ ᱨᱮ 38 ᱨᱮ, ᱚᱸᱰᱮ ᱤᱥᱥᱚᱨ ᱫᱚ ᱟᱹᱰᱤ ᱟᱭᱢᱟ ᱠᱩᱠᱞᱤ ᱫᱚᱦᱚᱭᱮᱫ ᱠᱟᱱᱟ ᱡᱚᱵ ᱞᱟᱹᱜᱤᱫ᱾ ᱢᱮᱱᱮᱫ ᱠᱟᱱᱟᱭ, ᱥᱤᱧ ᱪᱟᱸᱫᱳᱭ ᱨᱟᱠᱟᱵ ᱠᱟᱱ ᱟᱨ ᱦᱟᱹᱥᱩᱲᱚᱜ ᱠᱟᱱ ᱫᱚ ᱪᱮᱫ ᱞᱮᱠᱟᱛᱮ ᱦᱩᱭᱩᱜ ᱠᱟᱱᱟ? ᱥᱮᱨᱢᱟ ᱨᱮᱵᱚᱱ ᱧᱮᱞᱮᱫ ᱠᱟᱱ ᱚᱱᱮ ᱟᱴᱮᱫ ᱟᱠᱟᱫ ᱞᱮᱠᱟ ᱤᱯᱤᱞ ᱠᱚ, ᱪᱮᱫ ᱞᱮᱠᱟᱛᱮ ᱚᱱᱟ ᱫᱚ ᱦᱩᱭ ᱠᱟᱱᱟ? ᱟᱨ ᱜᱟᱰᱟ ᱨᱮᱭᱟᱜ ᱫᱟᱜ ᱠᱚᱵᱚᱱ ᱧᱮᱞᱮᱫ ᱠᱟᱱ, ᱚᱱᱟ ᱡᱟᱞᱟᱯᱩᱨᱤ ᱨᱮ ᱟᱛᱷᱟᱝ ᱛᱟᱨ ᱚᱱᱮ ᱰᱟᱹᱝᱩᱜ ᱠᱟᱱ, ᱚᱱᱟ ᱪᱮᱫ ᱞᱮᱠᱟᱛᱮ ᱦᱩᱭᱩᱜ ᱠᱟᱱᱟ? ᱟᱭᱢᱟ ᱚᱱᱠᱟᱱ ᱠᱩᱠᱞᱤ ᱠᱚ, ᱢᱟᱱᱣᱟ ᱡᱤᱭᱚᱱ ᱪᱮᱫ ᱞᱮᱠᱟᱛᱮ, ᱥᱮ ᱱᱚᱣᱟ ᱫᱷᱟᱹᱨᱛᱤ ᱨᱮᱭᱟᱜ ᱥᱟᱱᱟᱢᱟᱜ ᱜᱮᱵᱚᱱ ᱧᱮᱞᱮᱫ ᱠᱟᱱ ᱟᱹᱰᱤ ᱦᱟᱦᱟᱲᱟ ᱜᱮ᱾ ᱟᱨ ᱱᱚᱣᱟ ᱫᱚ ᱮᱠᱮᱱ ᱤᱥᱥᱚᱨ ᱦᱚᱛᱮᱛᱮ ᱦᱩᱭ ᱠᱟᱱᱟ᱾ ᱤᱥᱥᱚᱨ ᱠᱟᱱ ᱜᱮᱭᱟ ᱥᱤᱥᱤᱨᱡᱟᱹᱣᱤᱡ, ᱩᱱᱤ ᱥᱤᱨᱡᱟᱹᱣ ᱠᱟᱫᱟ ᱥᱟᱱᱟᱢᱟᱜ᱾ ᱤᱱᱟᱹ ᱢᱚᱛᱚ ᱫᱚ ᱵᱟᱝ, ᱤᱥᱥᱚᱨᱟᱜ ᱚᱱᱟ ᱠᱷᱚᱱ ᱟᱨᱦᱚᱸ ᱢᱟᱨᱟᱝ ᱠᱟᱹᱢᱤ ᱫᱚ ᱠᱟᱱᱟ ᱢᱟᱱᱣᱟ ᱡᱤᱭᱚᱱ ᱚᱠᱟ ᱞᱮᱠᱟᱛᱮ ᱪᱤᱠᱟᱹᱭ, ᱡᱤᱣᱮᱫ ᱮ ᱫᱚᱦᱚᱭ, ᱡᱚᱜᱟᱲ ᱡᱚᱛᱚᱱ, ᱩᱱᱠᱩ ᱡᱤᱣᱮᱫ ᱛᱟᱦᱮᱱ ᱞᱟᱹᱜᱤᱫ ᱩᱱᱠᱩᱣᱟᱜ ᱡᱚᱢ ᱧᱩ ᱟᱨ ᱥᱟᱱᱟᱢ ᱛᱤᱱᱟᱹᱜ ᱡᱟᱹᱨᱩᱲᱟᱜ ᱢᱮᱱᱟᱜ, ᱚᱱᱟ ᱠᱚᱦᱚᱸᱭ ᱵᱚᱱᱫᱚᱵᱚᱥᱮᱫ ᱠᱟᱱᱟ᱾ ᱟᱨ ᱚᱱᱟ ᱛᱮᱵᱚᱱ ᱧᱮᱞ ᱫᱟᱲᱮᱭᱟᱜ ᱠᱟᱱᱟ ᱤᱥᱥᱚᱨ ᱵᱟᱵᱟᱣᱟᱜ ᱟᱹᱰᱤ ᱢᱟᱨᱟᱝ ᱦᱟᱦᱟᱲᱟ ᱠᱟᱹᱢᱤ ᱱᱚᱰᱮ᱾ ᱢᱮᱱᱠᱷᱟᱱ ᱛᱤᱱᱟᱹᱜ ᱵᱚᱱ ᱜᱟᱞᱢᱟᱨᱟᱜ ᱵᱤᱜᱽᱜᱟᱱ ᱵᱟᱵᱚᱫ ᱛᱮ, ᱵᱤᱜᱽᱜᱟᱱ ᱫᱚ ᱴᱷᱤᱠ ᱚᱱᱟ ᱩᱞᱴᱟᱹ ᱠᱚ ᱨᱚᱲᱮᱫ ᱠᱟᱱᱟ᱾ ᱧᱮᱞᱮᱫ ᱠᱟᱱᱟ ᱵᱚᱱ ᱥᱚᱥᱛᱚᱨ ᱨᱮ ᱮᱛᱚᱦᱚᱵ ᱤᱥᱥᱚᱨ ᱫᱚ ᱪᱤᱠᱟ ᱠᱮᱫᱟ, ᱵᱮᱱᱟᱣ ᱠᱮᱫᱟ, ᱥᱤᱨᱡᱟᱹᱣ ᱠᱮᱫᱟ ᱚᱛ ᱟᱨ ᱥᱮᱨᱢᱟ᱾ ᱢᱮᱱᱠᱷᱟᱱ ᱵᱤᱜᱽᱜᱟᱱ ᱨᱮᱱᱟᱜ ᱵᱤᱪᱟᱹᱨ ᱫᱚ ᱟᱨᱦᱚᱸ ᱡᱩᱫᱟᱹ ᱜᱮᱭᱟ᱾ ᱟᱫᱚ ᱟᱵᱚ ᱛᱤᱱᱟᱹᱜ ᱤᱥᱥᱚᱨ ᱵᱚᱱ ᱯᱟᱹᱛᱭᱟᱹᱣ ᱠᱟᱱ, ᱟᱵᱚᱣᱟᱜ ᱵᱤᱥᱣᱟᱥ ᱫᱚ ᱥᱚᱥᱛᱚᱨ ᱨᱮ ᱦᱩᱭᱩᱜ ᱡᱟᱹᱨᱩᱲ ᱠᱟᱱᱟ, ᱤᱥᱥᱚᱨ ᱨᱮ ᱦᱩᱭᱩᱜ ᱡᱟᱹᱨᱩᱲ ᱠᱟᱱᱟ, ᱟᱨ ᱚᱱᱟ ᱞᱮᱠᱟ ᱛᱮᱜᱮ ᱟᱵᱚᱣᱟᱜ ᱡᱤᱭᱚᱱ ᱫᱚ ᱠᱷᱮᱢᱟᱣ ᱡᱟᱹᱨᱩᱲ ᱠᱟᱱᱟ᱾ ᱧᱮᱞ ᱵᱚᱱ ᱵᱚᱦᱚᱜ ᱠᱟᱛᱷᱟ ᱱᱚᱣᱟ ᱦᱟᱯᱛᱟ ᱨᱮ ᱵᱚᱱ ᱪᱮᱫ ᱠᱮᱫ ᱞᱮᱠᱟ, ᱠᱟᱹᱨᱤᱜᱚᱞ ᱟᱨ ᱵᱤᱜᱽᱜᱟᱱ ᱨᱮ ᱪᱮᱪᱮᱫᱟᱜ ᱠᱚ᱾ ᱮᱦᱚᱵ ᱠᱷᱚᱱ ᱵᱚᱱ ᱧᱮᱞ ᱞᱮᱠᱷᱟᱡ, ᱢᱮᱱᱮᱫ ᱠᱟᱱᱟ, ᱤᱥᱥᱚᱨ ᱫᱚ ᱥᱟᱱᱟᱢᱟᱜ ᱮ ᱠᱟᱛᱷᱟ ᱛᱮ ᱨᱚᱲ ᱠᱮᱫᱟ ᱟᱨ ᱩᱱᱤᱭᱟᱜ ᱴᱷᱚᱱᱚᱠ ᱦᱚᱸ ᱥᱤᱨᱡᱚᱱᱮ ᱥᱚᱫᱚᱨᱮᱫ ᱠᱟᱱᱟ᱾ ᱤᱱᱟᱹ ᱠᱟᱛᱮ ᱵᱚᱱ ᱧᱟᱢᱮᱫ ᱠᱟᱱᱟ, ᱤᱥᱥᱚᱨ ᱮᱥᱠᱟᱨ ᱜᱮ, ᱟᱡ ᱢᱚᱛᱚ ᱜᱮ ᱥᱟᱱᱟᱢᱟᱜ ᱨᱮᱱ ᱥᱤᱥᱤᱨᱡᱚᱱᱤᱡ ᱫᱚ ᱠᱟᱱᱟᱭ᱾ ᱚᱱᱮ ᱵᱚᱱ ᱟᱸᱡᱚᱢ ᱠᱮᱫ ᱮᱦᱚᱵ ᱨᱮᱜᱮ, ᱚᱱᱮ ᱢᱤᱫᱴᱮᱱ ᱦᱩᱰᱤᱧ ᱵᱟᱞᱮ ᱵᱮᱴᱠᱮᱡ ᱜᱤᱫᱽᱨᱟᱹ ᱮᱸᱜᱟᱛᱟᱜ ᱠᱩᱠᱷᱤ ᱨᱮ ᱪᱮᱫ ᱞᱮᱠᱟᱭ ᱦᱟᱨᱟᱜ ᱠᱟᱱᱟ, 9 ᱪᱟᱸᱫᱳᱭ ᱛᱟᱦᱮᱱ ᱠᱟᱱ ᱮᱸᱜᱟᱛᱟᱜ ᱠᱩᱠᱷᱤ ᱨᱮ, ᱟᱨ ᱪᱮᱫ ᱞᱮᱠᱟᱭ ᱦᱟᱨᱟᱜ ᱠᱟᱱ ᱩᱱᱤ ᱫᱚ, ᱫᱤᱱ ᱠᱮ ᱫᱤᱱ, ᱫᱤᱱᱟᱹᱢ ᱫᱤᱱ ᱩᱱᱤ ᱦᱟᱨᱟᱜ ᱠᱟᱱ᱾ ᱟᱨ ᱱᱚᱜᱼᱚ ᱱᱚᱣᱟ ᱨᱮ ᱤᱥᱥᱚᱨᱟᱜ ᱫᱟᱭᱟ, ᱤᱥᱥᱚᱨᱟᱜ ᱫᱩᱞᱟᱹᱲ ᱫᱚ ᱪᱤᱠᱟᱹᱜ ᱠᱟᱱᱟ? ᱥᱚᱫᱚᱨᱚᱜ ᱠᱟᱱᱟ, ᱧᱟᱢᱚᱜ ᱠᱟᱱᱟ᱾ ᱟᱨ ᱚᱱᱟᱛᱮ ᱟᱵᱚ ᱢᱟᱹᱥᱤᱦᱤ ᱠᱚ ᱟᱵᱚᱣᱟᱜ ᱡᱤᱭᱚᱱ ᱨᱮ ᱪᱮᱪᱮᱫᱟᱜ ᱵᱚᱱ ᱢᱮᱱᱠᱷᱟᱱ, ᱛᱚ ᱥᱚᱥᱛᱚᱨ ᱦᱚᱛᱮ ᱛᱮᱜᱮ ᱡᱟᱜᱮ ᱚᱱᱟ ᱨᱮᱭᱟᱜ ᱫᱚ ᱜᱚᱲᱚ ᱫᱚ ᱦᱩᱭ ᱡᱟᱹᱨᱩᱲ ᱠᱟᱱᱟ᱾ ᱛᱚᱵᱮ ᱜᱮ ᱟᱵᱚ ᱫᱚ ᱚᱱᱟ ᱵᱤᱜᱽᱜᱟᱱ ᱥᱮ ᱠᱟᱹᱨᱤᱜᱚᱞ, ᱚᱠᱟᱴᱟᱜ ᱫᱚ ᱤᱥᱥᱚᱨᱟᱜ ᱥᱤᱨᱡᱚᱱ ᱠᱷᱚᱱ, ᱤᱥᱥᱚᱨᱟᱜ ᱯᱚᱱᱛᱷᱟ ᱠᱷᱚᱱ ᱜᱷᱟᱸᱡᱮᱲᱮᱫ ᱵᱚᱱ, ᱚᱱᱟ ᱠᱷᱚᱱ ᱫᱚ ᱟᱵᱚ ᱫᱚᱵᱚᱱ ᱥᱟᱦᱟ ᱫᱟᱲᱮᱭᱟᱜᱼᱟ, ᱛᱤᱱᱨᱮ ᱟᱵᱚ ᱤᱥᱥᱚᱨᱟᱜ ᱠᱟᱛᱷᱟ ᱞᱮᱠᱟ ᱵᱚᱱ ᱪᱟᱞᱟᱜ᱾ ᱤᱱᱟᱹ ᱠᱟᱛᱮ ᱵᱚᱱ ᱧᱮᱞᱮᱫ ᱠᱟᱱᱟ, ᱱᱚᱣᱟ ᱥᱤᱨᱡᱚᱱ ᱨᱮ ᱟᱭᱢᱟ ᱵᱷᱟᱹᱜᱤᱭᱟᱜ ᱥᱮ ᱥᱚᱨᱚᱥ ᱥᱤᱨᱡᱚᱱ ᱠᱚ ᱧᱮᱞᱮᱫ ᱠᱟᱱ, ᱟᱭᱢᱟ ᱚᱠᱛᱮ ᱥᱤᱨᱡᱚᱱ ᱚᱠᱟᱴᱟᱜ ᱵᱷᱟᱹᱜᱤ ᱜᱮ ᱧᱮᱞᱚᱜ ᱠᱟᱱ, ᱥᱟᱱᱟᱢᱟᱜ ᱫᱚ ᱟᱵᱚ ᱞᱟᱹᱜᱤᱫ ᱫᱚ ᱵᱷᱟᱹᱜᱤ ᱵᱟᱝ ᱦᱩᱭ ᱫᱟᱲᱮᱭᱟᱜ ᱠᱟᱱᱟ᱾ ᱡᱮᱞᱮᱠᱟ ᱮᱰᱮᱱ ᱵᱟᱜᱽᱣᱟᱱ ᱨᱮᱵᱚᱱ ᱧᱮᱞ ᱠᱮᱫ, ᱚᱱᱟ ᱟᱹᱰᱤ ᱢᱚᱡᱽ ᱜᱮ ᱚᱱᱮ ᱫᱟᱨᱮ ᱨᱮᱭᱟᱜ ᱡᱚ ᱧᱮᱞᱚᱜ ᱠᱟᱱ, ᱚᱸᱰᱮ ᱪᱤᱠᱟᱹᱭᱮᱱᱟ? ᱩᱱᱤ ᱦᱟᱣᱟ ᱫᱚ ᱚᱱᱮ ᱵᱩᱞᱟᱹᱣ ᱮᱱᱟᱭ, ᱧᱮᱞ ᱠᱮᱫᱟ ᱟᱹᱰᱤ ᱢᱚᱡᱽ ᱜᱮ, ᱦᱟᱸᱥ ᱜᱮ, ᱢᱮᱱᱠᱷᱟᱱ ᱚᱱᱟ ᱵᱷᱟᱹᱜᱤ ᱫᱚ ᱵᱟᱝ ᱦᱩᱭ ᱞᱮᱱᱟ᱾ ᱚᱱᱠᱟ ᱜᱮ ᱚᱱᱮ ᱢᱤᱫ ᱜᱷᱟᱹᱲᱤ ᱞᱟᱦᱟᱧ ᱨᱚᱲ ᱠᱮᱫ ᱞᱮᱠᱟ, ᱥᱟᱱᱟᱢ ᱚᱱᱮ ᱡᱤᱲᱤᱵ ᱡᱤᱲᱤᱵᱚᱜ ᱠᱟᱱ, ᱥᱟᱱᱟᱢ ᱚᱱᱮ ᱡᱷᱟᱞᱠᱟᱜ ᱠᱟᱱ, ᱥᱟᱱᱟᱢ ᱫᱚ ᱥᱚᱱᱟ ᱫᱚ ᱵᱟᱝ ᱦᱩᱭ ᱫᱟᱲᱮᱭᱟᱜᱼᱟ᱾ ᱚᱱᱠᱟ ᱜᱮ ᱱᱚᱣᱟ ᱥᱤᱨᱡᱚᱱ ᱨᱮ ᱛᱤᱱᱟᱹᱜ ᱵᱷᱟᱹᱜᱤᱭᱟᱜ ᱧᱮᱞᱚᱜ ᱠᱟᱱ ᱟᱵᱚᱣᱟᱜ ᱢᱮᱫ ᱛᱮ, ᱟᱵᱚᱣᱟᱜ ᱱᱚᱡᱚᱨ ᱛᱮ, ᱦᱩᱭ ᱫᱟᱲᱮᱭᱟᱜ ᱯᱟᱥᱮ ᱟᱹᱰᱤ ᱢᱚᱡᱽ ᱧᱮᱞᱚᱜ, ᱢᱮᱱᱠᱷᱟᱱ ᱟᱵᱚ ᱞᱟᱹᱜᱤᱫ ᱵᱷᱟᱹᱜᱤᱭᱟᱜ ᱫᱚ ᱵᱟᱝ ᱦᱩᱭ ᱫᱟᱲᱮᱭᱟᱜᱼᱟ ᱚᱱᱟ ᱫᱚ᱾ ᱚᱱᱟᱛᱮ ᱢᱮᱱᱮᱫ ᱠᱟᱱᱟ ᱱᱚᱰᱮ ᱥᱚᱥᱛᱚᱨ ᱨᱮ, ᱩᱱᱤᱭᱟᱜ ᱢᱚᱡᱽ ᱛᱮᱫ ᱫᱚ ᱟᱞᱚᱢ ᱞᱟᱞᱚᱪᱟᱜᱼᱟ, ᱢᱚᱡᱽ ᱛᱮᱫ ᱫᱚ ᱟᱞᱚᱢ ᱞᱟᱞᱚᱪᱟᱜᱼᱟ, ᱢᱮᱱᱮᱫ ᱠᱟᱱᱟ᱾ ᱟᱢᱟᱜ ᱢᱚᱱᱮ ᱨᱮ ᱩᱱᱤᱭᱟᱜ ᱯᱤᱯᱱᱤᱠᱤᱱ ᱫᱚ ᱟᱞᱚ ᱵᱟᱲᱮᱭᱮ ᱡᱷᱟᱢᱯᱟ ᱢᱮᱢᱟ᱾ ᱧᱮᱞ ᱫᱟᱵᱚᱱ, ᱟᱭᱢᱟ ᱡᱚᱠᱷᱮᱡ ᱛᱤᱱᱟᱹᱜ ᱚᱱᱟ ᱢᱚᱡᱟᱜ ᱵᱚᱱ ᱧᱮᱞᱟ, ᱚᱸᱰᱮ ᱜᱮ ᱟᱵᱚᱣᱟᱜ ᱱᱚᱡᱚᱨ ᱪᱟᱞᱟᱜᱼᱟ ᱟᱨ ᱚᱱᱟ ᱨᱮᱜᱮ ᱟᱵᱚ ᱫᱚᱵᱚᱱ ᱡᱷᱟᱹᱞᱤᱜᱼᱟ᱾ ᱟᱨ ᱚᱱᱟᱛᱮ ᱥᱚᱥᱛᱚᱨ ᱫᱚ ᱪᱮᱦᱟᱣᱱᱟ ᱮᱢᱟᱵᱚᱱ ᱠᱟᱱᱟ, ᱵᱚᱞᱮ ᱚᱱᱟ ᱢᱚᱡᱽ ᱧᱮᱞ ᱛᱮᱫᱚ ᱟᱞᱚᱯᱮ ᱪᱤᱠᱟᱹᱜᱼᱟ, ᱡᱷᱟᱢᱯᱟᱜᱼᱟ, ᱟᱞᱚᱯᱮ ᱡᱷᱟᱹᱞᱤᱜᱼᱟ᱾ ᱟᱫᱚ ᱤᱱᱟᱹ ᱠᱟᱛᱮ ᱵᱚᱱ ᱧᱮᱞᱮᱫ ᱠᱟᱱᱟ ᱵᱷᱩᱞᱟᱜ ᱨᱮ ᱜᱟᱹᱠᱷᱩᱲ ᱠᱚ, ᱚᱱᱟ ᱦᱚᱸᱵᱚᱱ ᱜᱟᱞᱢᱟᱨᱟᱣ ᱠᱮᱫᱟ ᱟᱹᱰᱤ ᱯᱩᱥᱴᱟᱹᱣ ᱛᱮ᱾ ᱟᱭᱢᱟ ᱱᱚᱝᱠᱟᱱᱟᱜ ᱵᱷᱩᱞ ᱥᱤᱠᱷᱱᱟᱹᱛ ᱠᱚ ᱦᱤᱡᱩᱜ ᱠᱟᱱᱟ᱾ ᱟᱨ ᱟᱵᱚ ᱛᱤᱱᱨᱮ ᱟᱵᱚᱣᱟᱜ ᱵᱤᱥᱣᱟᱹᱥ ᱨᱮᱭᱟᱜ ᱨᱮᱦᱮᱫ ᱤᱥᱚᱨᱟᱜ ᱠᱟᱛᱷᱟ ᱨᱮ ᱡᱩᱫᱤ ᱵᱟᱝ ᱛᱟᱦᱮᱱ ᱠᱷᱟᱱ, ᱮᱸᱰᱮᱠᱷᱟᱱ ᱟᱵᱚ ᱦᱚᱸᱵᱚᱱ ᱪᱤᱠᱟᱹᱜ ᱵᱚᱱ? ᱯᱟᱥᱮᱡ ᱚᱱᱟ ᱵᱷᱩᱞ ᱪᱤᱪᱤᱫᱟᱜ ᱚᱱᱟ ᱜᱟᱹᱠᱷᱩᱲ ᱠᱚ ᱩᱱᱠᱩ ᱵᱚᱱ ᱯᱟᱸᱡᱟ ᱫᱟᱲᱮᱭᱟᱠᱚᱣᱟ᱾ ᱚᱱᱟᱛᱮ ᱟᱵᱚ ᱛᱤᱱᱟᱹᱜ ᱵᱚᱱ ᱪᱮᱫ ᱟᱠᱟᱱ ᱥᱚᱥᱛᱚᱨ ᱠᱷᱚᱱ, ᱟᱵᱚᱣᱟᱜ ᱫᱚ ᱱᱚᱣᱟ ᱜᱮ ᱠᱩᱨᱩᱢᱩᱴᱩ ᱛᱟᱦᱮᱱᱟ, ᱡᱟᱣᱜᱮ ᱥᱚᱥᱛᱚᱨ ᱪᱮᱫ ᱮ ᱢᱮᱱᱮᱫ ᱠᱟᱱᱟ, ᱚᱱᱟ ᱞᱮᱠᱟᱜᱮ ᱟᱵᱚ ᱫᱚᱵᱚᱱ ᱪᱟᱞᱟᱜ᱾ ᱟᱨ ᱡᱩᱫᱤ ᱥᱚᱥᱛᱚᱨ ᱵᱟᱭ ᱢᱮᱱᱮᱫ ᱠᱟᱱ ᱠᱷᱟᱡ, ᱚᱱᱟ ᱫᱚᱵᱚᱱ ᱤᱠᱟᱹ ᱠᱟᱜ᱾ ᱤᱱᱟᱹ ᱠᱟᱛᱮ ᱢᱮᱱᱮᱫ ᱠᱟᱱᱟ ᱵᱤᱫᱽᱭᱟᱹ ᱟᱨ ᱟᱹᱠᱤᱞ ᱥᱮ ᱵᱮᱵᱩᱡᱽ᱾ ᱟᱹᱰᱤ ᱟᱭᱢᱟ ᱱᱚᱝᱠᱟᱱᱟᱜ ᱢᱮᱱᱟᱜᱼᱟ ᱫᱷᱟᱹᱨᱛᱤ ᱨᱮ, ᱚᱱᱮ ᱟᱵᱚ ᱯᱟᱥᱮᱡ ᱵᱚᱱ ᱴᱷᱚᱠ ᱦᱚᱪᱚ ᱫᱟᱲᱮᱜ, ᱦᱮᱸ, ᱟᱵᱚ ᱫᱷᱳᱠᱟ ᱵᱚᱱ ᱡᱚᱢ ᱠᱮᱫ᱾ ᱢᱮᱱᱠᱷᱟᱱ ᱱᱚᱰᱮ ᱢᱮᱱᱮᱫ ᱠᱟᱱᱟ ᱥᱚᱥᱛᱚᱨ ᱨᱮ, ᱠᱟᱹᱦᱛᱩᱠ 1:7 ᱨᱮ, ᱯᱨᱚᱵᱷᱩ ᱵᱚᱛᱚᱨᱟᱭ ᱫᱚ ᱵᱤᱫᱽᱭᱟᱹ ᱨᱮᱭᱟᱜ ᱮᱛᱚᱦᱚᱵ ᱠᱟᱱᱟ᱾ ᱦᱚᱸᱜᱼᱚ ᱱᱚᱣᱟ ᱡᱚᱛᱚ ᱠᱷᱚᱱ ᱢᱟᱨᱟᱝᱟᱜ ᱠᱟᱱᱟ, ᱡᱚᱛᱚ ᱠᱷᱚᱱ ᱥᱚᱨᱚᱥ ᱫᱚ ᱱᱚᱜᱼᱚ ᱱᱚᱣᱟ ᱠᱟᱱᱟ, ᱯᱨᱚᱵᱷᱩ ᱵᱚᱛᱚᱨᱟᱭ᱾ ᱡᱩᱫᱤ ᱯᱨᱚᱵᱷᱩ ᱵᱚᱛᱚᱨᱟᱭ ᱠᱟᱱ ᱠᱷᱟᱡ, ᱛᱚᱵᱮ ᱠᱷᱟᱱ ᱯᱟᱥᱮᱡ ᱟᱭᱢᱟ ᱚᱱᱟ ᱮᱲᱮᱭᱟᱜ ᱥᱮ ᱮᱢᱟᱱ ᱛᱮᱭᱟᱜ ᱠᱷᱚᱡ ᱫᱚ, ᱥᱮ ᱱᱚᱣᱟ ᱵᱤᱜᱽᱜᱟᱱ ᱥᱮ ᱠᱟᱹᱨᱤᱜᱚᱞ ᱥᱮ ᱟᱨ ᱟᱭᱢᱟ ᱵᱤᱵᱷᱟᱜᱽ ᱠᱷᱚᱡ ᱦᱚᱸ ᱟᱵᱚ ᱵᱚᱱ ᱥᱟᱦᱟ ᱫᱟᱲᱮᱭᱟᱜᱼᱟ ᱟᱨ ᱤᱥᱚᱨᱟᱜ ᱚᱱᱟ ᱥᱚᱥᱛᱚ ᱞᱮᱠᱟᱛᱮ ᱵᱚᱱ ᱞᱟᱦᱟ ᱫᱟᱲᱮᱭᱟᱜᱼᱟ᱾ ᱥᱚᱠᱚᱞ ᱯᱟᱴ ᱨᱮ ᱢᱮᱱᱮᱫ ᱠᱟᱱᱟ, ᱱᱤᱛ ᱫᱷᱟᱹᱵᱤᱡ ᱵᱤᱜᱽᱜᱟᱱ ᱫᱚ ᱚᱠᱟᱴᱟᱜ ᱮ ᱦᱩᱫᱤᱥ ᱠᱟᱜ, ᱚᱱᱟ ᱫᱚ ᱤᱥᱚᱨᱟᱜ ᱯᱚᱱᱛᱷᱟ ᱠᱷᱚᱡ ᱵᱤᱨᱳᱫᱷ ᱜᱮᱭ ᱦᱩᱫᱤᱥ ᱠᱟᱫᱟ᱾ ᱡᱮᱞᱮᱠᱟ ᱵᱚᱱ ᱧᱟᱢᱮᱫ ᱠᱟᱱᱟ ᱡᱮᱱᱮᱥᱤᱥ 1:1 ᱨᱮ, ᱮᱛᱚᱦᱚᱵ ᱨᱮ ᱤᱥᱚᱨ ᱫᱚ ᱥᱮᱨᱢᱟ ᱚᱛᱮ ᱵᱮᱱᱟᱣ ᱠᱮᱫᱟ, ᱢᱮᱱᱠᱷᱟᱱ ᱵᱤᱜᱽᱜᱟᱱᱟᱜ ᱵᱤᱪᱟᱹᱨ ᱫᱚ ᱱᱚᱝᱠᱟ ᱫᱚ ᱵᱟᱝ ᱠᱟᱱᱟ᱾ ᱵᱤᱜᱽᱜᱟᱱᱟᱜ ᱵᱤᱪᱟᱹᱨ ᱫᱚ ᱱᱚᱝᱠᱟ ᱠᱟᱱᱟ ᱵᱟᱝᱢᱟ ᱡᱮ ᱚᱱᱟ ᱫᱚ ᱟᱹᱰᱤ ᱟᱭᱢᱟ ᱚᱡᱩᱛ ᱚᱡᱩᱛ ᱵᱚᱪᱷᱚᱨ, ᱠᱳᱴᱤ ᱠᱳᱴᱤ ᱵᱚᱪᱷᱚᱨ ᱦᱮᱡ ᱤᱫᱤᱭᱮᱱᱟ᱾ ᱟᱨ ᱚᱱᱠᱟ ᱚᱱᱠᱟᱛᱮ ᱵᱚᱱ ᱧᱮᱞᱮᱫ ᱠᱟᱱᱟ ᱛᱟᱭᱚᱢ ᱛᱮ ᱢᱟᱱᱣᱟ ᱡᱤᱭᱚᱱ ᱦᱚᱸ ᱦᱤᱡᱩᱜ ᱠᱟᱱᱟ ᱱᱚᱣᱟ ᱫᱷᱟᱹᱨᱛᱤ ᱨᱮ᱾ ᱚᱱᱠᱟᱱᱟᱜ ᱩᱱᱠᱩᱣᱟᱜ ᱫᱚ ᱯᱚᱱᱛᱷᱟ ᱠᱟᱱᱟ᱾ ᱢᱮᱱᱠᱷᱟᱱ ᱥᱚᱥᱛᱚ ᱫᱚ ᱯᱳᱥᱴᱚ ᱛᱮ ᱢᱮᱱᱮᱫ ᱠᱟᱱᱟ, ᱮᱛᱚᱦᱚᱵ ᱨᱮ ᱤᱥᱚᱨ ᱫᱚ ᱚᱛ ᱟᱨ ᱥᱮᱨᱢᱟᱭ ᱵᱮᱱᱟᱣ ᱠᱮᱫᱟ᱾ ᱤᱱᱟᱹ ᱠᱟᱛᱮ ᱢᱮᱱᱮᱫ ᱠᱟᱱᱟ ᱨᱳᱢᱤ 5 ᱨᱮᱭᱟᱜ 12 ᱨᱮᱦᱚᱸ ᱱᱚᱝᱠᱟ ᱢᱮᱱᱮᱫ ᱠᱟᱱᱟ, ᱚᱱᱟ ᱤᱭᱟᱹᱛᱮ ᱡᱮᱞᱮᱠᱟ ᱢᱤᱫ ᱦᱚᱲ ᱦᱚᱛᱮᱛᱮ ᱫᱷᱟᱹᱨᱛᱤ ᱨᱮ ᱠᱟᱹᱭ ᱵᱚᱞᱚᱭᱮᱱ ᱟᱨ ᱠᱟᱹᱭ ᱦᱚᱛᱮᱛᱮ ᱜᱩᱡᱩᱜ, ᱟᱨ ᱚᱱᱠᱟᱛᱮ ᱥᱟᱱᱟᱢ ᱢᱟᱱᱣᱟ ᱠᱚᱨᱮ ᱜᱩᱡᱩᱜ ᱫᱚ ᱵᱚᱞᱚ ᱯᱟᱥᱱᱟᱣ ᱮᱱᱟ, ᱥᱟᱱᱟᱢ ᱠᱚᱜᱮ ᱠᱚ ᱠᱟᱹᱭ ᱟᱠᱟᱫᱟ᱾ ᱱᱚᱜᱼᱚ ᱱᱚᱣᱟ ᱢᱤᱫᱴᱮᱱ ᱠᱟᱹᱭ ᱨᱮᱭᱟᱜ ᱵᱚᱱ ᱧᱟᱢᱮᱫ ᱠᱟᱱᱟ ᱢᱟᱱᱣᱟ ᱡᱤᱭᱚᱱ ᱨᱮ᱾ ᱢᱮᱱᱠᱷᱟᱱ ᱛᱤᱦᱤᱧ ᱫᱚ ᱵᱤᱜᱽᱜᱟᱱ ᱵᱟᱵᱚᱫ ᱛᱮᱵᱚᱱ ᱜᱟᱞᱢᱟᱨᱟᱜ ᱠᱟᱱ ᱠᱷᱟᱡ, ᱵᱤᱜᱽᱜᱟᱱ ᱫᱚ ᱵᱟᱭ ᱯᱟᱹᱛᱭᱟᱹᱜ ᱠᱟᱱᱟ ᱡᱮ ᱤᱥᱚᱨᱮ ᱥᱤᱨᱡᱟᱹᱣ ᱟᱠᱟᱫᱟ, ᱤᱥᱚᱨᱮ ᱵᱮᱱᱟᱣ ᱟᱠᱟᱫᱟ᱾ ᱢᱮᱱᱠᱷᱟᱱ ᱥᱚᱥᱛᱚ ᱫᱚ ᱢᱮᱱᱮᱫ ᱠᱟᱱᱟ ᱢᱟᱱᱣᱟ ᱡᱤᱭᱚᱱ ᱨᱮ ᱠᱟᱹᱭ ᱦᱮᱡ ᱮᱱᱟ ᱡᱮᱞᱮᱠᱟ ᱢᱤᱫ ᱦᱚᱲ ᱦᱚᱛᱮᱛᱮ, ᱚᱱᱠᱟᱜᱮ ᱵᱟᱧᱪᱟᱣ ᱦᱚᱸ ᱢᱤᱫ ᱦᱚᱲ ᱦᱚᱛᱮᱛᱮ ᱪᱤᱠᱟᱹᱜ ᱠᱟᱱᱟ, ᱦᱩᱭᱩᱜ ᱠᱟᱱᱟ᱾ ᱚᱱᱟ ᱫᱚ ᱥᱚᱥᱛᱚ ᱨᱮᱭᱟᱜ ᱯᱩᱥᱴᱟᱹᱣᱟᱜ ᱠᱟᱛᱷᱟ ᱠᱟᱱᱟ᱾ ᱟᱨ ᱵᱤᱜᱽᱜᱟᱱ ᱱᱚᱣᱟ ᱦᱚᱸ ᱵᱟᱭ ᱯᱟᱹᱛᱭᱟᱹᱜ ᱠᱟᱱᱟ ᱡᱮ ᱢᱤᱫᱴᱮᱱ ᱱᱚᱝᱠᱟᱱ ᱫᱟᱲᱮ ᱢᱮᱱᱟᱭᱟ, ᱚᱱᱮ ᱚᱠᱚᱭ ᱦᱚᱛᱮᱛᱮ ᱪᱤᱠᱟᱹᱜ ᱠᱟᱱ ᱥᱟᱱᱟᱢ ᱥᱤᱨᱡᱟᱹᱣᱟᱜ ᱫᱚ ᱦᱩᱭᱩᱜ ᱠᱟᱱ᱾ ᱟᱨ ᱚᱱᱟᱛᱮ ᱟᱵᱚ ᱛᱤᱱᱟᱹᱜ ᱥᱚᱥᱛᱚᱨ ᱵᱚᱱ ᱰᱩᱸᱰᱷᱟᱹᱣᱮᱫ ᱠᱟᱱ ᱥᱮ ᱵᱚᱱ ᱥᱚᱥᱛᱚᱨ ᱯᱟᱹᱛᱭᱟᱹᱜ ᱠᱟᱱ, ᱟᱵᱚ ᱫᱚ ᱚᱱᱟ ᱵᱤᱜᱽᱜᱟᱱ, ᱠᱟᱹᱨᱤᱜᱚᱞ ᱟᱨ ᱮᱴᱟᱜ ᱮᱴᱟᱜ ᱵᱤᱵᱷᱟᱜᱽ ᱵᱷᱟᱞᱮ ᱜᱮ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱵᱚ ᱦᱚᱸ ᱟᱹᱠᱤᱞ ᱠᱚᱵᱚᱱ ᱦᱟᱢᱮᱴ ᱡᱚᱝ ᱠᱟᱱᱟ, ᱮᱱ ᱨᱮᱦᱚᱸ ᱟᱵᱚᱣᱟᱜ ᱚᱠᱟ ᱟᱹᱭᱩᱨᱟᱜ ᱠᱟᱱ ᱚᱱᱟ ᱫᱚ ᱥᱚᱥᱛᱚᱨ ᱠᱟᱱᱟ, ᱚᱱᱟ ᱞᱮᱠᱟ ᱜᱮᱵᱚᱱ ᱪᱤᱠᱟᱹᱜ ᱢᱟᱵᱚᱱ ᱟᱹᱭᱩᱨᱚᱜ ᱢᱟ᱾ ᱚᱱᱟᱛᱮ ᱢᱟᱱᱚᱛᱟᱱ ᱵᱚᱭᱦᱟ ᱢᱤᱥᱨᱟ ᱠᱚ, ᱛᱮᱦᱮᱧ ᱛᱤᱱᱟᱹᱜ ᱠᱚ ᱟᱸᱡᱚᱢᱮᱫ ᱠᱟᱱ ᱦᱚᱸᱜᱼᱚ ᱱᱚᱣᱟ ᱥᱟᱵᱟᱫ ᱥᱠᱩᱞ ᱯᱟᱴ, ᱤᱧ ᱟᱥᱚᱜ ᱠᱟᱱᱟ ᱵᱚᱱ ᱵᱩᱡᱷᱟᱹᱣ ᱫᱟᱲᱮᱭᱟᱜ ᱠᱟᱱᱟ ᱛᱮᱦᱮᱧᱟᱜ ᱠᱟᱛᱷᱟ ᱠᱚ᱾ ᱮᱱ ᱨᱮᱦᱚᱸ ᱡᱩᱫᱤ ᱡᱟᱦᱟᱸᱭᱟᱜ ᱠᱩᱠᱞᱤ ᱚᱱᱠᱟ ᱢᱮᱱᱟᱜ ᱠᱷᱟᱡ, ᱱᱚᱣᱟ ᱤᱭᱩᱴᱤᱭᱩᱵᱽ ᱨᱮᱭᱟᱜ ᱪᱮᱴ ᱵᱚᱠᱥ ᱨᱮ ᱯᱮ ᱥᱚᱫᱚᱨ ᱫᱟᱲᱮᱭᱟᱜᱼᱟ, ᱡᱟᱹᱦᱤᱨ ᱫᱟᱲᱮᱭᱟᱜᱼᱟ, ᱡᱮᱢᱚᱱ ᱟᱞᱮ ᱠᱚ ᱟᱯᱮᱭᱟᱜ ᱨᱚᱲ ᱨᱩᱣᱟᱹᱲ ᱞᱮ ᱮᱢ ᱫᱟᱲᱮᱭᱟᱜ᱾ ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱡᱤᱣᱮᱫ ᱤᱥᱚᱨ ᱠᱟᱱᱟᱢ ᱟᱨ ᱥᱟᱢᱵᱲᱮᱢ ᱫᱩᱞᱟᱹᱲ ᱠᱟᱜ ᱞᱮᱭᱟ᱾ ᱟᱢ ᱫᱚ ᱯᱨᱚᱵᱷᱩ ᱤᱥᱚᱨ ᱥᱟᱹᱨᱤᱜᱮ ᱟᱢᱟᱜ ᱵᱩᱫ ᱟᱹᱠᱤᱞᱮᱢ ᱮᱢ ᱟᱠᱟᱫ ᱞᱮᱭᱟ, ᱡᱮᱢᱚᱱ ᱵᱩᱜᱤ ᱟᱨ ᱵᱟᱹᱲᱤᱡ ᱞᱮ ᱵᱤᱪᱷᱟᱹᱨ ᱫᱟᱲᱮᱭᱟᱜ᱾ ᱟᱨ ᱛᱮᱦᱮᱧ ᱱᱚᱣᱟ ᱫᱷᱟᱹᱨᱛᱤ ᱨᱮ ᱟᱞᱮ ᱢᱮᱱᱟᱜ ᱨᱮ ᱥᱟᱹᱨᱤᱜᱮ ᱛᱤᱱ ᱨᱮᱞᱮ ᱧᱮᱞ ᱟᱭᱢᱟ ᱦᱟᱦᱟᱲᱟ, ᱟᱭᱢᱟ ᱞᱮᱠᱟᱱᱟᱜ, ᱢᱟᱱᱮ, ᱵᱤᱜᱽᱜᱟᱱ ᱠᱚ ᱦᱚᱛᱮᱛᱮ ᱟᱭᱢᱟ ᱚᱠᱛᱮ ᱟᱞᱮᱭᱟᱜ ᱵᱤᱥᱣᱟᱥ ᱫᱚ ᱰᱟᱜᱽᱢᱟᱜᱟᱜ ᱠᱟᱱᱟ, ᱟᱞᱮ ᱦᱚᱸᱞᱮ ᱜᱷᱟᱸᱡᱮᱨᱚᱜ ᱠᱟᱱᱟ ᱟᱢᱟᱜ ᱥᱚᱥᱛᱚᱨ ᱠᱷᱚᱱ᱾ ᱢᱮᱱᱠᱷᱟᱱ ᱯᱨᱚᱵᱷᱩ, ᱟᱞᱮ ᱞᱮ ᱠᱷᱚᱡᱚᱜ ᱠᱟᱱᱟ, ᱫᱮ ᱟᱢ ᱫᱚ ᱟᱞᱮᱭᱟᱜ ᱵᱤᱥᱣᱟᱥ ᱠᱚᱢ ᱠᱟᱡᱟᱠ ᱛᱟᱞᱮᱭᱟ, ᱟᱢᱟᱜ ᱥᱚᱥᱛᱚᱨ ᱜᱮᱢ ᱩᱨᱤᱡ ᱠᱟᱛᱟᱞᱮᱭᱟ, ᱡᱮᱢᱚᱱ ᱡᱟᱣᱜᱮ ᱟᱢᱟᱜ ᱠᱟᱛᱷᱟ ᱟᱫᱷᱟᱨ ᱛᱮ ᱟᱞᱮᱭᱟᱜ ᱡᱤᱭᱚᱱ ᱞᱮ ᱠᱷᱮᱢᱟᱣ ᱫᱟᱲᱮᱭᱟᱜ ᱟᱨ ᱚᱱᱠᱟ ᱞᱮᱠᱟᱛᱮ ᱢᱩᱪᱟᱹᱫ ᱫᱷᱟᱹᱵᱤᱡ ᱵᱤᱥᱣᱟᱥ ᱨᱮ ᱠᱟᱡᱟᱠ ᱞᱮ ᱛᱟᱦᱮᱱ᱾ ᱵᱟᱵᱟ ᱤᱥᱚᱨ, ᱛᱮᱦᱮᱧ ᱞᱮ ᱠᱚᱭᱮᱜ ᱠᱟᱱ, ᱛᱤᱱᱟᱹᱜ ᱱᱚᱣᱟ ᱚᱱᱞᱟᱭᱤᱱ ᱨᱮᱠᱚ ᱡᱚᱲᱟᱣ ᱟᱠᱟᱱ ᱟᱨ ᱠᱚ ᱟᱸᱡᱚᱢᱮᱫ ᱠᱟᱱ ᱟᱢᱟᱜ ᱠᱟᱛᱷᱟ ᱠᱚ, ᱩᱱᱠᱩ ᱦᱚᱸ ᱜᱚᱲᱚᱢ ᱵᱷᱚᱨ ᱠᱚᱣᱟ, ᱡᱮᱢᱚᱱ ᱩᱱᱠᱩ ᱦᱚᱸ ᱟᱢᱟᱜ ᱠᱟᱛᱷᱟ ᱪᱮᱫ ᱠᱟᱛᱮ ᱟᱢᱟᱜ ᱦᱚᱨ ᱨᱮᱠᱚ ᱛᱟᱦᱮᱸ ᱫᱟᱲᱮᱭᱟᱜ ᱟᱨ ᱩᱱᱠᱩ ᱦᱚᱸ ᱡᱮᱢᱚᱱ ᱟᱢᱨᱮᱱ ᱦᱚᱯᱚᱱ ᱡᱤᱥᱩ ᱢᱟᱹᱥᱤ ᱫᱚᱥᱟᱨ ᱫᱚᱢ ᱦᱤᱡᱩᱜ ᱨᱮ ᱩᱱᱠᱩ ᱦᱚᱸ ᱥᱟᱯᱲᱟᱣ ᱠᱚ ᱧᱟᱢ ᱫᱟᱲᱮᱭᱟᱜ᱾ ᱥᱟᱱᱟᱢ ᱠᱚ ᱟᱨ ᱢᱤᱫ ᱫᱷᱟᱣ ᱟᱢᱟᱜ ᱛᱤᱨᱮ ᱡᱤᱢᱟᱹᱜ ᱠᱟᱱᱟ, ᱟᱞᱮ ᱢᱤᱫ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱥᱟᱱᱟᱢ ᱠᱚᱦᱚᱸ ᱛᱤᱱᱟᱹᱜ ᱚᱱᱞᱟᱭᱤᱱ ᱨᱮ ᱢᱮᱱᱟᱜ ᱯᱮ ᱧᱮᱞᱮᱫ ᱠᱟᱱ, ᱟᱯᱮ ᱦᱚᱸ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾